ᱯᱞᱟᱴᱯᱷᱚᱨᱢ ᱨᱮ ᱵᱚᱱ ᱡᱚᱲᱟᱣ ᱫᱟᱲᱮᱭᱟᱜ ᱠᱟᱱ ᱡᱩᱢ ᱦᱚᱛᱮ ᱛᱮ᱾ ᱟᱵᱚ ᱥᱟᱱᱟᱢ ᱠᱚᱜᱮ ᱦᱳᱯ ᱯᱷᱚᱨ ᱥᱟᱱᱛᱟᱞ ᱥᱮᱫ ᱠᱷᱚᱱ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ ᱤᱧ ᱮᱢᱟᱵᱚᱱ ᱠᱟᱱᱟ᱾ ᱟᱨ ᱵᱟᱲᱟᱭᱟᱵᱚᱱ ᱛᱮᱦᱮᱧ ᱫᱚ ᱫᱤᱱᱟᱹᱢ ᱪᱟᱸᱫᱳ ᱨᱮᱭᱟᱜ ᱯᱟᱹᱦᱤᱞ ᱥᱩᱠᱩᱞᱵᱟᱨ, ᱡᱟᱦᱟᱸ ᱫᱚᱵᱚᱱ ᱱᱮᱰᱟᱣ ᱟᱠᱟᱫ ᱡᱮ ᱪᱟᱸᱫᱳ ᱨᱮᱭᱟᱜ ᱠᱚᱭ ᱡᱚᱝ᱾ ᱟᱨ ᱱᱚᱣᱟ ᱨᱮᱵᱚᱱ ᱥᱮᱞᱮᱫ ᱠᱟᱱ ᱛᱤᱱᱟᱹᱜ ᱫᱟᱹᱭᱤᱠ ᱛᱮᱦᱮᱧᱟᱜ ᱯᱨᱳᱜᱨᱟᱢ ᱟᱹᱭᱩᱨ ᱥᱮ ᱪᱟᱞᱟᱣ ᱵᱮᱱᱟᱣ ᱞᱟᱹᱜᱤᱫ ᱟᱯᱮ ᱥᱟᱱᱟᱢ ᱠᱚᱦᱚᱸ ᱟᱭᱢᱟ ᱥᱟᱨᱦᱟᱣ᱾ ᱟᱨ ᱡᱚᱛᱚ ᱦᱚᱲ ᱜᱮᱧ ᱟᱛᱟᱝ ᱫᱟᱨᱟᱢᱮᱫ ᱵᱚᱱᱟ ᱛᱮᱦᱮᱧ ᱱᱚᱣᱟ ᱫᱤᱱ ᱨᱮ᱾ ᱟᱫᱚ ᱫᱮᱞᱟ ᱵᱚᱱ ᱛᱮᱦᱮᱧ ᱱᱚᱣᱟ ᱛᱮᱦᱮᱧᱟᱜ ᱯᱨᱳᱜᱨᱟᱢ ᱠᱚᱭ ᱡᱚᱝ ᱡᱮᱢᱚᱱ ᱢᱚᱡᱽ ᱛᱮ ᱵᱚᱱ ᱟᱹᱭᱩᱨ ᱫᱟᱲᱮᱭᱟᱜ, ᱢᱤᱫ ᱢᱚᱱᱮᱛᱮ ᱤᱥᱚᱨ ᱵᱚᱱ ᱥᱟᱨᱦᱟᱣ ᱫᱟᱲᱮᱭᱟᱭ, ᱟᱵᱚ ᱥᱟᱱᱟᱢ ᱥᱟᱱᱛᱟᱞ ᱦᱚᱯᱚᱱ ᱠᱚ, ᱥᱟᱱᱛᱟᱞ ᱡᱟᱹᱛ ᱠᱚ ᱞᱟᱹᱜᱤᱫ ᱡᱮᱢᱚᱱ ᱵᱚᱱ ᱠᱚᱭ ᱫᱟᱲᱮᱭᱟᱜ, ᱟᱨ ᱚᱱᱟᱨᱮ ᱯᱨᱚᱵᱷᱩ ᱤᱥᱚᱨᱮ ᱜᱚᱲᱚ ᱟᱵᱚᱱ ᱟᱡ ᱨᱮᱱ ᱥᱚᱱᱚᱛ ᱡᱤᱣᱤ ᱦᱚᱛᱮ ᱛᱮ᱾ ᱫᱮᱞᱟ ᱵᱚᱱ ᱡᱮᱢᱚᱱ ᱱᱚᱣᱟ ᱮᱦᱚᱵ ᱠᱷᱚᱱ ᱢᱩᱪᱟᱹᱫ ᱫᱷᱟᱹᱵᱤᱡ ᱡᱮᱢᱚᱱ ᱟᱹᱰᱤ ᱢᱚᱡᱽ ᱛᱮᱵᱚᱱ ᱟᱹᱭᱩᱨ ᱫᱟᱲᱮᱭᱟᱜ, ᱢᱚᱡᱽ ᱛᱮᱵᱚᱱ ᱥᱟᱨᱦᱟᱣ ᱫᱟᱲᱮᱭᱟᱭ, ᱟᱨ ᱚᱱᱟ ᱞᱟᱹᱜᱤᱫ ᱵᱚᱱ ᱡᱤᱢᱟᱹᱜᱼᱟ᱾ ᱟᱫᱚ ᱱᱤᱭᱟᱹ ᱚᱠᱛᱮ ᱨᱮᱧ ᱱᱮᱦᱚᱨᱟᱭ ᱠᱟᱱᱟ ᱯᱟᱥᱴᱚᱨ ᱨᱤᱱᱴᱩ ᱥᱚᱨᱮᱱ, ᱵᱟᱝᱞᱟ ᱫᱤᱥᱚᱢ ᱠᱷᱚᱱ, ᱡᱟᱦᱟᱸᱭ ᱫᱚ ᱛᱮᱦᱮᱧᱟᱜ ᱮᱦᱚᱵ ᱠᱚᱭ ᱡᱚᱝ ᱛᱮ ᱯᱨᱚᱵᱷᱩ ᱴᱷᱮᱱ ᱡᱤᱢᱟᱹ ᱵᱚᱱᱟ, ᱟᱨ ᱛᱮᱦᱮᱧᱟᱜ ᱱᱚᱣᱟ ᱴᱮᱠᱱᱤᱥᱤᱭᱟᱱ ᱥᱮ ᱣᱟᱭᱯᱷᱟᱭ, ᱤᱱᱴᱟᱨᱱᱮᱴ ᱟᱨ ᱮᱢᱟᱱ ᱛᱮᱭᱟᱜ ᱥᱟᱱᱟᱢᱟᱜ ᱛᱮ ᱡᱮᱢᱚᱱ ᱢᱚᱡᱽ ᱵᱚᱱ ᱯᱩᱨᱟᱹᱣ ᱫᱟᱲᱮᱭᱟᱜ᱾ ᱟᱪᱪᱷᱟ, ᱫᱷᱚᱱᱭᱚᱵᱟᱫ, ᱥᱟᱨᱦᱟᱣ, ᱟᱹᱰᱤ ᱥᱟᱨᱦᱟᱣ᱾ ᱫᱮᱞᱟ ᱠᱚᱭ ᱡᱚᱝ ᱵᱚ ᱪᱟᱞᱟᱜᱼᱟ᱾ ᱠᱚᱭ ᱛᱟᱵᱚᱱᱟᱹᱧ, ᱫᱟᱭᱟ ᱛᱮ ᱯᱮᱨᱮᱡ ᱟᱠᱟᱱ ᱯᱮᱱᱮᱢᱤᱱ ᱤᱥᱚᱨ ᱯᱨᱚᱵᱷᱩ, ᱜᱩᱱ ᱢᱟᱱᱟᱣ ᱡᱚᱦᱟᱨᱟᱢ ᱠᱟᱱᱟᱞᱮ᱾ ᱯᱨᱚᱵᱷᱩ, ᱮᱱᱛᱮ ᱟᱢ ᱫᱚ ᱟᱞᱮ ᱨᱮᱱ ᱵᱟᱵᱟ ᱡᱟᱹᱭᱤᱡ ᱠᱟᱱᱟᱢ᱾ ᱟᱨ ᱚᱱᱠᱟ ᱞᱮᱠᱟ ᱜᱮ ᱛᱮᱦᱮᱧ ᱟᱞᱮ ᱫᱚᱢ ᱟᱥᱤᱨᱵᱟᱫᱽ ᱠᱟᱜ ᱞᱮᱭᱟ ᱟᱨ ᱢᱚᱡᱽ ᱮᱢ ᱫᱚᱦᱚ ᱠᱟᱜ ᱞᱮᱭᱟ, ᱚᱱᱟ ᱠᱟᱨᱚᱱ ᱛᱮ ᱟᱢ ᱞᱮ ᱥᱟᱨᱦᱟᱣ ᱢᱮᱭᱟ, ᱥᱟᱨᱦᱟᱣ ᱢᱮᱭᱟ ᱞᱮ ᱯᱨᱚᱵᱷᱩ᱾ ᱠᱷᱟᱹᱞᱤ ᱵᱟᱝᱞᱟ ᱫᱤᱥᱚᱢ ᱠᱷᱚᱡ ᱫᱚ ᱵᱟᱝ, ᱮᱴᱟᱜ ᱮᱴᱟᱜ ᱫᱤᱥᱚᱢ ᱠᱷᱚᱡ, ᱱᱮᱯᱟᱞ, ᱤᱱᱰᱤᱭᱟ, ᱡᱚᱛᱚ ᱜᱮ ᱢᱚᱡᱽ ᱮᱢ ᱫᱚᱦᱚ ᱠᱟᱜ ᱞᱮᱭᱟ, ᱚᱱᱟ ᱠᱟᱨᱚᱱ ᱛᱮ ᱟᱢ ᱞᱮ ᱥᱟᱨᱦᱟᱣ ᱢᱮᱭᱟ, ᱥᱟᱨᱦᱟᱣ ᱢᱮᱭᱟ ᱞᱮ ᱯᱨᱚᱵᱷᱩ᱾ ᱱᱤᱭᱟᱹ ᱥᱚᱢᱚᱭ ᱟᱞᱮ ᱫᱚ ᱵᱮᱥ ᱜᱮ ᱢᱮᱱᱟᱜ ᱞᱮᱭᱟ, ᱡᱩᱫᱤ ᱵᱟᱞᱮ ᱵᱟᱰᱟᱭᱟ ᱚᱠᱚᱭ ᱠᱚᱫᱚ ᱨᱩᱣᱟᱹᱜ ᱨᱮᱠᱚ ᱛᱟᱦᱮᱸ ᱠᱟᱱ, ᱩᱱᱠᱩ ᱫᱚᱠᱚ ᱵᱮᱥ ᱮᱱ᱾ ᱟᱨ ᱚᱱᱠᱟ ᱞᱮᱠᱟ ᱜᱮ ᱟᱨᱦᱚᱸ ᱮᱴᱟᱜ ᱵᱚᱭᱦᱟ ᱠᱚ ᱢᱮᱱᱟᱜ ᱠᱚ, ᱩᱱᱠᱩ ᱦᱚᱸ ᱟᱹᱰᱤ ᱜᱮᱢ ᱜᱚᱲᱚ ᱟᱠᱟᱫ ᱠᱚᱣᱟ, ᱟᱥᱤᱨᱵᱟᱫ ᱮᱢ ᱮᱢᱟ ᱟᱠᱟᱫ ᱠᱚᱣᱟ, ᱚᱱᱟ ᱠᱟᱨᱚᱱ ᱛᱮ ᱟᱢ ᱞᱮ ᱥᱟᱨᱦᱟᱣ ᱢᱮᱭᱟ᱾ ᱮ ᱯᱨᱚᱵᱷᱩ, ᱟᱞᱮ ᱫᱚ ᱤᱱᱠᱟᱹ ᱞᱮ ᱠᱷᱚᱡᱚᱜ ᱠᱟᱱᱟ᱾ ᱮᱱᱛᱮ ᱯᱨᱚᱵᱷᱩ, ᱟᱞᱮ ᱫᱚ ᱠᱟᱹᱢᱤ ᱛᱮ, ᱪᱤᱱᱛᱟᱹ ᱛᱮ, ᱟᱞᱮᱭᱟᱜ ᱟᱹᱰᱤᱭᱟᱜ, ᱥᱟᱭᱛᱟᱱᱟᱜ ᱟᱹᱰᱤᱭᱟᱜ ᱛᱮ ᱵᱟᱹᱲᱤᱡᱟᱜ ᱞᱮ ᱠᱟᱹᱢᱤ ᱫᱟᱲᱮᱭᱟᱜᱼᱟ, ᱫᱟᱭᱟ ᱠᱟᱛᱮ ᱤᱠᱟᱹ ᱠᱟᱞᱮ ᱢᱮ᱾ ᱮᱱᱛᱮ ᱨᱚᱠᱛᱚ ᱢᱟᱝᱥᱚ ᱢᱟᱱᱩᱥ ᱠᱟᱱᱟᱞᱮ, ᱦᱚᱲ ᱠᱟᱱᱟᱞᱮ ᱵᱟᱵᱟ, ᱫᱟᱭᱟ ᱠᱟᱛᱮ ᱟᱞᱮ ᱫᱚ ᱥᱟᱹᱨᱤ ᱜᱮᱞᱮ ᱟᱹᱲᱤᱥᱚᱜᱼᱟ ᱚᱱᱮᱠ ᱥᱚᱢᱚᱭ, ᱚᱱᱟ ᱠᱟᱨᱚᱱ ᱛᱮ ᱟᱢ ᱴᱷᱮᱱ ᱤᱠᱟᱹ ᱞᱮ ᱠᱷᱚᱡᱚᱜ ᱠᱟᱱᱟ, ᱫᱟᱭᱟ ᱠᱟᱛᱮ ᱜᱚᱲᱚ ᱟᱞᱮ ᱢᱮ᱾ ᱛᱮᱦᱮᱧ ᱟᱢᱟᱜ ᱥᱩᱱᱚᱡᱤᱨ ᱥᱮᱫ ᱞᱮᱠᱟᱛᱮ ᱟᱞᱮ ᱫᱚ ᱪᱟᱪᱟᱞᱟᱣ ᱞᱮᱢ᱾ ᱮ ᱯᱨᱚᱵᱷᱩ, ᱱᱤᱭᱟᱹ ᱥᱚᱢᱚᱭ ᱞᱮ ᱠᱚᱭᱡᱚᱝ ᱠᱟᱱᱟ, ᱵᱤᱥᱮᱥ ᱠᱚᱨᱮ ᱛᱮᱦᱮᱧᱟᱜ ᱚᱠᱟᱴᱟᱜ ᱡᱩᱢ ᱢᱤᱴᱤᱝ, ᱮ ᱯᱨᱚᱵᱷᱩ, ᱯᱨᱚᱛᱷᱚᱢ ᱠᱷᱚᱱ ᱢᱩᱪᱟᱹᱫ ᱫᱷᱟᱹᱨᱤᱡ ᱟᱞᱮ ᱥᱟᱶ ᱥᱟᱶ ᱛᱟᱦᱮᱱ ᱢᱮ᱾ ᱡᱮᱢᱚᱱ ᱯᱨᱚᱵᱷᱩ, ᱟᱢᱟᱜ ᱠᱟᱛᱷᱟ ᱞᱮ ᱟᱸᱡᱚᱢ, ᱟᱞᱮ ᱫᱚ ᱚᱠᱟ ᱠᱚᱞᱮ ᱠᱚᱭ, ᱮ ᱯᱨᱚᱵᱷᱩ, ᱥᱟᱱᱛᱟᱲ ᱡᱟᱹᱛ ᱞᱟᱹᱜᱤᱫ, ᱫᱤᱥᱚᱢ ᱞᱟᱹᱜᱤᱫ, ᱨᱩᱣᱟᱹ ᱦᱟᱹᱥᱩ ᱞᱟᱹᱜᱤᱫ, ᱡᱚᱛᱚ ᱨᱮᱜᱮ ᱟᱢᱟᱜ ᱥᱚᱱᱚᱛ ᱟᱛᱢᱟ ᱥᱮᱫ ᱞᱮᱠᱟᱛᱮ ᱜᱚᱲᱚ ᱟᱞᱮ ᱢᱮ᱾ ᱮ ᱵᱟᱵᱟ, ᱛᱮᱦᱮᱧ ᱪᱟᱪᱟᱞᱟᱣ ᱚᱠᱚᱭ ᱠᱚ ᱢᱮᱱᱟᱜ ᱠᱚ, ᱚᱠᱚᱭ ᱫᱚ ᱟᱢᱟᱜ ᱠᱟᱛᱷᱟ ᱠᱚ ᱞᱟᱹᱭ ᱥᱚᱫᱚᱨ, ᱚᱠᱚᱭ ᱫᱚ ᱯᱨᱚᱵᱷᱩ ᱟᱨ ᱮᱴᱟᱜ ᱮᱴᱟᱜ ᱠᱚᱭᱡᱚᱝ ᱨᱮᱠᱚ ᱥᱮᱞᱮᱫ ᱞᱮ, ᱡᱚᱛᱚ ᱜᱮ ᱟᱥᱤᱨᱵᱟᱫᱽ ᱠᱚᱢᱮ᱾ ᱡᱮᱢᱚᱱ ᱯᱨᱚᱵᱷᱩ, ᱩᱱᱠᱩ ᱥᱮᱫ ᱞᱮᱠᱟᱛᱮ, ᱟᱞᱮ ᱥᱮᱫ ᱞᱮᱠᱟᱛᱮ ᱟᱢᱟᱜ ᱜᱩᱱᱚᱠᱤᱨᱛᱚᱱ ᱚᱱᱠᱟᱱᱟᱜ ᱫᱚ ᱦᱩᱭᱩᱜ ᱢᱟ, ᱚᱱᱠᱟᱱᱟᱜ ᱟᱥᱤᱨᱵᱟᱫᱽ ᱮᱢᱟ ᱞᱮ ᱢᱮ ᱵᱟᱵᱟ᱾ ᱮ ᱵᱟᱵᱟ, ᱱᱤᱭᱟᱹ ᱥᱚᱢᱚᱭ ᱨᱮ ᱟᱢᱟᱜ ᱛᱤᱨᱮᱞᱮ ᱡᱤᱢᱟᱹᱜ ᱠᱟᱱᱟ᱾ ᱵᱟᱵᱟ, ᱦᱚᱯᱚᱱ, ᱥᱚᱛ ᱟᱛᱢᱟ ᱧᱩᱛᱩᱢ ᱛᱮ ᱟᱢᱟᱜ ᱛᱤᱨᱮᱞᱮ ᱡᱤᱢᱟᱹᱜ ᱠᱟᱱᱟ᱾ ᱱᱚᱣᱟ ᱯᱨᱳᱜᱨᱟᱢ, ᱱᱚᱣᱟ ᱡᱩᱢ ᱢᱤᱴᱤᱝ ᱟᱢ ᱫᱚ ᱯᱨᱚᱛᱷᱚᱢ ᱠᱷᱚᱱ ᱢᱩᱪᱟᱹᱫ ᱫᱷᱟᱹᱨᱤᱡ ᱟᱢ ᱫᱚ ᱟᱹᱭᱩᱨ ᱞᱮᱢ, ᱥᱚᱱᱚ ᱡᱤᱣᱤ ᱥᱮᱫ ᱞᱮᱠᱟᱛᱮ ᱪᱟᱪᱟᱞᱟᱣ ᱞᱮᱢ ᱟᱨ ᱜᱚᱲᱚ ᱟᱞᱮ ᱢᱮ᱾ ᱡᱮᱢᱚᱱ ᱢᱚᱡᱽ ᱢᱚᱡᱽ ᱛᱮ ᱡᱚᱛᱚ ᱠᱟᱛᱷᱟ ᱞᱮ ᱟᱸᱡᱚᱢ ᱫᱟᱲᱮᱭᱟᱜ, ᱟᱢᱟᱜ ᱠᱟᱛᱷᱟ ᱞᱮ ᱟᱸᱡᱚᱢ ᱫᱟᱲᱮᱭᱟᱜ, ᱟᱨ ᱟᱞᱮᱭᱟᱜ ᱠᱚᱭ ᱡᱚ ᱟᱢᱮᱢ ᱟᱸᱡᱚᱢ ᱠᱟᱛᱮ ᱟᱞᱮᱢ ᱟᱥᱤᱨᱵᱟᱫᱽ ᱫᱟᱲᱮᱭᱟᱞᱮ, ᱱᱚᱝᱠᱟᱱᱟᱜ ᱟᱥᱤᱨᱵᱟᱫᱽ ᱫᱮ ᱵᱟᱵᱟ ᱮᱢᱟ ᱞᱮ ᱢᱮ᱾ ᱮ ᱵᱟᱵᱟ, ᱱᱚᱣᱟ ᱟᱹᱰᱤ ᱩᱛᱟᱹᱨ ᱟᱞᱮᱭᱟᱜ ᱠᱚᱭ ᱢᱮᱱᱟᱜᱼᱟ, ᱮᱱᱛᱮ ᱡᱚᱛᱚ ᱵᱚᱭᱦᱟ ᱵᱷᱤᱛᱨᱤ ᱨᱮ ᱠᱚᱭᱡᱚᱝ ᱫᱚ ᱢᱮᱱᱟᱜᱼᱟ, ᱥᱟᱨᱦᱟᱣ ᱢᱮᱱᱟᱜᱼᱟ᱾ ᱮ ᱯᱨᱚᱵᱷᱩ, ᱚᱱᱟ ᱞᱮ ᱟᱸᱡᱚᱢᱟ ᱥᱮ ᱟᱢ ᱦᱚᱸᱢ ᱵᱟᱲᱟᱭ ᱜᱮᱭᱟ ᱡᱚᱛᱚ ᱜᱮ᱾ ᱮ ᱯᱨᱚᱵᱷᱩ, ᱚᱱᱟ ᱡᱚᱛᱚ ᱠᱟᱢ ᱠᱟᱡᱽ ᱨᱮ ᱥᱮ ᱠᱟᱛᱷᱟ ᱨᱮ ᱟᱨ ᱵᱤᱱᱛᱤ ᱨᱮ ᱡᱚᱛᱚ ᱜᱮ ᱟᱢ ᱫᱚ ᱟᱥᱤᱨᱵᱟᱫᱽ ᱟᱞᱮ ᱢᱮ᱾ ᱮ ᱵᱟᱵᱟ, ᱱᱚᱣᱟ ᱯᱨᱳᱜᱨᱟᱢ ᱨᱮ ᱯᱨᱚᱛᱷᱚᱢ ᱠᱷᱚᱱ ᱢᱩᱪᱟᱹᱫ ᱫᱷᱟᱹᱨᱤᱡ ᱟᱞᱮ ᱥᱟᱶ ᱥᱟᱶᱛᱮ ᱛᱟᱦᱮᱱ ᱢᱮ᱾ ᱨᱮᱡ ᱠᱚᱭ ᱛᱮ ᱡᱤᱛᱟᱹ ᱥᱟᱶ ᱢᱮ᱾ ᱠᱚᱭ ᱠᱮᱫᱮ ᱵᱟᱵᱟ ᱵᱟᱧᱪᱟᱣ ᱯᱨᱚᱵᱷᱩ ᱡᱤᱥᱩ ᱧᱩᱛᱩᱢ ᱛᱮ᱾ ᱟᱢᱮᱱ᱾ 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 ᱟᱭᱢᱟ ᱥᱟᱨᱦᱟᱣ ᱠᱚᱭ ᱡᱚᱝ ᱛᱮ ᱡᱤᱢᱟᱹ ᱠᱟᱜ ᱧᱩᱛᱩᱢ ᱛᱮ᱾ ᱫᱮᱞᱟ ᱱᱤᱭᱟᱹ ᱚᱠᱛᱮ ᱨᱮ ᱢᱤᱫᱴᱮᱡ ᱥᱟᱨᱦᱟᱣ ᱥᱮᱨᱮᱧ ᱛᱮ ᱯᱨᱚᱵᱷᱩ ᱵᱚᱱ ᱚᱬᱦᱮᱭᱟ᱾ ᱟᱨ ᱤᱱᱠᱟ ᱞᱮᱠᱟᱛᱮ ᱛᱤᱱᱟᱹᱜ ᱫᱚ ᱵᱟᱠᱚ ᱥᱮᱞᱮᱫ ᱫᱟᱲᱮ ᱟᱠᱟᱫ ᱱᱤᱛ ᱦᱟᱹᱵᱤᱡ, ᱩᱱᱠᱩ ᱦᱚᱸ ᱡᱮᱢᱚᱱ ᱠᱚ ᱥᱮᱞᱮᱫ ᱫᱟᱲᱮᱭᱟᱜ᱾ ᱤᱧ ᱱᱮᱦᱚᱨᱟᱭ ᱠᱟᱱᱟ ᱱᱮᱯᱟᱞ ᱴᱤᱢ, ᱠᱟᱨᱟᱱ ᱵᱚᱭᱦᱟ᱾ ᱢᱟᱭᱟᱢ ᱵᱟᱯᱮ ᱠᱷᱚᱡᱽ ᱠᱟᱱ ᱫᱷᱟᱹᱨᱛᱤ ᱢᱟ ᱵᱟᱭ ᱮᱢᱚᱜ ᱠᱟᱱ, ᱦᱟᱭ ᱨᱮ ᱥᱩᱞᱩᱠ ᱚᱠᱟ ᱨᱮᱯᱮ ᱧᱟᱢ? ᱥᱩᱞᱩᱠ ᱢᱟᱯᱮ ᱠᱷᱚᱡᱽ ᱠᱟᱱ ᱫᱷᱟᱹᱨᱛᱤ ᱢᱟ ᱵᱟᱭ ᱮᱢᱚᱜ ᱠᱟᱱ, ᱦᱟᱭ ᱨᱮ ᱥᱩᱞᱩᱠ ᱚᱠᱟ ᱨᱮᱯᱮ ᱧᱟᱢ? ᱱᱚᱛᱮ ᱵᱚᱭᱦᱟ ᱟᱞᱮ ᱞᱮ ᱵᱟᱰᱟᱭᱟ, ᱟᱥᱚᱞ ᱥᱩᱞᱩᱠ ᱡᱤᱥᱩ ᱨᱮ ᱡᱚᱱᱚᱢ ᱡᱚᱱᱚᱢ, ᱡᱚᱱᱚᱢ ᱡᱚᱱᱚᱢ᱾ ᱟᱥᱚᱞ ᱥᱩᱞᱩᱠ ᱡᱤᱥᱩ ᱨᱮ ᱡᱚᱱᱚᱢ ᱡᱚᱱᱚᱢ᱾ ᱥᱩᱞᱩᱠ ᱢᱟᱯᱮ ᱠᱷᱚᱡᱽ ᱠᱟᱱ ᱫᱷᱟᱹᱨᱛᱤ ᱢᱟ ᱵᱟᱭ ᱮᱢᱚᱜ ᱠᱟᱱ, ᱦᱟᱭ ᱨᱮ ᱥᱩᱞᱩᱠ ᱚᱠᱟ ᱨᱮᱯᱮ ᱧᱟᱢ? ᱥᱩᱞᱩᱠ ᱢᱟᱯᱮ ᱠᱷᱚᱡᱽ ᱠᱟᱱ ᱫᱷᱟᱹᱨᱛᱤ ᱢᱟ ᱵᱟᱭ ᱮᱢᱚᱜ ᱠᱟᱱ, ᱦᱟᱭ ᱨᱮ ᱥᱩᱞᱩᱠ ᱚᱠᱟ ᱨᱮᱯᱮ ᱧᱟᱢ? ᱱᱚᱛᱮ ᱵᱚᱭᱦᱟ ᱟᱞᱮ ᱞᱮ ᱵᱟᱰᱟᱭᱟ, ᱟᱥᱚᱞ ᱥᱩᱞᱩᱠ ᱡᱤᱥᱩ ᱨᱮ ᱡᱚᱱᱚᱢ ᱡᱚᱱᱚᱢ, ᱡᱚᱱᱚᱢ ᱡᱚᱱᱚᱢ᱾ ᱟᱥᱚᱞ ᱥᱩᱞᱩᱠ ᱡᱤᱥᱩ ᱨᱮ ᱡᱚᱱᱚᱢ ᱡᱚᱱᱚᱢ᱾ ᱟᱹᱰᱤ ᱜᱮ, ᱟᱥᱚᱞ ᱥᱩᱠ ᱫᱚ ᱡᱤᱥᱩ ᱨᱮ, ᱡᱚᱱᱚᱢ ᱡᱚᱱᱚᱢ, ᱡᱩᱜᱽ ᱢᱩᱪᱟᱹᱫ ᱫᱷᱟᱹᱵᱤᱡ᱾ ᱟᱹᱰᱤ ᱢᱚᱡᱽ ᱠᱚ ᱚᱬᱦᱮ ᱥᱮᱨᱮᱧ ᱠᱚ ᱟᱸᱡᱚᱢᱟᱜ ᱵᱚᱱᱟ, ᱚᱱᱟᱛᱮ ᱟᱭᱢᱟ ᱥᱟᱨᱦᱟᱣ᱾ ᱟᱨ ᱫᱮᱞᱟ ᱵᱚᱱ ᱱᱤᱭᱟᱹ ᱚᱠᱛᱮ ᱨᱮ ᱛᱮᱦᱮᱧ ᱱᱚᱣᱟ ᱯᱨᱳᱜᱨᱟᱢ ᱨᱮᱭᱟᱜ ᱛᱮᱦᱮᱧ ᱡᱟᱦᱟᱸᱭ ᱥᱚᱥᱛᱚᱨ ᱠᱟᱛᱷᱟ ᱠᱷᱚᱱᱮ ᱞᱟᱹᱭ ᱦᱟᱹᱴᱤᱧ ᱟᱵᱚᱱᱟ, ᱨᱮᱵᱷᱟᱨᱮᱱᱰ ᱡᱚᱱ ᱢᱟᱨᱟᱱᱰᱤ ᱤᱱᱰᱤᱭᱟ ᱠᱷᱚᱱ, ᱟᱨ ᱩᱱᱤ ᱱᱮᱣᱛᱟᱭ ᱞᱟᱹᱜᱤᱫ ᱟᱨ ᱩᱱᱤᱭᱟᱜ ᱠᱷᱟᱴᱚ ᱩᱯᱨᱩᱢ ᱞᱟᱹᱭ ᱛᱟᱭ ᱞᱟᱹᱜᱤᱫ ᱢᱟᱱᱚᱛᱟᱱ ᱵᱚᱭᱦᱟ ᱠᱟᱨᱟᱱ ᱵᱮᱥᱨᱟ, ᱠᱟᱨᱟᱱ ᱢᱩᱨᱢᱩ, ᱤᱠᱟᱹᱧ ᱠᱷᱚᱡᱚᱜ ᱠᱟᱱᱟ, ᱛᱷᱚᱲᱟ ᱠᱟᱱᱩ ᱢᱩᱨᱢᱩ ᱤᱱᱰᱤᱭᱟ ᱠᱷᱚᱱᱤᱧ ᱱᱮᱦᱚᱨᱟᱭ ᱠᱟᱱᱟ, ᱡᱮᱢᱚᱱ ᱩᱱᱤᱭᱟᱜ ᱠᱷᱟᱴᱚ ᱩᱯᱨᱩᱢ ᱠᱟᱛᱷᱟᱭ ᱞᱟᱹᱭ ᱛᱟᱭ ᱟᱨ ᱱᱚᱣᱟ ᱛᱮᱦᱮᱧᱟᱜ ᱫᱤᱱ ᱨᱮ ᱱᱮᱣᱛᱟᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱟᱦᱟᱥᱚᱭ᱾ ᱟᱨ ᱴᱷᱤᱠ ᱜᱮᱭᱟ, ᱡᱚᱛᱚ ᱠᱚ ᱡᱤᱥᱩ ᱢᱟᱨᱟᱝ᱾ ᱟᱨ ᱱᱤᱭᱟᱹ ᱚᱠᱛᱮ ᱨᱮ ᱚᱠᱚᱭ ᱛᱮᱦᱮᱧ ᱟᱵᱚᱨᱮᱱ ᱵᱚᱠᱛᱟ ᱠᱟᱱᱟᱭ, ᱩᱱᱤ ᱫᱚ ᱧᱩᱛᱩᱢ ᱫᱚ ᱯᱟᱥᱴᱟᱨ ᱡᱚᱱ ᱢᱟᱨᱰᱤ, ᱥᱮ ᱩᱱᱤ ᱫᱚᱭ ᱧᱟᱢᱚᱜ ᱠᱟᱱᱟ ᱥᱟᱦᱮᱵᱽᱜᱚᱸᱡᱽ ᱠᱷᱚᱡ, ᱟᱨ ᱟᱛᱳ ᱫᱚ ᱥᱟᱦᱮᱵᱽᱜᱚᱸᱡᱽ ᱡᱤᱞᱟᱹ ᱨᱮᱭᱟᱜ ᱡᱟᱹᱢᱵᱟᱹ ᱟᱛᱳ᱾ ᱱᱤᱛᱚᱜ ᱫᱚ 25 ᱵᱚᱪᱷᱚᱨ ᱠᱷᱚᱡ ᱵᱤᱦᱟᱨ ᱨᱮ ᱢᱮᱱᱟᱭᱟ, ᱵᱤᱦᱟᱨ ᱨᱮᱭᱟᱜ ᱡᱟᱢᱩᱭ ᱰᱤᱥᱴᱨᱤᱠᱴ ᱟᱨ ᱡᱷᱟᱡᱟ ᱯᱨᱟᱠᱷᱚᱸᱰ ᱨᱮ ᱢᱮᱱᱟᱭᱟ᱾ ᱟᱨ ᱩᱱᱤ ᱨᱮᱱ ᱫᱚ ᱵᱟᱨᱭᱟ ᱵᱤᱴᱤ ᱟᱨ ᱢᱤᱫᱴᱮᱱ ᱵᱟᱹᱵᱩ᱾ ᱟᱨ ᱞᱟᱹᱴᱩᱭᱤᱡ ᱫᱚ ᱵᱤᱴᱤ ᱠᱟᱱᱟᱭ, ᱟᱨ ᱵᱤᱴᱤ ᱫᱚ ᱴᱤᱪᱟᱨᱚᱜ ᱠᱟᱱᱟᱭ᱾ ᱟᱨ ᱛᱟᱞᱟᱭᱤᱡ ᱫᱚ ᱵᱟᱹᱵᱩ ᱠᱟᱱᱟᱭ, ᱩᱱᱤ ᱫᱚ ᱯᱤᱡᱤ ᱠᱟᱛᱮ ᱱᱮᱴ ᱨᱮᱭᱟᱜ ᱠᱚ ᱥᱟᱯᱲᱟᱣ ᱵᱟᱲᱟᱭᱮᱫᱟ᱾ ᱟᱨ ᱵᱤᱴᱤ ᱫᱚ ᱱᱟᱨᱥᱤᱝ ᱨᱮ ᱢᱮᱱᱟᱭᱟ᱾ ᱟᱨ ᱱᱤᱛᱚᱜ ᱫᱚ ᱯᱟᱥᱴᱚᱨ ᱫᱚ ᱯᱩᱱᱭᱟ ᱰᱤᱥᱴᱨᱤᱠᱴ ᱨᱮ ᱠᱟᱹᱢᱤ ᱪᱟᱞᱟᱜ ᱠᱟᱱ ᱛᱟᱭᱟ, ᱚᱠᱟ ᱫᱚ ᱟᱭᱟᱜ ᱤᱱᱰᱤᱯᱮᱱᱰᱮᱱᱴ ᱠᱟᱹᱢᱤ ᱠᱟᱱ, ᱟᱨ ᱚᱱᱟ ᱠᱚᱨᱮ ᱞᱤᱰᱟᱨ ᱠᱚᱭ ᱫᱚᱦᱚ ᱟᱠᱟᱫ ᱠᱚᱣᱟᱭ᱾ ᱟᱨ ᱵᱤᱥᱮᱥ ᱠᱟᱛᱮ ᱯᱟᱥᱴᱚᱨᱟᱜ ᱫᱚ ᱟᱹᱰᱤ ᱵᱳᱡᱽ ᱢᱮᱱᱟᱜ ᱛᱟᱭᱟ ᱥᱟᱱᱛᱟᱞ ᱦᱚᱯᱚᱱ ᱛᱟᱞᱟᱨᱮ ᱠᱟᱹᱢᱤ ᱞᱟᱹᱜᱤᱫ, ᱥᱮ ᱩᱱᱤᱭᱟᱜ ᱢᱤᱫᱴᱮᱡ ᱠᱩᱠᱢᱩ ᱢᱮᱱᱟᱜ ᱛᱟᱭᱟ ᱥᱟᱱᱛᱟᱞ ᱦᱚᱯᱚᱱ ᱛᱟᱞᱟᱨᱮ᱾ ᱟᱨ ᱡᱟᱭᱜᱟ ᱡᱟᱭᱜᱟ ᱛᱮ ᱪᱟᱞᱟᱜ ᱠᱟᱱᱟᱭ ᱠᱨᱩᱥᱮᱰ ᱠᱚᱨᱮ, ᱟᱨ ᱟᱹᱰᱤ ᱱᱟᱯᱟᱭ, ᱢᱚᱡᱽ ᱢᱚᱡᱽ ᱤᱥᱚᱨᱟᱜ ᱠᱟᱹᱢᱤ, ᱦᱟᱦᱟᱲᱟ ᱩᱱᱤ ᱦᱚᱛᱮᱛᱮ ᱠᱟᱹᱢᱤ ᱦᱩᱭᱩᱜ ᱠᱟᱱᱟ᱾ ᱟᱨ ᱤᱥᱚᱨ ᱵᱟᱵᱟ ᱦᱤᱡᱩᱜ ᱠᱟᱱ ᱫᱤᱱ ᱨᱮ ᱟᱨᱦᱚᱸ ᱡᱟᱛᱮ ᱜᱚᱲᱚᱣᱟᱭ᱾ ᱟᱨ ᱱᱚᱣᱟ ᱰᱮᱴ ᱩᱯᱨᱩᱢ ᱜᱮ ᱛᱟᱦᱮᱸ ᱠᱟᱱᱟ ᱯᱟᱥᱴᱚᱨ ᱡᱚᱱ ᱢᱟᱨᱟᱱᱰᱤ᱾ ᱟᱭᱢᱟ ᱥᱟᱨᱦᱟᱣ᱾ ᱱᱤᱭᱟᱹ ᱚᱠᱛᱮ ᱨᱮ ᱩᱱᱤᱭᱟᱜ ᱩᱯᱨᱩᱢ ᱞᱟᱹᱭ ᱧᱩᱛᱩᱢ ᱛᱮ ᱟᱭᱢᱟ ᱥᱟᱨᱦᱟᱣ ᱤᱧ ᱮᱢᱟᱭ ᱠᱟᱱᱟ, ᱵᱚᱭᱦᱟ ᱠᱟᱹᱱᱩ ᱢᱩᱨᱢᱩ᱾ ᱱᱤᱭᱟᱹ ᱚᱠᱛᱮ ᱨᱮ ᱫᱮᱞᱟ ᱤᱧ ᱱᱮᱣᱛᱟᱭ ᱢᱮ ᱠᱟᱱᱟ ᱱᱤᱭᱟᱹ ᱚᱠᱛᱮ ᱨᱮ ᱥᱚᱥᱛᱚᱨ ᱠᱷᱚᱱ ᱢᱤᱫ ᱵᱟᱨ ᱠᱟᱛᱷᱟ ᱞᱟᱹᱭ ᱦᱟᱹᱴᱤᱧ ᱞᱟᱹᱜᱤᱫ᱾ ᱟᱹᱰᱤ ᱥᱟᱨᱦᱟᱣ᱾ ᱟᱯᱮ ᱛᱤᱱᱟᱹᱜ ᱯᱟᱹᱦᱤᱞ ᱫᱚ ᱤᱧ ᱱᱚᱜᱼᱚᱭ ᱡᱩᱢ ᱢᱤᱴᱤᱝ ᱨᱮ ᱥᱮ ᱱᱚᱝᱠᱟᱱᱟᱜ ᱚᱠᱛᱮ ᱚᱯᱥᱚᱨ ᱤᱧ ᱧᱟᱢᱮᱫ ᱠᱟᱱᱟ ᱟᱨ ᱢᱚᱡᱽ ᱩᱯᱨᱩᱢ ᱞᱟᱹᱜᱤᱫ ᱛᱮ ᱠᱟᱹᱱᱩ ᱵᱚᱭᱦᱟ ᱟᱹᱰᱤ ᱟᱹᱰᱤᱧ ᱥᱟᱨᱦᱟᱣ ᱫᱮ ᱠᱟᱱᱟ᱾ ᱟᱨ ᱛᱤᱱᱟᱹᱜ ᱢᱮᱱᱟᱜ ᱯᱮ ᱛᱮᱦᱮᱧ ᱱᱚᱣᱟ ᱡᱩᱢ ᱢᱤᱴᱤᱝ ᱨᱮ, ᱟᱯᱮ ᱥᱟᱱᱟᱢ ᱠᱚ ᱤᱧ ᱥᱮᱡ ᱠᱷᱚᱡ ᱟᱨ ᱤᱧᱟᱹᱜ ᱜᱷᱟᱨᱚᱸᱡᱽ ᱥᱮᱡ ᱠᱷᱚᱡ, ᱢᱟᱱᱰᱤᱨ ᱥᱮᱡ ᱠᱷᱚᱱ ᱟᱯᱮ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱᱟ᱾ ᱟᱨ ᱟᱹᱰᱤ ᱟᱸᱴ ᱨᱟᱹᱥᱠᱟᱹᱧ ᱟᱹᱭᱠᱟᱹᱣ ᱮᱫᱟ᱾ ᱟᱨ ᱛᱮᱦᱮᱧ ᱱᱮᱯᱟᱞ ᱠᱷᱚᱱ ᱟᱨ ᱵᱟᱝᱞᱟᱫᱮᱥ ᱠᱷᱚᱱ ᱟᱨ ᱟᱵᱚ ᱤᱱᱰᱤᱭᱟ ᱠᱷᱚᱡ ᱢᱮᱱᱟᱜ ᱵᱚᱱᱟ ᱯᱨᱚᱵᱷᱩ ᱨᱮᱱ ᱜᱩᱞᱟᱢ ᱠᱚ, ᱚᱱᱟ ᱤᱭᱟᱹᱛᱮ ᱟᱹᱰᱤ ᱟᱸᱴᱤᱧ ᱥᱟᱨᱦᱟᱣ ᱯᱮ ᱠᱟᱱᱟ᱾ ᱦᱟᱞᱟᱝᱠᱤ ᱠᱟᱹᱴᱤᱡ ᱯᱚᱨᱤᱪᱚᱭ, ᱦᱚᱯᱚᱱ ᱯᱚᱨᱤᱪᱚᱭ ᱞᱟᱹᱭ ᱠᱮᱫ ᱤᱭᱟᱹᱛᱮ ᱤᱧ ᱥᱚᱨᱵᱟᱧ ᱥᱟᱨᱦᱟᱣ ᱫᱤ ᱠᱟᱱᱟ᱾ ᱱᱚᱣᱟ ᱫᱚ ᱮᱠᱮᱱ ᱩᱱᱤ ᱥᱮᱫ ᱠᱷᱚᱡ ᱠᱟᱱ ᱜᱮᱭᱟ ᱢᱤᱫᱴᱮᱱ ᱵᱚᱨᱫᱟᱱ ᱠᱚᱫᱚ, ᱚᱱᱟᱛᱮ ᱵᱟᱹᱲᱛᱤ᱾ ᱟᱫᱚ ᱛᱮᱦᱮᱧ ᱢᱤᱫᱴᱮᱡ ᱦᱚᱯᱚᱱ ᱠᱟᱛᱷᱟ ᱟᱯᱮ ᱠᱚ ᱵᱟᱰᱟᱭ ᱦᱚᱪᱚ ᱥᱟᱱᱟᱭᱮᱫᱤᱧᱟ ᱥᱚᱥᱛᱚᱨ ᱠᱟᱛᱷᱟ ᱠᱷᱚᱱᱟᱜ᱾ ᱟᱨ ᱚᱱᱟ ᱫᱚ ᱠᱟᱱᱟ ᱤᱧᱟᱹᱜ ᱢᱤᱫᱴᱮᱱ ᱟᱯᱮ ᱩᱯᱨᱩᱢ ᱞᱮᱠᱟᱛᱮ ᱞᱟᱹᱭ ᱟᱯᱮ ᱨᱮᱭᱟᱜ ᱫᱚ ᱱᱚᱣᱟ ᱠᱟᱱᱟ ᱡᱮ ᱪᱮᱫ ᱞᱮᱠᱟ ᱛᱮᱦᱮᱧ ᱥᱟᱱᱛᱟᱞ ᱦᱚᱯᱚᱱ ᱠᱚ ᱞᱟᱹᱜᱤᱫ ᱢᱤᱫᱴᱮᱱ ᱟᱵᱚ ᱢᱮᱱᱟᱜ ᱛᱟᱵᱚᱱᱟ ᱦᱚᱯᱚᱱ ᱥᱟᱱᱛᱟᱞ ᱠᱷᱚᱱ ᱛᱮᱦᱮᱧ ᱱᱚᱣᱟ ᱟᱹᱛ ᱚᱯᱥᱚᱨ ᱧᱟᱢᱚᱜ ᱠᱟᱱᱛᱮ ᱤᱭᱟᱹᱛᱮ᱾ ᱛᱚ ᱛᱮᱦᱮᱧ ᱱᱚᱣᱟ ᱟᱯᱮ ᱠᱚ ᱞᱟᱹᱭ ᱟᱯᱮ ᱨᱮᱭᱟᱜ ᱫᱚ ᱱᱚᱣᱟ ᱠᱟᱱᱟ, ᱦᱚᱲ ᱫᱚᱵᱚᱱ ᱦᱚᱨ ᱠᱟᱱᱟ᱾ ᱛᱚ ᱦᱚᱲ ᱫᱚᱵᱚᱱ ᱦᱚᱨ ᱠᱟᱱᱟ ᱪᱤᱠᱟᱛᱮ? ᱛᱚ ᱡᱩᱫᱤ ᱵᱚᱱ ᱧᱮᱞᱮᱫ ᱠᱟᱱᱟ ᱦᱚᱲ ᱵᱚᱱ ᱨᱚᱲ ᱠᱟᱱ ᱠᱷᱟᱡ ᱫᱚ ᱪᱮᱫ ᱵᱚᱱ ᱵᱩᱡᱷᱟᱹᱣ ᱮᱫᱟ ᱚᱱᱟ ᱨᱚᱲ ᱛᱮ? ᱩᱱᱤ ᱫᱚᱭ ᱦᱚᱲ ᱠᱟᱱᱟ, ᱩᱱᱠᱩ ᱫᱚᱠᱚ ᱦᱚᱲ ᱠᱟᱱᱟ᱾ ᱡᱩᱫᱤ ᱱᱚᱣᱟ ᱠᱟᱛᱷᱟ ᱜᱮ ᱢᱤᱢᱤᱫ ᱦᱟᱨᱚᱯ ᱵᱷᱮᱜᱟᱨ ᱠᱟᱛᱮ ᱥᱮᱱᱴᱮᱱᱥ ᱚᱞ ᱞᱮᱱᱠᱷᱟᱱ ᱚᱱᱟ ᱨᱮᱭᱟᱜ ᱵᱷᱮᱫ ᱟᱞᱜᱟ ᱛᱮᱜᱮ ᱵᱚᱱ ᱵᱟᱰᱟᱭ ᱫᱟᱲᱮᱭᱟᱜ ᱠᱟᱱᱟ᱾ ᱛᱚᱵᱮ ᱦᱚᱲ ᱨᱮ ᱢᱤᱫᱴᱮᱱ ᱢᱩᱪᱟᱹᱫ ᱨᱮ ᱨ ᱨᱮ ᱴᱩᱰᱟᱹᱜ ᱢᱮᱱᱟᱜᱼᱟ᱾ ᱡᱩᱫᱤ ᱚᱱᱟ ᱴᱩᱰᱟᱹᱜ ᱵᱚᱱ ᱚᱪᱚᱜ ᱞᱮᱠᱷᱟᱱ ᱫᱚ ᱦᱚᱨ ᱦᱩᱭᱩᱜ ᱠᱟᱱᱟ᱾ ᱦᱚᱲ ᱨᱮ ᱨ ᱨᱮ ᱴᱩᱰᱟᱹᱜ ᱞᱟᱜᱟᱜ ᱠᱟᱱᱟ, ᱦᱟ ᱚ ᱨ ᱨᱮ ᱴᱩᱰᱟᱹᱜ ᱛᱚ ᱦᱚᱲ ᱦᱩᱭᱩᱜ ᱠᱟᱱᱟ᱾ ᱟᱫᱚ ᱚᱱᱟ ᱦᱚᱲ ᱠᱷᱚᱱ ᱡᱩᱫᱤ ᱚᱱᱟ ᱨ ᱨᱮ ᱴᱩᱰᱟᱹᱜ ᱤᱧ ᱚᱪᱚᱜ ᱮᱫ ᱠᱷᱟᱱ ᱛᱚᱵᱮ ᱦᱚᱨ ᱦᱩᱭᱩᱜ ᱠᱟᱱᱟ᱾ ᱛᱚ ᱚᱱᱟᱛᱮ ᱢᱮᱱᱮᱫ ᱠᱟᱱᱟ ᱦᱚᱲ ᱫᱚᱵᱚᱱ ᱦᱚᱨ ᱠᱟᱱᱟ᱾ ᱛᱚ ᱪᱤᱠᱟᱹ ᱛᱮᱵᱚᱱ ᱩᱯᱨᱩᱢᱚᱜ ᱠᱟᱱᱟ? ᱛᱚ ᱡᱩᱫᱤ ᱦᱚᱨ ᱠᱟᱱ ᱠᱷᱟᱡ ᱛᱚ ᱱᱚᱣᱟ ᱦᱚᱨ ᱨᱮᱭᱟᱜ ᱡᱩᱫᱤ ᱯᱮᱱᱮ ᱠᱟᱛᱷᱟ ᱨᱮ ᱢᱤᱫᱴᱮᱱ ᱰᱮᱯᱷᱤᱱᱮᱥᱚᱱ ᱠᱟᱛᱮ ᱤᱧ ᱞᱟᱹᱭ ᱟᱵᱚᱱ ᱠᱷᱟᱱ ᱛᱚ ᱠᱟᱱᱟ, ᱦᱚ ᱛᱮᱫᱚ ᱦᱩᱭᱩᱜ ᱠᱟᱱᱟ ᱦᱚᱨᱚᱜ, ᱚ ᱛᱮ ᱦᱩᱭᱩᱜ ᱠᱟᱱᱟ ᱩᱯᱨᱩᱢ, ᱟᱨ ᱨ ᱛᱮ ᱦᱩᱭᱩᱜ ᱠᱟᱱᱟ ᱨᱚᱲ᱾ ᱛᱚ ᱚᱱᱟ ᱞᱮᱠᱟᱛᱮ ᱟᱵᱚ ᱫᱚ ᱢᱤᱫᱴᱮᱱ ᱦᱚᱲ ᱠᱟᱱᱟ ᱵᱚᱱ ᱢᱮᱱᱛᱮ, ᱟᱨ ᱥᱟᱱᱛᱟᱞ ᱠᱟᱱᱟ ᱵᱚᱱ ᱢᱮᱱᱛᱮ ᱵᱚᱱ ᱩᱯᱨᱩᱢᱚᱜ ᱠᱟᱱᱟ᱾ ᱟᱨ ᱦᱚᱲ ᱫᱚᱵᱚᱱ ᱦᱚᱲ ᱠᱟᱱᱟ᱾ ᱱᱚᱣᱟ ᱫᱚ ᱡᱚᱦᱚᱱ ᱵᱷᱟᱹᱜᱤ ᱥᱚᱢᱵᱟᱫ 14 ᱦᱟᱹᱴᱤᱧ ᱨᱮ ᱡᱤᱥᱩᱭ ᱢᱮᱱ ᱟᱠᱟᱫᱟ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚᱧ ᱤᱧ ᱠᱟᱱ ᱜᱮᱭᱟ᱾ ᱤᱧ ᱦᱚᱛᱮᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾" ᱟᱫᱚ ᱟᱹᱰᱤ ᱥᱟᱯᱷᱟ ᱠᱟᱛᱷᱟ ᱱᱚᱰᱮ ᱡᱤᱥᱩ ᱢᱟᱹᱥᱤ ᱢᱮᱱᱮᱫ ᱠᱟᱱᱟ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚᱧ ᱤᱧ ᱠᱟᱱᱟ, ᱤᱧ ᱵᱟᱝᱠᱷᱟᱱ᱾" ᱛᱚ ᱤᱥᱚᱨ ᱵᱟᱵᱟ ᱛᱤᱱ ᱢᱟᱨᱟᱝ ᱵᱚᱨᱫᱟᱱ ᱟᱵᱚ ᱥᱟᱱᱛᱟᱞ ᱠᱚᱭ ᱮᱢ ᱠᱟᱣᱟᱫ ᱵᱚᱱᱟ, ᱡᱮ ᱦᱚᱲ ᱫᱚᱵᱚᱱ ᱦᱚᱲ ᱠᱟᱱᱟ᱾ ᱟᱨ ᱡᱟᱦᱟᱸ ᱨᱮᱜᱮ ᱵᱚᱱ ᱧᱮᱞᱮᱫ ᱠᱟᱱᱟ, ᱥᱟᱱᱛᱟᱞ ᱤᱛᱤᱦᱟᱥ ᱱᱟᱜᱟᱢ ᱵᱚᱱ ᱧᱮᱞᱮᱫ ᱠᱟᱱᱟ, ᱡᱮ ᱦᱚᱲ ᱠᱚᱫᱚ ᱥᱮᱫᱟᱭ ᱠᱷᱚᱱ ᱜᱮ ᱵᱩᱨᱩ ᱵᱩᱨᱩ ᱛᱮ, ᱵᱤᱨ ᱵᱤᱨ ᱛᱮᱜᱮ ᱠᱚ ᱛᱟᱲᱟᱢ ᱵᱟᱲᱟ ᱦᱮᱡ ᱟᱠᱟᱱᱟ᱾ ᱟᱨ ᱡᱟᱦᱟᱸ ᱨᱮᱜᱮ ᱠᱚ ᱰᱤᱦᱤ ᱰᱤᱸᱰᱟᱹ ᱠᱮᱫᱟ, ᱚᱸᱰᱮ ᱫᱚ ᱪᱮᱫ ᱞᱮᱠᱟ ᱠᱟᱱᱟ, ᱠᱩᱞᱟᱹᱭ ᱛᱟᱹᱨᱩᱵ ᱞᱟᱜᱟ ᱠᱟᱛᱮᱫ, ᱵᱤᱨ ᱴᱟᱺᱰᱤ ᱠᱟᱛᱮᱫ ᱚᱸᱰᱮ ᱜᱮᱠᱚ ᱰᱤᱦᱤ ᱰᱤᱸᱰᱟᱹ ᱠᱮᱫᱟ᱾ ᱟᱨ ᱚᱸᱰᱮ ᱜᱮ ᱦᱚᱲ ᱫᱚᱠᱚ ᱵᱮᱱᱟᱣ ᱠᱮᱫᱟ᱾ ᱫᱩᱞᱟᱹᱲᱤᱭᱟᱹ ᱠᱚ, ᱛᱮᱦᱮᱧ ᱟᱹᱰᱤ ᱥᱟᱹᱵᱤᱛ ᱠᱟᱛᱷᱟ ᱛᱮᱦᱮᱧ ᱟᱵᱚ ᱞᱟᱹᱜᱤᱫ ᱱᱚᱣᱟ ᱠᱟᱛᱷᱟ ᱡᱚᱡᱟᱜ ᱠᱟᱱᱟ, ᱚᱠᱟ ᱨᱮᱫᱚ ᱛᱮᱦᱮᱧ ᱡᱚᱦᱚᱱ ᱵᱟᱜᱮ ᱥᱚᱢᱵᱟᱫ 14 ᱦᱟᱹᱴᱤᱧ ᱨᱮᱭᱟᱜ, ᱭᱟᱱᱤ 14 ᱦᱟᱹᱴᱤᱧ ᱨᱮᱭᱟᱜ ᱚᱱᱟ ᱵᱚᱱ ᱢᱮᱱᱮᱫ ᱠᱟᱱᱟ 6 ᱠᱟᱹᱞᱤ ᱨᱮ, ᱡᱮ ᱚᱱᱟᱭ ᱢᱮᱱᱮᱫ ᱠᱟᱱᱟ ᱡᱮ ᱦᱚᱨ ᱛᱮᱫ ᱟᱨ ᱡᱤᱭᱚᱱ ᱛᱮᱫ ᱫᱚᱧ ᱤᱧ ᱠᱟᱱᱟ᱾ ᱛᱚ ᱟᱵᱚᱣᱟᱜ ᱡᱤᱵᱚᱱ ᱨᱮ ᱢᱤᱫᱴᱮᱱ ᱢᱮᱱᱟᱜᱼᱟ ᱡᱮ ᱥᱮᱫᱟᱭ ᱠᱷᱚᱱ ᱜᱮ ᱟᱵᱚ ᱦᱚᱲ ᱫᱚ ᱟᱹᱰᱤ ᱯᱟᱹᱛᱭᱟᱹᱣ ᱢᱮᱱᱟᱜᱼᱟ, ᱟᱨ ᱚᱱᱟ ᱫᱚ ᱠᱟᱱᱟ ᱜᱩᱨᱩ ᱨᱮ᱾ ᱪᱮᱫᱟᱜ ᱡᱮ ᱦᱚᱲ ᱦᱚᱯᱚᱱ ᱫᱚ ᱯᱮᱭᱟ ᱡᱤᱱᱤᱥ ᱨᱮᱠᱚ ᱯᱟᱹᱛᱭᱟᱹᱣ ᱦᱤᱡᱩᱜ ᱠᱟᱱᱟ ᱱᱤᱛ ᱦᱟᱹᱵᱤᱡ, ᱚᱠᱟ ᱫᱚᱵᱚᱱ ᱢᱮᱛᱟᱜ ᱠᱟᱱᱟ ᱡᱩᱜᱽ ᱵᱚᱫᱚᱞ ᱡᱩᱜᱽ᱾ ᱚᱠᱟ ᱡᱩᱜᱽ ᱠᱷᱚᱡ ᱦᱮᱡ ᱟᱹᱜᱩ ᱟᱠᱟᱱᱟ, ᱚᱱᱟ ᱨᱮᱜᱮ ᱩᱱᱠᱩ ᱫᱚ ᱯᱟᱹᱛᱭᱟᱹᱣ ᱢᱮᱱᱟᱜ ᱛᱟᱠᱚᱣᱟ᱾ ᱟᱨ ᱚᱱᱟ ᱨᱮᱜᱮ ᱩᱱᱠᱩ ᱫᱚ ᱢᱤᱫᱴᱮᱱ ᱡᱤᱭᱚᱱ ᱯᱩᱨᱤ ᱥᱮ ᱡᱤᱭᱚᱱ ᱧᱟᱢ ᱨᱮᱭᱟᱜ ᱫᱚ ᱟᱹᱰᱤ ᱥᱟᱱᱟ ᱢᱮᱱᱟᱜ ᱛᱟᱠᱚᱣᱟ᱾ ᱟᱨ ᱚᱱᱟ ᱫᱚ ᱠᱟᱱᱟ, ᱥᱮᱫᱟᱭ ᱠᱷᱚᱱ ᱜᱮᱠᱚ ᱯᱟᱹᱛᱭᱟᱹᱣ ᱦᱮᱡ ᱠᱟᱱᱟ, ᱱᱤᱛ ᱦᱚᱸ ᱯᱟᱹᱛᱭᱟᱹᱣ ᱢᱮᱱᱟᱜ ᱛᱟᱠᱚᱣᱟ, ᱚᱱᱟ ᱫᱚ ᱠᱟᱱᱟ ᱜᱩᱨᱩ᱾ ᱛᱮᱦᱮᱧ ᱵᱟᱭᱵᱮᱞ ᱨᱮ ᱜᱩᱨᱩ ᱠᱟᱛᱷᱟ ᱫᱚ 64 ᱫᱚᱢ ᱚᱞ ᱟᱠᱟᱱᱟ, ᱭᱟᱱᱤ 64 ᱫᱚ ᱢᱟᱱᱮ 64 ᱫᱚᱢ ᱚᱞ ᱟᱠᱟᱱᱟ, 64 ᱫᱚᱢ ᱚᱞ ᱟᱠᱟᱱᱟ, ᱮ ᱜᱩᱨᱩ, ᱮ ᱜᱩᱨᱩ, ᱮ ᱨᱟᱵᱵᱤ᱾ ᱭᱟᱱᱤ ᱢᱟᱛᱤ ᱨᱮᱵᱚᱱ ᱧᱮᱞ ᱞᱮᱠᱷᱟᱡ 13 ᱫᱚᱢ ᱚᱞ ᱟᱠᱟᱱᱟ, ᱢᱟᱨᱠᱩᱥ ᱨᱮ 14 ᱫᱚᱢ ᱚᱞ ᱟᱠᱟᱱᱟ, ᱞᱩᱠᱟ ᱨᱮ 23 ᱫᱚᱢ ᱚᱞ ᱟᱠᱟᱱᱟ, ᱭᱟᱱᱤ 23 ᱫᱚᱢ ᱚᱞ ᱟᱠᱟᱱᱟ, ᱟᱨ ᱡᱚᱱ ᱵᱷᱟᱹᱜᱤ ᱥᱚᱢᱵᱟᱫ ᱨᱮ 14 ᱚᱞ ᱟᱠᱟᱱᱟ᱾ ᱚᱱᱠᱟ ᱞᱮᱠᱟᱛᱮ ᱡᱩᱫᱤ ᱴᱳᱴᱟᱞ ᱞᱮᱠᱟ ᱫᱚ 64 ᱫᱚᱢ ᱚᱞ ᱟᱠᱟᱱᱟ, ᱮ ᱜᱩᱨᱩ, ᱮ ᱨᱟᱵᱵᱤ᱾ ᱛᱚ ᱜᱩᱨᱩ ᱫᱚ ᱚᱠᱚᱭ ᱵᱚᱱ ᱢᱮᱛᱟᱣ ᱠᱚ ᱠᱟᱱᱟ ᱛᱮᱦᱮᱧ? ᱪᱮᱫ ᱩᱱᱠᱩ ᱜᱩᱨᱩ ᱚᱠᱚᱭ ᱫᱷᱟᱹᱨᱛᱤ ᱨᱮ ᱢᱮᱱᱟᱜ ᱠᱚ, ᱩᱱᱠᱩ ᱠᱟᱱ ᱜᱮᱭᱟ ᱜᱩᱨᱩ? ᱪᱮᱫᱟᱜ ᱡᱮ ᱜᱩᱨᱩ ᱞᱟᱹᱜᱤᱫ ᱫᱚ ᱥᱤᱫᱷ ᱵᱤᱱᱟᱹ ᱛᱮᱫᱚ ᱵᱟᱠᱚ ᱜᱩᱨᱩᱜᱼᱟ᱾ ᱛᱚ ᱱᱚᱣᱟ ᱫᱷᱟᱹᱨᱛᱤ ᱨᱮᱱ ᱫᱚ ᱚᱠᱚᱭ ᱦᱚᱸ ᱥᱤᱫᱷ ᱫᱚ ᱵᱟᱠᱚ ᱧᱟᱢ ᱟᱠᱟᱫᱟ, ᱵᱤᱱ ᱥᱤᱫᱷ ᱛᱮᱜᱮ ᱠᱚ ᱜᱩᱨᱩᱜ ᱠᱟᱱᱟ᱾ ᱢᱮᱱᱠᱷᱟᱱ ᱵᱟᱭᱵᱮᱞ ᱨᱮ ᱡᱤᱥᱩ ᱢᱟᱹᱥᱤ ᱫᱚ ᱪᱮᱞᱟ ᱠᱚ ᱥᱮ ᱯᱟᱹᱛᱭᱟᱹᱣᱟᱱ ᱠᱚ ᱜᱩᱨᱩ ᱠᱚ ᱢᱮᱛᱟᱣ ᱟᱫᱮᱭᱟ᱾ ᱪᱮᱫᱟᱜ ᱵᱚᱱ ᱧᱮᱞᱮᱫ ᱠᱟᱱᱟ ᱡᱚᱱ ᱵᱷᱟᱹᱜᱤ ᱥᱚᱢᱵᱟᱫ, ᱚᱱᱟ ᱨᱮᱭᱟᱜ ᱛᱮᱥᱟᱨ ᱦᱟᱹᱴᱤᱧ ᱟᱨ ᱚᱱᱟ ᱨᱮᱭᱟᱜ ᱯᱟᱹᱦᱤᱞ ᱟᱨ ᱫᱚᱥᱟᱨ ᱠᱟᱹᱞᱤ ᱨᱮ ᱥᱚᱥᱛᱚᱨ ᱱᱚᱝᱠᱟᱭ ᱢᱮᱱᱫᱟ ᱡᱮ ᱚᱸᱰᱮᱭ ᱢᱮᱱᱮᱫ ᱠᱟᱱᱟ, ᱯᱷᱟᱹᱨᱤᱥᱤ ᱠᱚ ᱢᱩᱫᱽᱨᱮ ᱱᱤᱠᱳᱫᱤᱢᱩᱥ ᱧᱩᱛᱩᱢᱤᱡ ᱢᱤᱫᱴᱮᱱ ᱦᱚᱲᱮ ᱛᱟᱦᱮᱸ ᱠᱟᱱᱟ, ᱚᱠᱚᱭ ᱫᱚ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹᱭ ᱛᱟᱦᱮᱸ ᱠᱟᱱᱟ᱾ ᱟᱨ ᱩᱱᱤ ᱫᱚ ᱢᱤᱫ ᱧᱤᱫᱟᱹ ᱡᱤᱥᱩ ᱴᱷᱮᱱᱮ ᱦᱮᱡ ᱮᱱᱟ ᱟᱨᱮ ᱢᱮᱛᱟ ᱫᱮᱭᱟ, ᱮ ᱜᱩᱨᱩ, ᱟᱞᱮ ᱞᱮ ᱵᱟᱰᱟᱭᱟ ᱟᱢ ᱫᱚ ᱤᱥᱥᱚᱨ ᱴᱷᱮᱱ ᱠᱷᱚᱱ ᱦᱮᱡ ᱟᱠᱟᱱ ᱢᱤᱫᱴᱮᱱ ᱪᱮᱪᱮᱫ ᱤᱡ ᱠᱟᱱᱟᱢ᱾ ᱮᱱᱛᱮᱫ ᱟᱢᱮᱢ ᱠᱟᱹᱢᱤᱭᱮᱫ ᱱᱚᱣᱟ ᱠᱚ ᱪᱤᱱᱦᱟᱹ ᱫᱚ ᱚᱠᱚᱭ ᱦᱚᱸ ᱚᱦᱚ ᱠᱚ ᱠᱟᱹᱢᱤ ᱞᱮᱭᱟ᱾ ᱛᱚ ᱱᱚᱰᱮ ᱟᱹᱰᱤ ᱥᱟᱯᱷᱟ ᱛᱮᱭ ᱢᱮᱱᱮᱫ ᱠᱟᱱᱟ, ᱟᱢ ᱫᱚ ᱥᱮᱨᱢᱟ ᱠᱷᱚᱱ ᱥᱤᱫᱷ, ᱟᱨ ᱚᱱᱟ ᱫᱚ ᱠᱟᱱᱟ ᱟᱢᱮᱢ ᱠᱟᱹᱢᱤᱭᱮᱫ ᱞᱮᱠᱟ ᱫᱚ ᱚᱠᱚᱭ ᱜᱩᱨᱩ ᱦᱚᱸ ᱵᱟᱠᱚ ᱠᱟᱹᱢᱤ ᱫᱟᱲᱮᱭᱟᱜᱼᱟ᱾ ᱚᱱᱟ ᱤᱭᱟᱹᱛᱮ ᱜᱩᱨᱩ ᱨᱮᱭᱟᱜ ᱢᱟᱱᱮ ᱠᱟᱱ ᱜᱮᱭᱟ, ᱜᱩᱨᱩ ᱫᱚ ᱯᱩᱱᱭᱟ ᱟᱠᱷᱚᱨ ᱛᱮ ᱚᱞᱚᱜᱚᱜ ᱠᱟᱱᱟ᱾ ᱯᱟᱹᱦᱤᱞ ᱟᱠᱷᱚᱨ ᱫᱚ ᱠᱟᱱᱟ ᱜ, ᱜ ᱛᱮ ᱦᱩᱭᱩᱜ ᱠᱟᱱᱟ ᱜᱟᱹᱠᱷᱩᱲ, ᱤᱱᱟᱹ ᱛᱟᱭᱚᱢ ᱦᱤᱡᱩᱜ ᱠᱟᱱᱟ ᱩ, ᱩ ᱛᱮ ᱦᱩᱭᱩᱜ ᱠᱟᱱᱟ ᱩᱛᱟᱹᱨᱤᱡ, ᱟᱨ ᱨᱟᱹ ᱛᱮ ᱦᱩᱭᱩᱜ ᱠᱟᱱᱟ ᱨᱟᱣᱟᱞ, ᱟᱨ ᱤᱱᱟᱹ ᱛᱟᱭᱚᱢ ᱦᱩᱭᱩᱜ ᱠᱟᱱᱟ ᱩ, ᱛᱚ ᱩᱯᱟᱹᱭ᱾ ᱛᱚ ᱜᱩᱨᱩ ᱨᱮᱭᱟᱜ ᱯᱩᱨᱟᱹ ᱯᱩᱨᱟᱹ ᱰᱤᱯᱷᱤᱱᱮᱥᱚᱱ ᱠᱟᱛᱮ ᱵᱚᱱ ᱧᱮᱞ ᱞᱮᱠᱷᱟᱡ ᱫᱚ, ᱜᱟᱹᱠᱷᱩᱲ ᱩᱛᱟᱹᱨᱤᱡ ᱨᱟᱣᱟᱞ ᱩᱯᱟᱹᱭ ᱚᱠᱚᱭ ᱴᱷᱮᱡ ᱢᱮᱱᱟᱜᱼᱟ, ᱩᱱᱤ ᱠᱟᱱ ᱜᱮᱭᱟᱭ ᱥᱟᱹᱨᱤ ᱜᱩᱨᱩ ᱫᱚ᱾ ᱚᱱᱟ ᱛᱮᱜᱮ ᱭᱤᱥᱩ ᱢᱟᱹᱥᱤ ᱫᱚᱭ ᱢᱮᱱᱫᱟ, ᱪᱮᱫᱟᱜ ᱡᱮ ᱩᱱᱤ ᱴᱷᱮᱱ ᱫᱚ ᱡᱚᱛᱚᱣᱟᱜ ᱛᱮ ᱜᱟᱹᱠᱷᱩᱲ ᱜᱮᱭᱟ᱾ ᱚᱠᱟᱴᱟᱜ ᱛᱮ ᱢᱟᱱᱣᱟ ᱵᱟᱭ ᱞᱮᱴᱮᱡ ᱫᱟᱲᱮᱭᱟᱜᱼᱟ, ᱚᱱᱟ ᱫᱚ ᱯᱨᱚᱵᱷᱩ ᱴᱷᱮᱱ ᱜᱮᱠᱚ ᱞᱮᱴᱮᱡᱚᱜᱼᱟ᱾ ᱚᱱᱟ ᱞᱮᱠᱟ ᱵᱚᱱ ᱧᱮᱞᱮᱫ ᱠᱟᱱᱟ, ᱩᱱᱤ ᱫᱚᱭ ᱨᱟᱣᱟᱞ ᱩᱛᱟᱹᱨ ᱵᱚᱱᱟ᱾ ᱚᱱᱟᱛᱮᱭ ᱢᱮᱱᱮᱫ ᱠᱟᱱᱟ, "ᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ, ᱤᱧ ᱫᱚ ᱡᱤᱨᱟᱹᱣ ᱤᱧ ᱮᱢᱟ ᱯᱮᱭᱟ᱾" ᱢᱟᱛᱷᱤ ᱵᱷᱟᱹᱜᱤ ᱥᱚᱢᱵᱟᱫ ᱨᱮ ᱱᱚᱣᱟ ᱠᱟᱛᱷᱟᱭ ᱞᱟᱹᱭ ᱟᱵᱚᱱ ᱠᱟᱱᱟ᱾ ᱟᱨ ᱩᱱᱤ ᱴᱷᱮᱱ ᱫᱚ ᱩᱯᱟᱹᱭ ᱢᱮᱱᱟᱜᱼᱟ, ᱡᱚᱛᱚᱣᱟᱜ ᱨᱮ ᱩᱯᱟᱹᱭ ᱢᱮᱱᱟᱜᱼᱟ ᱩᱱᱤ ᱴᱷᱮᱱ ᱫᱚ᱾ ᱭᱤᱥᱩ ᱫᱚ ᱢᱟᱨᱛᱷᱟᱭ ᱢᱮᱛᱟᱣ ᱫᱮᱭᱟ, ᱪᱮᱫ ᱞᱮᱠᱟ ᱵᱚᱱ ᱧᱮᱞᱮᱫ ᱠᱟᱱᱟ, ᱞᱩᱠᱮ ᱵᱷᱟᱜᱮ ᱥᱚᱢᱵᱟᱫ, ᱚᱱᱟ ᱨᱮᱭᱟᱜ 10 ᱦᱟᱹᱴᱤᱧ, 41 ᱟᱨ 42 ᱦᱟᱹᱴᱤᱧ ᱨᱮ ᱱᱚᱣᱟᱭ ᱢᱮᱱᱮᱫ ᱠᱟᱱᱟ, ᱭᱤᱥᱩ ᱫᱚ ᱢᱟᱨᱛᱷᱟᱭ ᱢᱮᱛᱟ ᱫᱮᱭᱟ, "ᱮ ᱢᱟᱨᱛᱷᱟ, ᱮ ᱢᱟᱨᱛᱷᱟ, ᱟᱹᱰᱤ ᱚᱠᱚᱡ ᱨᱟᱜ ᱮᱨᱮᱢ ᱫᱟᱸᱫᱚᱜ ᱠᱟᱱᱟ, ᱢᱮᱱᱠᱷᱟᱱ ᱢᱤᱫ ᱜᱚᱴᱮᱱ ᱜᱮ ᱡᱟᱹᱨᱩᱲᱟ, ᱮᱱᱛᱮᱫ ᱢᱟᱹᱨᱭᱟᱹᱢ ᱫᱚ ᱥᱚᱨᱚᱥ ᱩᱯᱟᱹᱭᱮ ᱵᱟᱪᱷᱟᱣ ᱟᱱᱟᱜᱼᱟ᱾" ᱛᱚ ᱛᱤᱦᱤᱧ ᱢᱟᱱᱣᱟ ᱠᱚ ᱱᱚᱣᱟ ᱡᱤᱱᱤᱥ ᱨᱮ ᱵᱟᱠᱚ ᱵᱟᱰᱟᱭ ᱠᱟᱫᱟ ᱩᱱᱟᱹᱜ, ᱥᱮ ᱵᱟᱠᱚ ᱩᱨᱩᱢ ᱫᱟᱲᱮᱭᱟᱜ ᱠᱟᱱᱟ ᱡᱮ ᱜᱩᱨᱩ ᱢᱟᱠᱚ ᱯᱟᱹᱛᱭᱟᱹᱜ ᱠᱟᱱ ᱜᱮ, ᱜᱩᱨᱩ ᱚᱠᱚᱭ ᱠᱟᱱᱟ ᱢᱮᱱᱛᱮ, ᱜᱩᱨᱩ ᱨᱮᱭᱟᱜ ᱢᱟᱱᱮ ᱵᱟᱠᱚ ᱵᱟᱰᱟᱭ ᱠᱟᱱᱟ᱾ ᱛᱚ ᱛᱤᱦᱤᱧ ᱚᱱᱟ ᱠᱷᱟᱴᱚ ᱠᱟᱛᱷᱟ ᱛᱮ ᱛᱤᱦᱤᱧ ᱱᱚᱣᱟ ᱜᱤᱧ ᱤᱭᱟᱹᱜ ᱠᱟᱱᱟ ᱡᱮ ᱜᱟᱹᱠᱷᱩᱲ ᱩᱛᱟᱹᱨᱤᱡ ᱨᱟᱣᱟᱞ ᱩᱯᱟᱹᱭ ᱚᱠᱚᱭ ᱴᱷᱮᱡ ᱢᱮᱱᱟᱜᱼᱟ, ᱩᱱᱤ ᱠᱟᱱ ᱜᱮᱭᱟ ᱥᱟᱹᱨᱤ ᱜᱩᱨᱩ ᱫᱚ᱾ ᱟᱨ ᱡᱤᱥᱩ ᱢᱟᱹᱥᱤ ᱫᱚ ᱟᱭᱟᱜ ᱠᱟᱹᱢᱤ ᱦᱚᱛᱮ ᱛᱮ ᱟᱨ ᱥᱮᱨᱢᱟ ᱠᱷᱚᱱ ᱥᱤᱫ ᱧᱟᱢ ᱠᱮᱫ ᱦᱚᱛᱮ ᱛᱮ ᱩᱱᱤ ᱫᱚ ᱨᱩᱣᱟᱹᱜ ᱠᱚᱭ ᱵᱩᱜᱤ ᱠᱮᱫ ᱠᱚᱣᱟ, ᱟᱭᱢᱟ ᱞᱮᱠᱟᱱ ᱫᱩᱠ ᱫᱩᱠᱷᱟᱹᱞᱤ ᱠᱚᱭ ᱵᱩᱜᱤ ᱠᱮᱫ ᱠᱚᱣᱟ, ᱞᱟᱡᱽᱨᱩᱥ 4 ᱫᱤᱱ ᱜᱚᱡ ᱦᱚᱪᱚᱭᱮ ᱩᱱᱤᱭᱮ ᱵᱩᱜᱤ, ᱡᱤᱣᱮᱫ ᱵᱮᱨᱮᱫ ᱠᱮᱫᱮᱭᱟ᱾ ᱟᱨ ᱩᱱᱟᱹᱜ ᱰᱷᱮᱨ 5000 ᱦᱚᱲᱮ ᱡᱚᱢ ᱦᱚᱪᱚ ᱠᱮᱫ ᱠᱚᱣᱟ᱾ ᱛᱚ ᱡᱤᱥᱩ ᱢᱟᱹᱥᱤ ᱴᱷᱮᱱ ᱫᱚ ᱡᱚᱛᱚ ᱞᱮᱠᱟᱛᱮ ᱩᱯᱟᱹᱭ ᱢᱮᱱᱟᱜᱼᱟ᱾ ᱛᱤᱱᱟᱹᱜ ᱯᱨᱚᱵᱷᱩ ᱴᱷᱮᱱ ᱠᱚ ᱦᱮᱡ ᱞᱮᱱᱟ, ᱡᱚᱛᱚ ᱠᱚ ᱯᱨᱚᱵᱷᱩ ᱫᱚᱭ ᱵᱩᱜᱤ ᱠᱮᱫ ᱠᱚᱣᱟᱭ ᱟᱨᱮ ᱠᱷᱟᱨᱥᱟᱞᱮᱫ ᱠᱮᱫ ᱠᱚᱣᱟ ᱟᱨ ᱡᱤᱭᱚᱱ ᱨᱮ ᱥᱩᱞᱩᱠ ᱮ ᱮᱢᱟᱫ ᱠᱚᱣᱟ᱾ ᱛᱚ ᱫᱩᱞᱟᱹᱲᱤᱭᱟᱹ ᱠᱚ, ᱛᱤᱦᱤᱧ ᱱᱚᱣᱟ ᱚᱱᱟᱛᱮ ᱢᱮᱱᱮᱫ ᱠᱟᱱᱟ, ᱦᱚᱲ ᱫᱚᱵᱚᱱ ᱦᱚᱨ ᱠᱟᱱᱟ᱾ ᱛᱤᱦᱤᱧ ᱟᱹᱰᱤ ᱢᱚᱡᱽ ᱠᱟᱛᱷᱟ ᱱᱚᱣᱟ, ᱯᱨᱚᱵᱷᱩ ᱤᱧᱟᱹᱜ ᱡᱤᱭᱚᱱ ᱨᱮ ᱮᱢ ᱠᱟᱣᱫᱤᱧᱟ ᱱᱚᱣᱟ ᱠᱟᱛᱷᱟ, ᱦᱚᱲ ᱫᱚᱵᱚᱱ ᱦᱚᱨ ᱠᱟᱱᱟ᱾ ᱟᱨ ᱚᱱᱟ ᱤᱭᱟᱹᱛᱮ ᱛᱮᱦᱮᱧ ᱡᱩᱫᱤ ᱯᱨᱚᱵᱷᱩ ᱵᱚᱱ ᱯᱟᱸᱡᱟᱣ ᱠᱟᱫᱮᱭᱟ, ᱯᱟᱹᱛᱭᱟᱹᱣ ᱟᱠᱟᱱ ᱠᱷᱟᱡ ᱫᱚ, ᱛᱮᱦᱮᱧ ᱱᱩᱱᱟᱹᱜ ᱰᱷᱮᱨ ᱦᱚᱲ ᱛᱮᱦᱮᱧ ᱵᱚᱱ ᱞᱟᱹᱭ ᱟᱠᱚ ᱠᱟᱱ ᱥᱟᱱᱛᱟᱞ ᱦᱚᱯᱚᱱ ᱠᱚ, ᱡᱮ ᱛᱮᱦᱮᱧ ᱩᱱᱠᱩ ᱵᱟᱠᱚ ᱵᱟᱰᱟᱭᱟ ᱡᱮ ᱟᱞᱮ ᱫᱚᱞᱮ ᱦᱚᱲ ᱠᱟᱱᱟ ᱟᱨ ᱦᱚᱲ ᱫᱚᱵᱚᱱ ᱦᱚᱨ ᱠᱟᱱᱟ ᱢᱮᱱᱛᱮ᱾ ᱟᱨ ᱦᱚᱲ ᱫᱚ ᱜᱩᱨᱩ ᱚᱠᱚᱭ ᱠᱟᱱᱟᱭ? ᱚᱠᱚᱭ ᱫᱚ ᱡᱤᱥᱩ ᱢᱟᱹᱥᱤ ᱟᱡ ᱜᱮ ᱢᱮᱱᱫᱟ, ᱥᱟᱹᱨᱤᱭᱟᱜ ᱛᱮᱫ, ᱦᱚᱨ ᱛᱮᱫ ᱟᱨ ᱡᱤᱭᱚᱱ ᱛᱮᱫ ᱫᱚ ᱤᱧ ᱠᱟᱱᱟ᱾ ᱟᱨ ᱤᱧ ᱵᱟᱝᱠᱷᱟᱱ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾ ᱛᱚ ᱫᱩᱞᱟᱹᱲᱤᱭᱟᱹ ᱠᱚ, ᱱᱚᱣᱟ ᱠᱷᱟᱴᱚ ᱦᱚᱛᱟ ᱛᱮ ᱛᱮᱦᱮᱧ ᱢᱤᱫᱴᱮᱱ ᱤᱱᱴᱨᱳᱰᱤᱭᱩᱥ ᱞᱮᱠᱟᱛᱮ ᱛᱮᱦᱮᱧ ᱟᱯᱮ ᱩᱥᱠᱩᱨ ᱯᱮ ᱤᱧ ᱢᱮᱱᱮᱫ ᱠᱟᱱ ᱥᱮ ᱢᱚᱡᱟᱜ ᱢᱤᱫᱴᱮᱱ ᱪᱮᱪᱮᱫᱟᱜ ᱵᱚᱱ ᱧᱟᱢ ᱠᱮᱫᱟ ᱛᱷᱚᱲᱟ ᱠᱟᱨᱚᱱ ᱛᱮ ᱤᱭᱟᱹᱛᱮ᱾ ᱟᱨ ᱫᱤᱱ ᱵᱚᱱ ᱤᱭᱟᱹ ᱠᱷᱟᱱ ᱟᱨ ᱵᱮᱥ ᱵᱚᱱ ᱧᱟᱯᱟᱢᱟ᱾ ᱚᱱᱟᱛᱮ ᱢᱟ ᱡᱚᱛᱚ ᱤᱥᱚᱨ ᱵᱟᱵᱟ ᱱᱚᱣᱟ ᱠᱚ ᱠᱟᱛᱷᱟ ᱛᱮ, ᱠᱷᱟᱴᱚ ᱠᱟᱛᱷᱟ ᱛᱮ ᱤᱥᱚᱨ ᱵᱟᱵᱟ ᱥᱟᱱᱟᱢ ᱠᱚᱭ ᱵᱷᱚᱨᱟ ᱨᱮ ᱥᱟᱹᱦᱟᱹᱭ ᱵᱚᱱ ᱢᱟ᱾ ᱟᱢᱮᱱ᱾ ᱟᱢᱮᱱ᱾ ᱟᱹᱰᱤ ᱟᱭᱢᱟ ᱥᱟᱨᱦᱟᱣ, ᱢᱟᱱᱚᱛᱟᱱ ᱨᱮᱵᱷᱟᱨᱮᱱᱰ ᱡᱚᱱ ᱢᱟᱨᱟᱱᱰᱤ, ᱤᱱᱰᱤᱭᱟ ᱠᱷᱚᱱ᱾ ᱟᱹᱰᱤ ᱢᱚᱡᱽ ᱥᱚᱥᱛᱚᱨ ᱠᱟᱛᱷᱟ, ᱟᱹᱰᱤ ᱛᱷᱚᱲᱟ ᱠᱟᱛᱷᱟ ᱛᱮ ᱞᱟᱹᱭ ᱟᱵᱚᱱᱟ, ᱟᱹᱰᱤ ᱡᱟᱹᱨᱩᱲ ᱠᱟᱛᱷᱟ ᱟᱨ ᱟᱹᱰᱤ ᱜᱩᱨᱩᱛᱛᱚᱯᱩᱨᱱᱚ ᱠᱟᱛᱷᱟ, ᱡᱟᱦᱟᱸ ᱫᱚ ᱱᱚᱣᱟ ᱦᱚᱨ ᱨᱮᱭᱟᱜ ᱰᱤᱯᱷᱤᱱᱮᱥᱚᱱ ᱟᱨ ᱚᱠᱟᱴᱟᱜ ᱜᱩᱨᱩ ᱨᱮᱭᱟᱜ᱾ ᱟᱹᱰᱤ ᱢᱚᱡᱽ, ᱚᱱᱟᱛᱮ ᱟᱭᱢᱟ ᱥᱟᱨᱦᱟᱣ᱾ ᱫᱮᱞᱟ ᱱᱤᱭᱟᱹ ᱚᱠᱛᱮ ᱨᱮ ᱟᱵᱚ ᱞᱟᱦᱟ ᱥᱮᱫ ᱵᱚᱱ ᱪᱟᱞᱟᱜ᱾ ᱚᱱᱟ ᱞᱟᱹᱜᱤᱫ ᱱᱤᱭᱟᱹ ᱚᱠᱛᱮ ᱨᱮᱧ ᱱᱮᱦᱚᱨᱮ ᱠᱟᱱᱟ ᱢᱟᱱᱚᱛᱟᱱ ᱮᱱᱚᱥ ᱦᱮᱢᱵᱨᱚᱢ, ᱵᱟᱝᱞᱟᱫᱮᱥ ᱠᱷᱚᱱ᱾ ᱱᱩᱭ ᱛᱮᱦᱮᱧ ᱡᱟᱦᱟᱸᱭ ᱥᱚᱥᱛᱚᱨ ᱠᱚᱭ ᱞᱟᱹᱭ ᱟᱵᱚᱱ, ᱩᱱᱤ ᱡᱮᱢᱚᱱ ᱯᱨᱚᱵᱷᱩ ᱟᱨᱚ ᱴᱷᱤᱠ ᱡᱟᱭᱜᱟ ᱨᱮ ᱞᱟᱲᱪᱟᱲᱮ, ᱩᱱᱤᱭᱟᱜ ᱜᱷᱟᱨᱚᱸᱡᱽ ᱡᱮᱢᱚᱱ ᱯᱨᱚᱵᱷᱩᱭ ᱨᱩᱠᱷᱤᱭᱟᱹᱣ, ᱟᱨ ᱯᱨᱚᱵᱷᱩᱣᱟᱜ ᱠᱩᱥᱤ ᱟᱨ ᱥᱟᱱᱟ ᱞᱮᱠᱟ ᱡᱮᱢᱚᱱ ᱩᱱᱤ ᱟᱹᱭᱩᱨ ᱫᱟᱲᱮᱣᱟᱭ᱾ ᱩᱱᱤ ᱞᱟᱹᱜᱤᱫ ᱤᱧ ᱱᱮᱦᱚᱨᱮ ᱠᱟᱱᱟ ᱡᱮᱢᱚᱱ ᱠᱚᱭ ᱡᱚᱝ ᱛᱟᱵᱚᱱ᱾ ᱴᱷᱤᱠ ᱜᱮᱭᱟ, ᱫᱮᱞᱟ ᱡᱚᱛᱚ ᱠᱚ ᱯᱨᱚᱵᱷᱩ ᱴᱷᱮᱱ ᱟᱨᱦᱚᱸ ᱵᱚᱱ ᱡᱤᱢᱟᱹᱜᱼᱟ, ᱵᱤᱥᱮᱥ ᱠᱟᱛᱮ ᱵᱚᱱ ᱡᱤᱢᱟᱹᱭᱟ ᱯᱨᱚᱵᱷᱩ ᱨᱮᱱ ᱜᱩᱛᱤ ᱢᱤᱥᱴᱟᱨ ᱡᱚᱱ ᱢᱟᱨᱟᱱᱰᱤ, ᱩᱱᱤ ᱞᱟᱹᱜᱤᱫ ᱵᱚᱱ ᱠᱚᱭᱟ᱾ ᱫᱮᱞᱟ ᱡᱚᱛᱚ ᱠᱚ ᱟᱨᱦᱚᱸ ᱢᱤᱫ ᱯᱨᱚᱵᱷᱩ ᱴᱷᱮᱱ ᱵᱚᱱ ᱡᱤᱢᱟᱹᱜᱼᱟ᱾ ᱯᱨᱚᱵᱷᱩ, ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱟᱨᱦᱚᱸ ᱯᱨᱚᱵᱷᱩ ᱱᱤᱭᱟᱹ ᱚᱠᱛᱮ ᱨᱮ᱾ ᱮ ᱯᱨᱚᱵᱷᱩ, ᱟᱢ ᱫᱚ ᱟᱹᱰᱤ ᱫᱟᱢᱟᱜ ᱠᱟᱛᱷᱟᱢ ᱟᱸᱡᱚᱢ ᱟᱠᱟᱫ ᱞᱮᱭᱟ ᱯᱨᱚᱵᱷᱩ, ᱟᱞᱮ ᱴᱷᱮᱱ ᱞᱟᱹᱭ ᱦᱟᱹᱴᱤᱧ ᱠᱟᱫᱟ ᱯᱨᱚᱵᱷᱩ, ᱟᱢᱨᱮᱱ ᱜᱩᱛᱤ ᱦᱚᱛᱮᱛᱮ ᱯᱟᱥᱴᱚᱨ ᱡᱚᱱ ᱢᱟᱨᱟᱱᱰᱤ᱾ ᱮ ᱯᱨᱚᱵᱷᱩ, ᱟᱢᱜᱮ ᱜᱚᱲᱚ ᱟᱨ ᱥᱚᱦᱟᱭ ᱢᱮ ᱯᱨᱚᱵᱷᱩ᱾ ᱟᱢᱨᱮᱱ ᱱᱩᱭ ᱜᱩᱛᱤ ᱟᱢᱮᱢ ᱞᱟᱲᱪᱟᱲᱮ ᱠᱟᱱᱟ ᱟᱢᱟᱜ ᱨᱟᱡᱽ ᱨᱮᱭᱟᱜ ᱠᱟᱹᱢᱤ ᱨᱮ ᱯᱨᱚᱵᱷᱩ, ᱤᱱᱰᱤᱭᱟ ᱨᱮ᱾ ᱟᱢᱜᱮ ᱜᱚᱲᱚ ᱟᱨ ᱵᱷᱚᱨᱟᱭ ᱢᱮ ᱩᱱᱤ ᱟᱨ ᱩᱱᱤᱭᱟᱜ ᱜᱷᱟᱨᱚᱸᱡᱽ ᱯᱨᱚᱵᱷᱩ, ᱟᱢᱟᱜ ᱛᱤ ᱨᱮᱞᱮ ᱡᱤᱢᱟᱹ ᱤᱫᱤ ᱠᱟᱱᱟ ᱯᱨᱚᱵᱷᱩ᱾ ᱮ ᱯᱨᱚᱵᱷᱩ, ᱟᱨᱦᱚᱸ ᱩᱱᱤ ᱦᱚᱛᱮᱛᱮ ᱢᱚᱡᱽ ᱠᱟᱹᱢᱤ ᱠᱚ ᱦᱩᱭᱩᱜᱼᱟ ᱟᱢᱟᱜ ᱨᱟᱡᱽ ᱨᱮᱭᱟᱜ ᱯᱨᱚᱵᱷᱩ᱾ ᱟᱢᱜᱮ ᱜᱚᱲᱚᱣᱟᱭ ᱢᱮ ᱯᱨᱚᱵᱷᱩ᱾ ᱨᱮᱱ ᱜᱤᱫᱽᱨᱟᱹ ᱠᱚ ᱵᱷᱚᱨ ᱟᱠᱚ ᱢᱮ, ᱡᱮᱢᱚᱱ ᱢᱚᱡᱽ ᱡᱤᱭᱚᱱ ᱦᱩᱭᱩᱜ ᱛᱟᱠᱚ ᱯᱨᱚᱵᱷᱩ᱾ ᱚᱠᱟ ᱢᱟᱨᱥᱟᱞ ᱨᱮᱭᱟᱜ ᱰᱟᱦᱟᱨ ᱮ ᱩᱫᱩᱜ ᱮᱫ ᱯᱨᱚᱵᱷᱩ, ᱥᱟᱱᱛᱟᱞ ᱠᱚᱴᱷᱮᱡ ᱟᱨ ᱚᱱᱠᱟ ᱜᱮ ᱮᱴᱟᱜ ᱡᱟᱹᱛ ᱠᱚᱴᱷᱮᱡ ᱟᱢ ᱜᱮ ᱜᱚᱲᱚ ᱟᱭ ᱢᱮ, ᱡᱮᱢᱚᱱ ᱟᱭᱢᱟ ᱦᱚᱲ ᱩᱱᱤᱭᱟᱜ ᱠᱟᱛᱷᱟ ᱟᱸᱡᱚᱢ ᱛᱮ ᱚᱸᱰᱮ ᱠᱚ ᱯᱟᱹᱛᱭᱟᱹᱜ ᱟᱨ ᱟᱢ ᱠᱚ ᱥᱟᱨᱦᱟᱣ ᱢᱮ ᱯᱨᱚᱵᱷᱩ᱾ ᱟᱢ ᱜᱮ ᱜᱚᱲᱚ ᱟᱭ ᱢᱮ, ᱟᱢ ᱜᱮ ᱞᱟᱲ ᱪᱷᱟᱲᱮ ᱢᱮ ᱯᱨᱚᱵᱷᱩ, ᱥᱟᱱᱛᱟᱞ ᱡᱟᱹᱛ ᱠᱚ ᱛᱟᱞᱟᱨᱮ ᱯᱨᱚᱵᱷᱩ᱾ ᱦᱮ ᱯᱨᱚᱵᱷᱩ, ᱟᱢ ᱨᱮᱱ ᱜᱩᱛᱤ ᱠᱚ ᱥᱮ ᱯᱟᱥᱴᱚᱨ ᱠᱚ ᱥᱮ ᱠᱟᱹᱢᱤᱭᱟᱹ ᱠᱚ ᱟᱭᱢᱟ ᱞᱮᱠᱟᱱᱟᱜ ᱱᱚᱣᱟ ᱫᱷᱟᱹᱨᱛᱤ ᱨᱮ ᱵᱤᱰᱟᱹᱣ ᱨᱮᱠᱚ ᱯᱟᱲᱟᱜ ᱠᱟᱱᱟ, ᱢᱩᱥᱠᱤᱞ ᱨᱮᱠᱚ ᱯᱟᱲᱟᱜ ᱠᱟᱱᱟ ᱯᱨᱚᱵᱷᱩ᱾ ᱦᱮ ᱵᱟᱵᱟ, ᱟᱢ ᱜᱮ ᱫᱟᱭᱟ ᱟᱠᱚ ᱢᱮ ᱟᱨ ᱟᱢ ᱨᱮᱱ ᱱᱩᱭ ᱜᱩᱛᱤ ᱨᱩᱠᱷᱤᱭᱟᱹᱢ ᱡᱚᱛᱚ ᱞᱮᱠᱟᱱ ᱵᱤᱰᱟᱹᱣ ᱟᱨ ᱢᱩᱥᱠᱤᱞ ᱠᱷᱚᱱ ᱵᱟᱵᱟ᱾ ᱦᱩᱭ ᱫᱟᱲᱮᱭᱟᱜᱼᱟ ᱟᱭᱢᱟ ᱞᱮᱠᱟᱱᱟᱜ ᱜᱷᱟᱨᱚᱸᱡᱽ ᱨᱮ ᱢᱩᱥᱠᱤᱞ ᱟᱱᱟᱜ ᱠᱚ ᱛᱟᱦᱮᱸ ᱫᱟᱲᱮᱭᱟᱜᱼᱟ, ᱢᱮᱱᱟᱜᱼᱟ᱾ ᱦᱮ ᱯᱨᱚᱵᱷᱩ, ᱟᱢ ᱜᱮ ᱜᱚᱲᱚ ᱟᱭ ᱢᱮ ᱯᱨᱚᱵᱷᱩ᱾ ᱟᱢ ᱜᱮ ᱥᱩᱨ ᱛᱟᱦᱮᱱ ᱢᱮ, ᱟᱢ ᱨᱮᱱ ᱫᱩᱛ ᱠᱚ ᱡᱟᱣ ᱚᱠᱛᱮ ᱨᱮ ᱱᱩᱭᱟᱜ ᱜᱷᱟᱨᱚᱸᱡᱽ ᱡᱮᱢᱚᱱ ᱜᱚᱲᱚ ᱡᱟᱸᱜᱮ ᱯᱨᱚᱵᱷᱩ, ᱜᱤᱫᱽᱨᱟᱹ ᱠᱚᱣᱟᱜ ᱚᱞᱚᱜ ᱯᱟᱲᱦᱟᱜ ᱡᱤᱭᱚᱱ ᱨᱮ ᱢᱚᱡᱽ ᱡᱮᱢᱚᱱ ᱠᱚ ᱞᱟᱦᱟ ᱫᱟᱲᱮᱭᱟᱜ ᱯᱨᱚᱵᱷᱩ, ᱟᱢ ᱜᱮ ᱜᱚᱲᱚ ᱟᱠᱚ ᱢᱮ᱾ ᱚᱲᱟᱜ ᱦᱚᱲ ᱜᱚᱲᱚ ᱟᱨ ᱵᱷᱚᱨ ᱟᱭ ᱢᱮ ᱯᱨᱚᱵᱷᱩ, ᱡᱮᱢᱚᱱ ᱢᱚᱡᱽ ᱛᱮ ᱜᱷᱟᱨᱚᱸᱡᱽ ᱨᱮ ᱦᱩᱭ ᱫᱟᱲᱮᱭᱟᱜ ᱯᱨᱚᱵᱷᱩ᱾ ᱟᱢ ᱨᱮᱱ ᱱᱩᱭ ᱜᱩᱛᱤ ᱦᱚᱛᱮ ᱛᱮ ᱡᱮᱢᱚᱱ ᱟᱨᱦᱚᱸ ᱟᱭᱢᱟ ᱦᱚᱲ ᱟᱢ ᱠᱚ ᱵᱟᱰᱟᱭ ᱫᱟᱲᱮᱭᱟᱜ ᱯᱨᱚᱵᱷᱩ, ᱟᱢ ᱜᱮ ᱜᱚᱲᱚ ᱟᱭ ᱢᱮ ᱯᱨᱚᱵᱷᱩ᱾ ᱟᱭᱢᱟ ᱥᱟᱨᱦᱟᱣ ᱯᱨᱚᱵᱷᱩ, ᱱᱤᱭᱟᱹ ᱚᱠᱛᱮ ᱨᱮ ᱟᱭᱢᱟ ᱥᱩᱨ ᱠᱟᱜ ᱞᱮᱭᱟ ᱩᱱᱤᱭᱟᱜ ᱠᱟᱛᱷᱟ ᱠᱚᱛᱮ᱾ ᱥᱟᱹᱨᱤᱜᱮ ᱟᱞᱮ ᱦᱚᱲ ᱫᱚᱞᱮ ᱦᱚᱨ ᱠᱟᱱᱟ ᱯᱨᱚᱵᱷᱩ᱾ ᱮ ᱯᱨᱚᱵᱷᱩ, ᱟᱢ ᱜᱮ ᱜᱚᱲᱚ ᱟᱞᱮ ᱢᱮ, ᱡᱮᱢᱚᱱ ᱟᱞᱮ ᱢᱤᱢᱤᱫ ᱠᱚ ᱦᱚᱛᱮᱛᱮ, ᱵᱤᱥᱣᱟᱹᱥᱤ ᱠᱚ ᱦᱚᱛᱮᱛᱮ, ᱟᱢᱨᱮᱱ ᱪᱮᱞᱟ ᱠᱚ ᱦᱚᱛᱮᱛᱮ ᱯᱨᱚᱵᱷᱩ, ᱟᱨᱦᱚᱸ ᱟᱭᱢᱟ ᱦᱚᱲ ᱟᱢ ᱴᱷᱮᱱ ᱠᱚ ᱦᱮᱡ ᱫᱟᱲᱮᱭᱟᱜ ᱯᱨᱚᱵᱷᱩ᱾ ᱟᱢ ᱜᱮ ᱥᱩᱨ ᱛᱟᱦᱮᱱ ᱢᱮ᱾ ᱟᱭᱢᱟ ᱥᱟᱨᱦᱟᱣ ᱯᱨᱚᱵᱷᱩ, ᱟᱨ ᱢᱤᱫ ᱫᱷᱚᱢ ᱱᱤᱭᱟᱹ ᱜᱷᱟᱨᱚᱸᱡᱽ ᱟᱨ ᱩᱱᱤ ᱧᱩᱛᱩᱢ ᱛᱮ ᱟᱢ ᱜᱮ ᱵᱚᱱ ᱟᱨᱫᱟᱥ ᱢᱮ᱾ ᱱᱤᱭᱟᱹ ᱠᱚᱭ ᱟᱸᱡᱚᱢᱮ ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱞᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ, ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮ ᱟᱱᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠᱟ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱭᱢᱟ ᱥᱟᱨᱦᱟᱣ, ᱢᱟᱱᱚᱛᱟᱱ ᱵᱚᱭᱦᱟ ᱡᱟᱵᱮᱡ ᱢᱩᱨᱢᱩ᱾ 4MS ᱠᱚᱭ ᱡᱚᱝ ᱨᱮᱭᱟᱜ ᱠᱷᱟᱴᱚ ᱛᱮ ᱩᱯᱨᱩᱢ ᱞᱟᱹᱭ ᱠᱮᱫ ᱛᱮ ᱟᱵᱚᱱ ᱧᱩᱛᱩᱢ ᱛᱮ᱾ ᱫᱮᱞᱟ ᱵᱚᱱ ᱱᱤᱭᱟᱹ ᱯᱨᱳᱜᱨᱟᱢ ᱨᱮᱭᱟᱜ ᱠᱚᱭ ᱡᱚᱝ ᱴᱷᱮᱡ ᱵᱚᱱ ᱦᱮᱡ ᱥᱮᱴᱮᱨ ᱟᱠᱟᱱᱟ᱾ ᱟᱨ ᱱᱤᱭᱟᱹ ᱚᱠᱛᱮ ᱨᱮ ᱚᱱᱟ ᱠᱚᱭ ᱡᱚᱝ ᱨᱮᱭᱟᱜ ᱵᱚᱱ ᱵᱤᱥᱚᱭ ᱠᱚᱵᱚᱱ ᱥᱟᱵ ᱨᱟᱠᱟᱵᱟ ᱟᱨ ᱚᱱᱟ ᱠᱚ ᱨᱮᱭᱟᱜ ᱵᱚᱱ ᱠᱚᱭ ᱡᱚᱝᱟ᱾ ᱚᱱᱟᱛᱮ ᱱᱚᱣᱟ ᱥᱮᱥᱚᱱ ᱟᱹᱭᱩᱨ ᱞᱟᱹᱜᱤᱫ ᱢᱟᱱᱚᱛᱟᱱ ᱥᱳᱣᱟᱱᱥᱚᱱ ᱠᱤᱥᱠᱩ ᱤᱱᱰᱤᱭᱟ ᱠᱷᱚᱱ ᱤᱧ ᱱᱮᱦᱚᱨᱟᱭ ᱠᱟᱱᱟ, ᱡᱮᱢᱚᱱ ᱱᱚᱣᱟ ᱠᱚᱭ ᱡᱚᱝ ᱟᱹᱭᱩᱨ ᱛᱟᱵᱚᱱ᱾ ᱥᱟᱱᱟᱢ ᱠᱚ ᱡᱤᱥᱩ ᱢᱟᱨᱟᱝ, ᱫᱮᱞᱟ, ᱤᱥᱚᱨ ᱟᱨᱚ ᱱᱤᱭᱟᱹ ᱚᱠᱛᱮ ᱥᱟᱨᱦᱟᱣ ᱦᱩᱭᱩᱜ ᱢᱟ ᱛᱮᱦᱮᱧᱟᱜ ᱫᱤᱱ ᱞᱟᱹᱜᱤᱫ ᱛᱮ᱾ ᱟᱨ ᱵᱤᱥᱮᱥ ᱠᱟᱨᱛᱮ ᱵᱤᱥᱮᱥ ᱥᱚᱢᱚᱭ ᱨᱮ ᱱᱤᱛᱚᱜ ᱵᱚᱱ ᱥᱮᱴᱮᱨ ᱠᱟᱱ, ᱟᱨ ᱡᱟᱦᱟᱸ ᱟᱵᱚᱣᱟᱜ ᱠᱚᱭ ᱡᱚᱝ ᱞᱟᱹᱜᱤᱫ ᱛᱮ ᱢᱟᱱᱛᱷ ᱨᱮᱱᱟᱜ ᱯᱟᱹᱦᱤᱞ ᱥᱩᱠᱨᱵᱟᱨ ᱨᱮᱱᱟᱜ ᱡᱟᱦᱟᱸ ᱠᱚᱭ ᱡᱚᱝ ᱚᱠᱛᱚ ᱨᱮ, ᱟᱨ ᱚᱱᱟ ᱚᱠᱛᱚ ᱨᱮᱵᱚᱱ ᱥᱮᱴᱮᱨ ᱠᱟᱱᱟ᱾ ᱟᱨ ᱫᱮᱞᱟ ᱱᱤᱭᱟᱹ ᱚᱠᱛᱮ ᱟᱵᱚ ᱡᱟᱦᱟᱸ ᱯᱨᱮᱭᱟᱨ ᱯᱚᱭᱮᱱᱴᱥ ᱵᱚᱱ ᱧᱮᱞᱟ, ᱟᱨ ᱚᱱᱠᱟ ᱞᱮᱠᱟᱛᱮ ᱚᱱᱟ ᱞᱟᱹᱜᱤᱫ ᱵᱚᱱ ᱠᱚᱭ ᱡᱚᱝᱟ ᱥᱟᱱᱟᱢ ᱠᱚ ᱢᱤᱫ ᱠᱟᱛᱮ᱾ ᱟᱨ ᱡᱚᱛᱚ ᱠᱷᱚᱱ ᱟᱵᱚᱣᱟᱜ ᱞᱟᱦᱟᱛᱮ ᱯᱨᱮᱭᱟᱨ ᱯᱚᱭᱮᱱᱴ ᱫᱚ ᱦᱩᱭᱩᱜ ᱠᱟᱱᱟ ᱵᱟᱝᱞᱟᱫᱮᱥ ᱞᱟᱹᱜᱤᱫ ᱠᱚᱭ ᱡᱚᱝ᱾ ᱟᱵᱚ ᱱᱚᱰᱮ ᱥᱠᱨᱤᱱ ᱨᱮᱵᱚᱱ ᱧᱮᱞ ᱫᱟᱲᱮ ᱠᱮᱭᱟ᱾ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱵᱟᱝᱞᱟᱫᱮᱥ ᱨᱮᱱᱟᱜ ᱨᱟᱡᱽᱱᱤᱛᱤ ᱨᱮ ᱯᱩᱨᱟᱹᱯᱩᱨᱤ ᱥᱩᱞᱩᱠ ᱦᱤᱡᱩᱜ᱾ ᱟᱨ ᱫᱚᱥᱟᱨᱟᱜ ᱯᱚᱭᱮᱱᱴ ᱠᱟᱱᱟ ᱵᱟᱝᱞᱟᱫᱮᱥ ᱨᱮ ᱥᱚᱨᱠᱟᱨ ᱡᱮᱢᱚᱱ ᱤᱥᱟᱹᱭ ᱟᱨ ᱮᱴᱟᱜ ᱢᱟᱭᱱᱚᱨᱤᱴᱤ ᱠᱚᱢᱭᱩᱱᱤᱴᱤ ᱠᱚᱣᱟᱜ ᱵᱷᱟᱹᱞᱟᱹᱭ ᱞᱟᱹᱜᱤᱫ ᱛᱮ ᱦᱩᱫᱤᱥ᱾ ᱟᱨ ᱛᱮᱥᱟᱨᱟᱜ ᱯᱚᱭᱮᱱᱴ ᱠᱟᱱᱟ ᱵᱟᱝᱞᱟᱫᱮᱥ ᱠᱚᱞᱮᱡᱽ, ᱥᱠᱩᱞ ᱟᱨ ᱤᱭᱩᱱᱤᱵᱷᱟᱨᱥᱤᱴᱤ ᱨᱮᱱ ᱞᱟᱹᱲᱦᱟᱹᱭ ᱥᱮ ᱩᱱᱠᱩ ᱨᱮᱵᱮᱞᱤᱭᱟᱥ ᱥᱴᱩᱰᱮᱱᱴ ᱠᱚ ᱛᱟᱞᱟᱨᱮ ᱡᱮᱢᱚᱱ ᱥᱩᱞᱩᱠ ᱦᱤᱡᱩᱜ᱾ ᱟᱨ ᱯᱩᱱᱟᱜ ᱯᱚᱭᱮᱱᱴ ᱠᱟᱱᱟ ᱵᱟᱝᱞᱟᱫᱮᱥ ᱨᱮᱱ ᱥᱟᱱᱛᱟᱞ ᱟᱨ ᱮᱴᱟᱜ ᱠᱚ ᱡᱟᱦᱟᱸᱭ ᱫᱩᱠᱷᱟᱹᱞᱤ ᱜᱷᱟᱨᱚᱸᱡᱽ ᱠᱚ ᱟᱠᱚᱣᱟᱜ ᱡᱤᱱᱤᱥ ᱟᱨ ᱫᱷᱚᱱ ᱠᱚ ᱡᱮᱢᱚᱱ ᱨᱩᱠᱷᱤᱭᱟᱹ ᱛᱟᱦᱮᱱ ᱛᱟᱠᱚ᱾ ᱟᱨ ᱱᱚᱣᱟ ᱡᱚᱛᱚ ᱠᱚ ᱥᱟᱱᱟᱢ ᱠᱚ ᱢᱤᱫ ᱛᱮᱵᱚᱱ ᱠᱚᱭ ᱡᱚᱝᱚᱜᱼᱟ᱾ ᱟᱨ ᱞᱟᱥᱴ ᱨᱮ ᱟᱵᱚ ᱥᱤᱥᱴᱟᱨ ᱮᱞᱤᱡᱟᱵᱮᱛᱷ ᱥᱟᱞᱟᱜ ᱠᱚᱭ ᱡᱚᱝ ᱨᱮᱵᱚᱱ ᱢᱩᱪᱟᱹᱫᱟ ᱥᱮ ᱟᱢᱤᱱ ᱵᱚᱱ ᱢᱮᱱᱟ᱾ I think sister Elizabeth ᱱᱚᱰᱮ ᱵᱟᱭ ᱧᱮᱞᱚᱜ ᱠᱟᱱᱟ, ᱛᱟᱦᱚᱞᱮ ᱠᱷᱟᱱ ᱟᱨ ᱡᱩᱫᱤ ᱱᱮᱯᱟᱞ ᱠᱷᱚᱱ ᱡᱟᱦᱟᱸᱭ ᱡᱩᱫᱤ ᱢᱮᱱᱟᱜ ᱵᱚᱱ, ᱟᱵᱚ ᱵᱚᱱ ᱞᱟᱹᱭ ᱫᱟᱲᱮ ᱠᱮᱭᱟ, ᱟᱨ ᱥᱮ ᱩᱱᱤ ᱥᱟᱶᱛᱮ, ᱟᱢ ᱥᱟᱶᱛᱮ ᱡᱟᱦᱟᱸᱭ ᱜᱮ ᱱᱮᱯᱟᱞ ᱠᱷᱚᱱ ᱟᱵᱚ ᱡᱩᱫᱤ ᱮᱵᱮᱞᱮᱵᱮᱞ ᱢᱮᱱᱟᱜ ᱵᱚᱱ, ᱟᱨ ᱥᱟᱱᱟᱢ ᱛᱮ ᱢᱤᱫ ᱠᱚ ᱠᱚᱭ ᱠᱟᱛᱮ ᱟᱨ ᱩᱱᱤ ᱥᱟᱶᱛᱮ ᱟᱢᱤᱱ ᱵᱚᱱ ᱢᱮᱱ ᱫᱟᱲᱮ ᱠᱮᱭᱟ᱾ ᱱᱮᱯᱟᱞ ᱠᱷᱚᱱ ᱡᱟᱦᱟᱸᱭ? ᱱᱮᱯᱟᱞ ᱠᱷᱚᱱ ᱡᱩᱫᱤ ᱡᱟᱦᱟᱸᱭ ᱢᱮᱱᱟᱜ ᱵᱚᱱ᱾ ᱳᱠᱮ᱾ ᱟᱪᱪᱷᱟ, ᱳᱠᱮ᱾ ᱫᱮᱞᱟ ᱱᱤᱛᱚᱜ ᱠᱚᱭ ᱡᱚᱝ ᱵᱚᱱ ᱮᱦᱚᱵᱟ᱾ ᱟᱨ ᱡᱩᱫᱤ ᱡᱟᱦᱟᱸᱭ ᱱᱮᱯᱟᱞ ᱠᱷᱚᱱ ᱵᱚᱱ ᱛᱟᱦᱮᱱ ᱠᱷᱟᱱ ᱱᱟᱜ, ᱟᱵᱚ ᱩᱱᱤ ᱥᱟᱶᱛᱮ ᱠᱚᱭ ᱡᱚᱝ ᱵᱚᱱ ᱢᱩᱪᱟᱹᱫᱟ ᱥᱮ ᱟᱢᱤᱱ ᱵᱚᱱ ᱢᱮᱱᱟ᱾ ᱫᱮᱞᱟ ᱵᱚᱱ ᱟᱯᱟᱱ ᱟᱹᱯᱤᱱᱟᱜ ᱢᱟᱭᱤᱠ ᱵᱚᱱ ᱟᱱᱢᱤᱭᱩᱴᱟ ᱟᱨ ᱠᱚᱭ ᱡᱚᱝᱟ᱾ ᱦᱟᱞᱮᱞᱩᱭᱟ, ᱦᱟᱞᱮᱞᱩᱭᱟ᱾ ᱫᱷᱚᱱᱭᱚᱵᱟᱫ ᱯᱨᱚᱵᱷᱩ ᱡᱤᱥᱩ᱾ ᱠᱟᱱᱟᱞᱮ ᱮᱱᱛᱮ ᱯᱨᱚᱵᱷᱩ᱾ ᱦᱟᱞᱮᱞᱩᱭᱟ᱾ ᱟᱢᱟᱜ ᱜᱮ ᱥᱟᱨᱦᱟᱣ ᱢᱟᱱ ᱢᱚᱦᱚᱛ ᱛᱟᱢ ᱢᱟ ᱮᱱᱛᱮ᱾ ᱟᱨᱮ ᱯᱨᱚᱵᱷᱩ, ᱚᱠᱟ ᱞᱟᱹᱜᱤᱫ ᱛᱮ ᱟᱢᱨᱮᱱ ᱦᱚᱲ ᱠᱚᱞᱮ ᱡᱟᱨᱣᱟ ᱟᱠᱟᱱ ᱱᱤᱛ ᱚᱠᱛᱮ, ᱱᱚᱜᱼᱚᱭ ᱵᱟᱝᱞᱟᱫᱮᱥ ᱠᱷᱚᱱ, ᱱᱮᱯᱟᱞ ᱠᱷᱚᱱ, ᱟᱨ ᱡᱟᱭᱜᱟ ᱡᱟᱭᱜᱟ ᱠᱷᱚᱱ ᱞᱮ ᱡᱟᱨᱣᱟ ᱟᱠᱟᱱ᱾ ᱟᱢᱟᱜ ᱜᱮ ᱢᱚᱦᱤᱢᱟ ᱟᱨ ᱯᱨᱚᱵᱷᱩ ᱦᱩᱭᱩᱜ ᱛᱟᱢ ᱢᱟ, ᱵᱷᱟᱨᱚᱛ ᱫᱤᱥᱚᱢ ᱠᱷᱚᱱ ᱟᱨ ᱫᱤᱥᱚᱢ ᱨᱮ ᱢᱮᱱᱟᱜ ᱠᱚ ᱟᱢᱨᱮᱱ ᱯᱟᱹᱛᱭᱟᱹᱣᱟᱱ ᱠᱚ᱾ ᱯᱨᱚᱵᱷᱩ ᱫᱟᱭᱟ ᱢᱮ, ᱟᱢᱟᱜ ᱢᱚᱦᱤᱢᱟ ᱫᱚ ᱮᱱᱛᱮ ᱵᱷᱮᱜᱟᱨ ᱠᱟᱫᱟ᱾ ᱱᱚᱣᱟ ᱵᱟᱝᱞᱟᱫᱮᱥ, ᱯᱨᱚᱵᱷᱩ ᱵᱷᱟᱨᱚᱛ ᱫᱤᱥᱚᱢ ᱟᱨ ᱫᱤᱥᱚᱢ ᱠᱚ, ᱢᱮᱱᱠᱷᱟᱱ ᱡᱚᱛᱚ ᱫᱤᱥᱚᱢ ᱫᱚ ᱟᱢ ᱵᱮᱱᱟᱣ ᱟᱠᱟᱫ ᱫᱚ ᱮᱠᱮᱱ ᱟᱢᱟᱜ ᱨᱮᱭᱟᱜ ᱩᱛᱱᱟᱹᱣ ᱫᱤᱱ ᱠᱟᱱᱟ ᱯᱨᱚᱵᱷᱩ᱾ ᱚᱱᱟᱛᱮ ᱟᱢᱜᱮ ᱡᱚᱛᱚ ᱫᱚ ᱟᱢ ᱴᱷᱮᱱ ᱢᱮᱱᱟᱜᱼᱟ᱾ ᱚᱱᱟᱛᱮ ᱯᱨᱚᱵᱷᱩ ᱵᱟᱝᱞᱟᱫᱮᱥ ᱞᱟᱹᱜᱤᱫ ᱛᱮ, ᱵᱟᱵᱟ ᱩᱱᱠᱩ ᱢᱟᱭᱱᱚᱨᱤᱴᱤ ᱞᱟᱹᱜᱤᱫ ᱛᱮ ᱢᱤᱫᱴᱟᱝ ᱠᱚ ᱧᱟᱢ ᱫᱟᱲᱮᱭᱟᱜᱼᱟ᱾ ᱫᱚᱦᱚ ᱢᱮ, ᱟᱢᱜᱮ ᱯᱨᱚᱵᱷᱩ ᱟᱹᱭᱩᱨ ᱠᱚ, ᱟᱢᱟᱜ ᱯᱨᱮᱢ ᱚᱱᱟ ᱡᱟᱭᱜᱟ ᱨᱮ ᱦᱩᱭᱩᱜ ᱢᱟ᱾ ᱥᱟᱹᱨᱤᱜᱮ ᱟᱢᱨᱮᱱ ᱦᱚᱲ ᱠᱚ ᱯᱨᱚᱵᱷᱩ, ᱟᱢᱟᱜ ᱩᱱᱠᱩ ᱫᱚ ᱛᱮ ᱢᱮᱱᱫᱟ, ᱚᱠᱟ ᱨᱮᱯᱮ ᱛᱟᱦᱮᱱᱟ, ᱚᱱᱟ ᱱᱟᱜᱽᱨᱟ ᱫᱚ ᱯᱮ ᱛᱟᱦᱮᱱᱟ, ᱚᱸᱰᱮ ᱫᱚ ᱵᱚᱞ ᱫᱚ ᱵᱟᱝ ᱜᱮᱭᱟ᱾ ᱡᱮᱢᱚᱱ ᱩᱱᱠᱩ ᱞᱟᱹᱜᱤᱫ ᱜᱮᱭᱟ, ᱩᱠᱩᱭ ᱠᱚᱣᱟ, ᱮᱱᱛᱮ ᱟᱢ ᱫᱚ ᱠᱟᱱᱟᱢ᱾ ᱦᱟᱞᱮᱞᱩᱭᱟ᱾ ᱳ ᱯᱨᱚᱵᱷᱩ, ᱟᱢ ᱜᱮ ᱢᱚᱦᱤᱢᱟ ᱟᱨ ᱫᱷᱚᱱᱵᱟᱫ ᱞᱮ ᱮᱢᱟᱢ ᱠᱟᱱᱟ᱾ ᱟᱢ ᱴᱷᱮᱱ ᱢᱮᱱᱟᱜᱼᱟ, ᱚᱱᱟᱛᱮ ᱟᱞᱮ ᱟᱢ ᱨᱮᱱ ᱠᱚᱫᱚᱞᱮ ᱱᱮᱦᱚᱨᱟᱢ ᱠᱟᱱᱟᱞᱮ, ᱱᱮᱦᱚᱨᱟᱢ ᱠᱟᱱᱟᱞᱮ᱾ ᱟᱢ ᱜᱮ ᱡᱚᱛᱚ ᱨᱮᱱ ᱯᱨᱚᱵᱷᱩ ᱠᱟᱱᱟᱢ, ᱟᱢ ᱜᱮ ᱥᱟᱯᱟᱥᱛᱤᱭᱟᱢ ᱠᱟᱱᱟᱞᱮ, ᱟᱨ ᱞᱮ ᱢᱟᱱᱚᱛᱮᱫ ᱢᱮ ᱠᱟᱱᱟ ᱯᱨᱚᱵᱷᱩ, ᱟᱞᱮᱭᱟᱜ ᱠᱚᱭ ᱠᱚ ᱟᱸᱡᱚᱢ ᱛᱟᱞᱮ ᱢᱮ᱾ ᱢᱤᱢᱤᱫ ᱠᱚᱭ ᱠᱚᱫᱚ ᱮᱢᱟᱣ ᱠᱚ ᱠᱟᱱᱟ, ᱟᱨ ᱟᱢ ᱴᱷᱮᱱ ᱨᱮ ᱛᱤ ᱫᱚ ᱵᱟᱝ ᱠᱷᱟᱴᱚᱣᱟ, ᱟᱢᱟᱜ ᱞᱩᱛᱩᱨ ᱠᱚᱫᱚ ᱵᱟᱝ ᱵᱚᱫᱚᱞᱚᱜᱼᱟ᱾ ᱦᱚᱦᱚᱣᱟ, ᱠᱟᱱ ᱟᱸᱡᱚᱢᱮᱫ ᱠᱚᱣᱟ, ᱟᱞᱮᱭᱟᱜ ᱜᱟᱹᱣᱟᱹᱨᱤ ᱟᱢ ᱠᱟᱱᱟᱞᱮ ᱯᱨᱚᱵᱷᱩ᱾ ᱱᱚᱣᱟ ᱨᱮᱱ ᱦᱚᱲ ᱠᱚ ᱞᱟᱹᱜᱤᱫ, ᱡᱟᱦᱟᱸ ᱠᱚᱨᱮ ᱛᱮᱦᱮᱧ ᱠᱚ ᱟᱞᱮ ᱠᱟᱹᱢᱤ ᱠᱟᱱ, ᱞᱟᱭᱤᱱ ᱦᱚᱛᱮᱛᱮ ᱟᱢᱜᱮ ᱫᱟᱲᱮ ᱮᱢᱟᱣ ᱞᱮ ᱢᱮ, ᱟᱢᱜᱮ ᱫᱷᱤᱨᱤ ᱫᱟᱲᱮ ᱛᱮ ᱯᱮᱨᱮᱡ ᱞᱮᱢ, ᱟᱨ ᱱᱚᱝᱠᱟᱛᱮ ᱟᱢᱟᱜ ᱢᱚᱦᱤᱢᱟ ᱵᱟᱹᱲᱛᱤ ᱦᱩᱭᱩᱜ ᱛᱟᱢ, ᱯᱭᱟᱨᱮ ᱯᱤᱛᱟ᱾ ᱳ ᱡᱤᱥᱩ, ᱟᱢ ᱜᱮᱞᱮ ᱥᱟᱨᱦᱟᱣ ᱢᱮ ᱠᱟᱱᱟ, ᱟᱢ ᱜᱮᱞᱮ ᱢᱚᱦᱤᱢᱟᱣᱟᱢ ᱠᱟᱱᱟ ᱯᱨᱚᱵᱷᱩ ᱨᱟᱡᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱚᱛᱚ ᱢᱚᱦᱤᱢᱟ ᱟᱢ ᱞᱮ ᱮᱢᱟᱢ ᱠᱟᱱᱟ, ᱦᱮ ᱯᱨᱚᱵᱷᱩ᱾ Thank you, Lord. Thank you, Jesus. Thank you, Lord. Hallelujah. Amen, Jesus. Amen. ᱤᱥᱥᱚᱨ ᱵᱟᱵᱟ ᱛᱟᱞᱮ, ᱱᱤᱭᱟᱹ ᱚᱠᱛᱮ ᱨᱮ ᱯᱨᱚᱵᱷᱩ, ᱥᱟᱹᱨᱤ ᱠᱚᱭ ᱡᱚᱝ ᱛᱮ ᱟᱢ ᱴᱷᱮᱱ ᱞᱮ ᱡᱤᱢᱟᱹᱣ ᱠᱟᱱᱟ ᱯᱨᱚᱵᱷᱩ᱾ ᱵᱤᱥᱮᱥ ᱠᱟᱭᱛᱮ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮᱛᱮ ᱱᱤᱛᱚᱜ ᱟᱢ ᱴᱷᱮᱱ ᱠᱚᱭ ᱡᱚᱝ ᱨᱮ ᱯᱨᱚᱵᱷᱩ ᱟᱨ ᱢᱤᱢᱤᱫ ᱠᱚ ᱦᱮᱡ ᱥᱩᱨ ᱠᱟᱱᱟ ᱟᱢᱟᱜ ᱡᱟᱸᱜᱟ ᱵᱩᱴᱟᱹ᱾ ᱵᱟᱝᱞᱟᱫᱮᱥ ᱞᱟᱹᱜᱤᱫ ᱞᱮ ᱠᱚᱭᱮᱫ ᱠᱟᱱᱟ ᱯᱨᱚᱵᱷᱩ᱾ ᱱᱚᱣᱟ ᱫᱤᱥᱚᱢ ᱨᱮᱭᱟᱜ ᱨᱟᱡᱽᱱᱤᱛᱤᱠ ᱚᱵᱚᱥᱛᱷᱟ ᱠᱚ ᱯᱨᱚᱵᱷᱩ ᱟᱢᱮᱢ ᱵᱟᱰᱟᱭᱟ ᱯᱨᱚᱵᱷᱩ, ᱟᱨ ᱟᱢ ᱴᱷᱮᱱ ᱯᱨᱚᱵᱷᱩ ᱞᱮ ᱠᱚᱭᱮᱫ ᱠᱟᱱᱟ ᱡᱮᱢᱚᱱ ᱚᱱᱟ ᱨᱟᱡᱽᱱᱤᱛᱤᱠ ᱥᱛᱷᱤᱨ ᱦᱩᱭ ᱫᱟᱲᱮᱭᱟᱜ ᱢᱮᱱᱛᱮ᱾ ᱟᱨ ᱚᱸᱰᱮ ᱟᱢᱨᱮᱱ ᱦᱚᱲ ᱠᱚ ᱢᱮᱱᱟᱜ ᱠᱚ ᱯᱨᱚᱵᱷᱩ, ᱟᱢᱨᱮᱱ ᱯᱟᱹᱛᱭᱟᱹᱣ ᱟᱠᱟᱱ ᱠᱚ, ᱩᱱᱠᱩ ᱡᱚᱛᱚ ᱟᱢᱮᱢ ᱨᱩᱠᱷᱤᱭᱟᱹ ᱠᱚᱣᱟ ᱯᱨᱚᱵᱷᱩ ᱤᱥᱥᱚᱨ, ᱟᱨ ᱡᱮᱢᱚᱱ ᱩᱱᱠᱩ ᱦᱚᱛᱮᱛᱮ ᱟᱢᱟᱜ ᱢᱚᱦᱤᱢᱟ ᱡᱮᱢᱚᱱ ᱠᱚ ᱥᱚᱫᱚᱨ ᱫᱟᱲᱮᱭᱟᱛᱟᱢ ᱢᱟ᱾ ᱦᱮᱸ ᱯᱨᱚᱵᱷᱩ, ᱚᱸᱰᱮᱱᱟᱜ ᱥᱚᱨᱠᱟᱨ ᱠᱚ ᱟᱨ ᱯᱨᱚᱵᱷᱩ ᱚᱸᱰᱮ ᱛᱤᱱᱟᱹᱜ ᱢᱮᱱᱟᱜ ᱠᱚ, ᱚᱸᱰᱮ ᱠᱚᱢᱤᱭᱩᱱᱤᱴᱤ ᱠᱚ ᱛᱟᱞᱟᱨᱮ ᱟᱭᱢᱟ ᱞᱮᱠᱟᱱᱟᱜ ᱵᱷᱤᱱᱟᱹ ᱵᱷᱤᱱᱤ ᱠᱚ ᱦᱩᱭᱩᱜ ᱠᱟᱱ ᱯᱨᱚᱵᱷᱩ, ᱚᱱᱟᱨᱮ ᱟᱢ ᱥᱩᱞᱩᱠ ᱱᱤᱨᱟᱹᱭ ᱯᱨᱚᱵᱷᱩ ᱟᱢᱮᱢ ᱮᱢᱚᱜᱼᱟ ᱟᱨᱮᱢ ᱮᱢᱟᱣ ᱠᱚᱣᱟ ᱯᱨᱚᱵᱷᱩ ᱤᱥᱥᱚᱨ᱾ ᱮᱱᱛᱮ ᱟᱢ ᱜᱮ ᱚᱱᱟ ᱨᱮᱱ ᱩᱯᱟᱹᱭ ᱠᱟᱱᱟᱭᱮᱢ, ᱟᱨ ᱟᱢ ᱜᱮ ᱯᱨᱚᱵᱷᱩ ᱚᱱᱟ ᱥᱩᱞᱩᱠ ᱮᱢᱚᱜ ᱤᱡ ᱠᱟᱱᱟᱢ᱾ ᱚᱱᱟᱛᱮ ᱯᱨᱚᱵᱷᱩ ᱟᱢ ᱴᱷᱮᱱ ᱞᱮ ᱟᱹᱡᱤᱡᱚᱜ ᱠᱟᱱᱟ, ᱟᱢ ᱴᱷᱮᱱ ᱞᱮ ᱱᱮᱦᱚᱨᱚᱜ ᱠᱟᱱᱟ ᱯᱨᱚᱵᱷᱩ, ᱟᱢ ᱞᱮ ᱡᱤᱢᱟᱹᱣᱟᱢ ᱠᱟᱱᱟ ᱯᱨᱚᱵᱷᱩ, ᱡᱮ ᱚᱱᱟ ᱫᱤᱥᱚᱢ ᱨᱮᱭᱟᱜ ᱡᱚᱛᱚ ᱞᱮᱠᱟᱱᱟᱜ ᱯᱨᱚᱵᱷᱩ ᱚᱠᱟᱴᱟᱜ ᱥᱚᱨᱠᱟᱨ ᱟᱨ ᱚᱸᱰᱮᱱ ᱠᱚ ᱛᱟᱞᱟᱨᱮ ᱚᱠᱟᱴᱟᱜ ᱵᱷᱤᱱᱟᱹ ᱵᱷᱤᱱᱤ ᱢᱮᱱᱟᱜ, ᱚᱱᱟᱨᱮ ᱟᱢ ᱥᱩᱞᱩᱠ ᱱᱤᱨᱟᱹᱭ ᱟᱢ ᱢᱚᱱᱮ ᱡᱤᱣᱤᱢ ᱮᱢᱟᱣ ᱠᱚᱛᱮ ᱡᱮᱢᱚᱱ ᱢᱚᱸᱡᱽ ᱠᱚ ᱛᱟᱦᱮᱸ ᱫᱟᱲᱮᱭᱟᱜ᱾ ᱦᱮᱸ ᱯᱨᱚᱵᱷᱩ, ᱟᱨᱦᱚᱸ ᱵᱟᱝᱞᱟᱫᱮᱥ ᱨᱮᱭᱟᱜ ᱚᱠᱟᱴᱟᱜ ᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚ, ᱥᱟᱹᱨᱤᱜᱮ ᱯᱨᱚᱵᱷᱩ ᱤᱥᱥᱚᱨ, ᱚᱱᱟᱨᱮ ᱚᱠᱟᱴᱟᱜ ᱞᱟᱹᱲᱦᱟᱹᱭ ᱠᱚ ᱦᱩᱭᱩᱜ ᱠᱟᱱ ᱥᱴᱩᱰᱮᱱᱴ ᱠᱚ ᱛᱟᱞᱟᱨᱮ, ᱚᱱᱟ ᱨᱮᱦᱚᱸ ᱯᱨᱚᱵᱷᱩ ᱩᱱᱠᱩ ᱟᱢ ᱦᱩᱫᱤᱥ ᱯᱩᱸᱫᱤᱥ ᱠᱚ ᱢᱚᱡᱽ ᱟᱢᱮᱢ ᱮᱢᱟᱣᱟᱠᱚᱣᱟ, ᱟᱨ ᱢᱚᱡᱽ ᱠᱚ ᱦᱩᱫᱤᱥ ᱯᱩᱸᱫᱤᱥ ᱫᱟᱲᱮᱭᱟᱜ ᱛᱮ ᱯᱨᱚᱵᱷᱩ, ᱡᱮᱢᱚᱱ ᱟᱠᱚ ᱟᱠᱚᱨᱮ ᱚᱱᱟ ᱥᱩᱞᱩᱠ ᱢᱚᱱᱮ ᱟᱢᱮᱢ ᱮᱢᱟᱣᱟᱠᱚᱣᱟ, ᱟᱨ ᱡᱮᱢᱚᱱ ᱩᱱᱠᱩ ᱥᱩᱞᱩᱠ ᱛᱮ ᱡᱮᱢᱚᱱ ᱠᱚ ᱛᱟᱦᱮᱸ ᱫᱟᱲᱮᱭᱟᱜ᱾ ᱟᱨ ᱯᱨᱚᱵᱷᱩ, ᱛᱤᱱᱟᱹᱜ ᱚᱲᱟᱜ ᱫᱩᱣᱟᱹᱨ ᱠᱚ ᱚᱸᱰᱮᱱᱟᱜ ᱵᱟᱹᱲᱤᱡ ᱟᱠᱟᱱ ᱯᱨᱚᱵᱷᱩ, ᱚᱱᱟ ᱠᱚ ᱡᱚᱛᱚ ᱯᱨᱚᱵᱷᱩ ᱟᱢ ᱴᱷᱮᱱ ᱞᱮ ᱡᱤᱢᱟᱹᱭᱮᱫ ᱠᱟᱱᱟ, ᱡᱮᱢᱚᱱ ᱟᱢ ᱜᱮ ᱚᱱᱟ ᱡᱟᱭᱜᱟ ᱨᱮᱢ ᱛᱟᱦᱮᱱ ᱛᱮ, ᱡᱮᱢᱚᱱ ᱯᱨᱚᱵᱷᱩ ᱟᱢ ᱵᱟᱠᱚ ᱵᱟᱰᱟᱭ ᱟᱠᱟᱫ ᱢᱮ ᱨᱮᱦᱚᱸ, ᱛᱮᱦᱮᱧ ᱥᱟᱹᱨᱤᱜᱮ ᱟᱢᱟᱜ ᱫᱩᱞᱟᱹᱲ ᱠᱚ ᱟᱴᱠᱟᱨ ᱫᱟᱲᱮᱭᱟᱜ, ᱟᱢᱟᱜ ᱫᱩᱞᱟᱹᱲ ᱠᱚ ᱩᱨᱩᱢ ᱫᱟᱲᱮᱭᱟᱜ, ᱟᱨ ᱡᱮᱢᱚᱱ ᱟᱠᱚ ᱟᱠᱚ ᱨᱮᱦᱚᱸ ᱡᱮᱢᱚᱱ ᱚᱱᱟ ᱫᱩᱞᱟᱹᱲ ᱫᱩᱯᱩᱞᱟᱹᱲ ᱡᱮᱢᱚᱱ ᱛᱟᱦᱮᱱ ᱛᱮ, ᱢᱤᱢᱤᱫ ᱠᱚ ᱟᱠᱚ ᱢᱤᱫ ᱦᱮᱞᱢᱮᱞ ᱨᱮ ᱡᱮᱢᱚᱱ ᱠᱚ ᱛᱟᱦᱮᱱ, ᱚᱱᱟ ᱧᱩᱛᱩᱢ ᱛᱮ ᱯᱨᱚᱵᱷᱩ ᱟᱢ ᱴᱷᱮᱱ ᱞᱮ ᱡᱤᱢᱟᱹᱭᱮᱫ ᱠᱚ ᱠᱟᱱᱟ ᱟᱨ ᱟᱢ ᱴᱷᱮᱱ ᱞᱮ ᱠᱚᱭᱮᱫ ᱠᱟᱱᱟ, ᱡᱮᱢᱚᱱ ᱟᱢᱟᱜ ᱥᱩᱞᱩᱠ ᱱᱤᱨᱟᱹᱭ ᱯᱨᱚᱵᱷᱩ ᱚᱱᱟ ᱫᱤᱥᱚᱢ ᱨᱮᱢ ᱮᱢᱚᱜᱼᱟ ᱟᱨ ᱚᱸᱰᱮᱱ ᱠᱚ ᱦᱚᱲ ᱠᱚ ᱯᱨᱚᱵᱷᱩ ᱡᱮᱢᱚᱱ ᱢᱚᱡᱽ ᱟᱨ ᱱᱟᱯᱟᱭ ᱠᱚ ᱛᱟᱦᱮᱸ ᱫᱟᱲᱮᱭᱟᱜ᱾ ᱮ ᱯᱨᱚᱵᱷᱩ, ᱱᱤᱭᱟᱹ ᱚᱠᱛᱮ ᱨᱮ ᱟᱢ ᱴᱷᱮᱱ ᱞᱮ ᱠᱚᱭ ᱠᱟᱫᱟ ᱡᱮ ᱟᱞᱮᱭᱟᱜ ᱠᱚᱭ ᱡᱚᱝ ᱠᱚ ᱟᱢᱮᱢ ᱟᱸᱡᱚᱢ ᱠᱟᱫᱟ᱾ ᱥᱟᱨᱮᱡ ᱟᱠᱟᱱ ᱥᱚᱢᱚᱭ ᱨᱮᱦᱚᱸ ᱟᱢ ᱴᱷᱮᱱ ᱞᱮ ᱡᱤᱢᱟᱹᱜ ᱠᱟᱱᱟ᱾ ᱦᱩᱰᱤᱧ ᱠᱚᱭ ᱟᱸᱡᱚᱢ ᱢᱮ, ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱟᱢᱮᱱ, ᱟᱢᱮᱱ᱾ ᱟᱹᱰᱤ ᱟᱹᱰᱤ ᱥᱟᱨᱦᱟᱣ, ᱨᱮᱵᱷᱟᱨᱮᱱᱰ ᱡᱚᱱ ᱢᱩᱨᱢᱩ, ᱱᱮᱯᱟᱞ ᱠᱷᱚᱱ ᱟᱹᱰᱤ ᱢᱚᱡᱽ ᱠᱚᱭ ᱛᱮᱢ ᱟᱹᱭᱩᱨ ᱠᱮᱫ ᱵᱚᱱᱟ᱾ ᱟᱨ ᱫᱮᱞᱟ ᱱᱤᱛᱚᱜ ᱫᱚ ᱥᱮᱠᱮᱱᱰ ᱯᱨᱮᱭᱟᱨ ᱯᱚᱭᱮᱱᱴ ᱨᱮᱵᱚᱱ ᱪᱟᱞᱟᱜᱼᱟ, ᱫᱚᱥᱟᱨᱟᱜ ᱡᱟᱦᱟᱸ ᱱᱮᱯᱟᱞ ᱞᱟᱹᱜᱤᱫ ᱠᱚᱭ ᱡᱚᱝ ᱠᱟᱱᱟ᱾ ᱟᱨ ᱯᱟᱹᱦᱤᱞᱟᱜ ᱠᱚᱭ ᱡᱚᱝ ᱯᱚᱭᱮᱱᱴ ᱫᱚ ᱠᱟᱱᱟ, ᱱᱮᱯᱟᱞ ᱨᱮ ᱡᱩᱣᱟᱹᱱ ᱟᱨ ᱜᱤᱫᱽᱨᱟᱹ ᱠᱚ ᱚᱞᱚᱜ ᱯᱟᱲᱦᱟᱜ ᱛᱮᱠᱚ ᱞᱟᱦᱟ ᱫᱟᱲᱮᱭᱟᱜ᱾ ᱟᱨ ᱫᱚᱥᱟᱨᱟᱜ ᱯᱚᱭᱮᱱᱴ ᱦᱩᱭᱩᱜ ᱠᱟᱱᱟ, ᱱᱮᱯᱟᱞ ᱨᱮ ᱦᱚᱲ ᱦᱚᱯᱚᱱ ᱠᱚ ᱡᱮᱢᱚᱱ ᱧᱩ ᱵᱩᱞᱩᱜ ᱠᱷᱚᱱ ᱠᱚ ᱥᱟᱹᱫᱷᱤᱱᱚᱜ᱾ ᱟᱨ ᱟᱥᱚᱜ ᱠᱟᱭ ᱠᱚ ᱡᱩᱣᱟᱹᱱ ᱠᱚ ᱧᱩ ᱵᱩᱞᱩᱜ ᱛᱮ ᱰᱷᱮᱨ ᱛᱮᱠᱚ ᱟᱸᱡᱮᱫ ᱪᱟᱞᱟᱜ ᱠᱟᱱᱟ᱾ ᱟᱹᱰᱤ ᱜᱟᱱ ᱡᱩᱣᱟᱹᱱ ᱠᱚ ᱱᱚᱣᱟ ᱵᱚᱱ ᱠᱚᱭ ᱡᱚᱝᱟ ᱡᱮ ᱚᱸᱰᱮ ᱠᱷᱚᱱ ᱠᱚ ᱥᱟᱦᱟᱲᱚᱜ᱾ ᱟᱨ ᱛᱮᱥᱟᱨ ᱯᱚᱭᱮᱱᱴ ᱠᱟᱱᱟ ᱡᱮ ᱥᱟᱱᱛᱟᱲ ᱦᱚᱯᱚᱱ ᱡᱮᱢᱚᱱ ᱨᱮᱸᱜᱮᱡ ᱱᱟᱪᱟᱨ ᱫᱚᱥᱟ ᱠᱷᱚᱱ ᱠᱚ ᱥᱟᱹᱫᱷᱤᱱᱚᱜ᱾ ᱟᱨ ᱯᱩᱱᱟᱜ ᱯᱚᱭᱮᱱᱴ ᱠᱟᱱᱟ, ᱱᱮᱯᱟᱞ ᱨᱮ ᱵᱷᱟᱜᱮ ᱥᱚᱢᱵᱟᱫ ᱨᱮᱱᱟᱜ ᱯᱨᱚᱪᱟᱨ ᱦᱩᱭᱩᱜ᱾ ᱟᱨ ᱱᱚᱣᱟ ᱞᱟᱹᱜᱤᱫ ᱛᱮᱵᱚᱱ ᱠᱚᱭ ᱡᱚᱝᱟ ᱥᱟᱱᱟᱢ ᱠᱚ ᱢᱤᱫ ᱛᱮ᱾ ᱟᱨ ᱟᱵᱚ ᱥᱤᱥᱴᱟᱨ ᱥᱱᱮᱦᱞᱚᱛᱟ ᱡᱟᱦᱟᱸᱭ ᱤᱱᱰᱤᱭᱟ ᱠᱷᱚᱱ ᱢᱮᱱᱟᱭᱟ, ᱟᱨ ᱩᱱᱤ ᱥᱟᱶᱛᱮ ᱟᱵᱚ ᱟᱢᱤᱱ ᱵᱚᱱ ᱢᱮᱱᱟ᱾ ᱫᱮᱞᱟ, ᱟᱫᱚ ᱟᱯᱟᱱ ᱟᱹᱯᱤᱱ ᱢᱟᱭᱤᱠ ᱵᱚᱱ ᱟᱱᱢᱤᱭᱩᱴ ᱜᱮ ᱟᱨ ᱠᱚᱭ ᱡᱚᱝ ᱵᱚᱱ ᱮᱛᱚᱦᱚᱵᱟ᱾ ᱟᱨ ᱥᱤᱥᱴᱟᱨ ᱥᱱᱮᱦᱞᱚᱛᱟ ᱥᱟᱶᱛᱮ ᱟᱵᱚ ᱟᱢᱤᱱ ᱵᱚᱱ ᱫᱟᱲᱮᱭᱟᱱ ᱟᱢᱟᱜ ᱜᱮ ᱢᱟᱱ ᱢᱟᱱᱚᱛ ᱦᱩᱭᱩᱜ ᱛᱟᱢᱟ᱾ ᱫᱟᱭᱟᱣ ᱠᱚ ᱢᱮ ᱯᱨᱚᱵᱷᱩ᱾ ᱨᱮᱱ ᱦᱚᱲ ᱠᱚ ᱚᱱᱟ ᱡᱟᱭᱜᱟ ᱨᱮ ᱢᱮᱱᱟᱜ ᱠᱚ, ᱱᱮᱯᱟᱞ ᱫᱤᱥᱚᱢ ᱨᱮ ᱧᱩ ᱦᱟᱺᱰᱤ, ᱧᱩ ᱯᱟᱹᱣᱨᱟᱹ, ᱴᱩ ᱦᱚᱛᱮᱲᱚᱜ ᱟᱨ ᱥᱟᱱᱟᱢ ᱞᱮᱠᱟᱱᱟᱜ ᱵᱟᱹᱲᱤᱡᱟᱜ ᱠᱷᱚᱱ ᱟᱞᱮ ᱥᱟᱱᱛᱟᱞ ᱠᱚ ᱵᱟᱧᱪᱟᱣ ᱠᱚ ᱯᱤᱛᱟ ᱯᱚᱨᱢᱮᱥᱣᱚᱨ᱾ ᱫᱟᱭᱟᱣ ᱠᱚ ᱢᱮ ᱱᱮᱯᱟᱞ ᱫᱤᱥᱚᱢ ᱨᱮ ᱡᱮᱢᱚᱱ ᱯᱟᱲᱦᱟᱣ ᱞᱮᱠᱟᱛᱮ, ᱰᱤᱜᱽᱨᱤ ᱰᱤᱯᱞᱳᱢᱟ ᱞᱮᱠᱟᱛᱮ ᱟᱹᱰᱤ ᱵᱮᱥ ᱛᱮᱠᱚ ᱯᱟᱲᱦᱟᱣ ᱛᱮ ᱵᱷᱟᱜᱮ ᱠᱚᱨᱮ ᱠᱚ ᱥᱮᱴᱮᱨᱚᱜ ᱟᱨ ᱚᱱᱟ ᱡᱟᱭᱜᱟ ᱨᱮ ᱟᱠᱚᱣᱟᱜ ᱧᱩᱛᱩᱢ ᱢᱮᱱᱛᱮ ᱪᱮᱫ ᱞᱮᱠᱟ ᱟᱵᱚ ᱪᱟᱢᱯᱟ ᱫᱤᱥᱚᱢ ᱨᱮᱱ ᱦᱚᱲ ᱠᱚ ᱢᱟᱱ ᱟᱨ ᱢᱚᱦᱤᱢᱟ ᱛᱮᱠᱚ ᱡᱚᱛᱚᱣᱟᱜ ᱛᱮᱠᱚ ᱱᱟᱢ ᱰᱟᱠ ᱞᱮᱱᱟ, ᱚᱱᱠᱟᱜᱮ ᱟᱢ ᱦᱚᱸ ᱫᱟᱭᱟᱣ ᱠᱚ ᱢᱮ᱾ ᱚᱱᱠᱟᱜᱮ ᱯᱨᱚᱵᱷᱩ, ᱟᱢ ᱨᱮᱱ ᱦᱚᱲ ᱠᱟᱱᱟ ᱠᱚ ᱢᱮᱱᱛᱮ ᱪᱮᱫ ᱞᱮᱠᱟ ᱟᱢ ᱫᱚ ᱵᱟᱪᱷᱟᱣ ᱠᱚ ᱛᱟᱦᱮᱸ ᱠᱟᱱ, ᱚᱱᱠᱟᱜᱮ ᱯᱨᱚᱵᱷᱩ, ᱟᱢ ᱟᱵᱨᱟᱦᱟᱢ ᱦᱚᱛᱮ ᱛᱮ ᱚᱱᱮ ᱟᱞᱮ ᱨᱮᱱ ᱯᱨᱚᱵᱷᱩ ᱡᱚᱛᱚ ᱨᱮᱱ ᱵᱟᱵᱟ ᱠᱟᱱᱮ, ᱩᱱᱤ ᱦᱚᱛᱮ ᱛᱮ ᱚᱠᱟ ᱯᱷᱚᱨᱮᱢ ᱠᱟᱱᱟ ᱫᱚ ᱟᱞᱮᱭᱟᱜ ᱡᱤᱭᱚᱱ ᱨᱮ, ᱩᱱᱠᱩᱣᱟᱜ ᱡᱤᱭᱚᱱ ᱨᱮ ᱮᱢᱟᱣ ᱠᱚ ᱢᱮ, ᱟᱞᱮ ᱥᱟᱱᱛᱟᱞ ᱦᱚᱯᱚᱱ ᱠᱚ, ᱟᱨ ᱱᱚᱝᱠᱟ ᱛᱮ ᱟᱢᱟᱜ ᱢᱚᱦᱤᱢᱟ ᱦᱩᱭᱩᱜ ᱛᱟᱢ ᱢᱟ᱾ ᱦᱟᱞᱮᱞᱩᱭᱟ᱾ ᱯᱨᱚᱵᱷᱩ ᱫᱟᱭᱟ ᱢᱮ ᱚᱱᱟ ᱫᱤᱥᱚᱢ ᱨᱮ ᱛᱤᱱᱟᱹᱜ ᱱᱮᱛᱟ ᱠᱚ ᱢᱮᱱᱟᱜ ᱠᱚᱣᱟ, ᱫᱤᱥᱚᱢ ᱪᱟᱞᱟᱣ ᱠᱚ ᱢᱮᱱᱟᱜ ᱠᱚᱣᱟ, ᱩᱱᱠᱩ ᱜᱮ ᱵᱩᱫ ᱟᱨ ᱟᱹᱠᱤᱞ ᱠᱚᱫᱚ ᱮᱢᱟᱣ ᱠᱚ ᱢᱮ᱾ ᱟᱨ ᱚᱱᱠᱟ ᱞᱮᱠᱟᱛᱮ ᱟᱢᱟᱜ ᱫᱟᱭᱟ ᱫᱚ ᱯᱨᱚᱵᱷᱩ ᱟᱢᱨᱮᱱ ᱦᱚᱲ ᱠᱚ ᱪᱮᱛᱟᱱ ᱨᱮ, ᱦᱮ ᱵᱟᱵᱟ, ᱦᱩᱭᱩᱜ ᱢᱟ᱾ ᱫᱟᱭᱟᱜ ᱢᱮ ᱯᱨᱚᱵᱷᱩ, ᱮᱱᱛᱮ ᱟᱢ ᱫᱚ ᱫᱟᱭᱟ ᱤᱥᱚᱨ ᱠᱟᱱᱟᱢ ᱟᱨ ᱢᱟᱭᱟ ᱛᱮ ᱯᱮᱨᱮᱡ ᱯᱨᱚᱵᱷᱩ ᱠᱟᱱᱟᱢ᱾ ᱟᱢᱨᱮᱱ ᱦᱚᱲ ᱠᱚ ᱟᱞᱚᱢ ᱧᱮᱞ ᱴᱷᱤᱞᱟᱹᱣ ᱠᱚᱣᱟ᱾ ᱟᱨ ᱡᱟᱣᱜᱮ ᱥᱤᱧ ᱞᱟ ᱧᱤᱫᱟᱹ ᱞᱟᱭ ᱥᱟᱱᱟᱢ ᱚᱠᱛᱮ ᱨᱮ ᱟᱢᱨᱮᱱ ᱦᱚᱲ ᱠᱚ ᱨᱩᱠᱷᱤᱭᱟᱹ ᱠᱚᱢ ᱟᱨ ᱟᱹᱰᱤ ᱰᱷᱮᱨ ᱦᱚᱲ ᱵᱟᱧᱪᱟᱣ ᱠᱚ ᱧᱟᱢ ᱟᱢᱟᱜ ᱢᱚᱦᱤᱢᱟ ᱞᱟᱹᱜᱤᱫ ᱛᱮ᱾ ᱞᱚᱨᱰ, ᱦᱟᱞᱮᱞᱩᱭᱟ᱾ ᱡᱤᱥᱟᱥ, ᱥᱟᱹᱨᱤ ᱢᱚᱦᱤᱢᱟ ᱟᱢ ᱞᱮ ᱮᱢᱟᱢ ᱠᱟᱱᱟ᱾ ᱞᱚᱨᱰ ᱡᱤᱥᱟᱥ, ᱡᱤᱥᱩ ᱧᱩᱛᱩᱢ ᱛᱮ, ᱞᱚᱨᱰ᱾ ᱥᱟᱨᱦᱟᱣ ᱢᱮ ᱠᱟᱹᱱᱟᱹᱧ ᱯᱨᱚᱵᱷᱩ, ᱟᱢᱜᱮ ᱫᱩᱞᱟᱹᱲᱤ ᱤᱥᱥᱚᱨ, ᱟᱢ ᱫᱚ ᱠᱚᱭ ᱡᱚᱝ ᱤᱥᱥᱚᱨ ᱠᱟᱱᱟᱢ ᱟᱨ ᱟᱢ ᱫᱚ ᱟᱞᱮᱭᱟᱜ ᱠᱚᱭ ᱡᱚᱝ ᱠᱚᱢ ᱟᱸᱡᱚᱢ ᱠᱟᱫ ᱛᱟᱞᱮᱭᱟ᱾ ᱥᱟᱨᱦᱟᱣ ᱢᱮ ᱠᱟᱹᱱᱟᱹᱧ ᱵᱟᱵᱟ, ᱱᱤᱛ ᱦᱟᱹᱵᱤᱡ ᱛᱮ ᱟᱢ ᱫᱚᱢ ᱟᱹᱭᱩᱨ ᱠᱟᱫ ᱞᱮᱭᱟ ᱱᱚᱣᱟ ᱦᱚᱠ ᱥᱟᱱᱛᱷᱟᱞ ᱦᱚᱛᱮ ᱛᱮ ᱯᱨᱚᱵᱷᱩ᱾ ᱟᱭᱢᱟ ᱟᱭᱢᱟ ᱫᱮᱥ ᱠᱚᱨᱮᱱ ᱟᱞᱮ ᱫᱚ ᱢᱤᱫ ᱛᱮ ᱟᱢ ᱴᱷᱮᱱ ᱞᱮ ᱡᱟᱣᱨᱟ ᱢᱤᱫ ᱫᱟᱲᱮ ᱠᱟᱫᱟ᱾ ᱵᱟᱵᱟ, ᱱᱤᱛ ᱚᱠᱛᱮ ᱨᱮ ᱱᱮᱯᱟᱞ ᱞᱟᱹᱜᱤᱫ ᱤᱧ ᱠᱚᱭᱮᱫ ᱠᱟᱱᱟ᱾ ᱱᱮᱯᱟᱞ ᱨᱮᱱ ᱡᱤᱣᱟᱹᱱ ᱟᱨ ᱜᱤᱫᱽᱨᱟᱹ ᱠᱚ ᱞᱟᱹᱜᱤᱫ ᱛᱮ, ᱚᱠᱟ ᱫᱚ ᱩᱱᱠᱩᱣᱟᱜ ᱚᱞᱚᱜ ᱯᱟᱲᱦᱟᱜ ᱨᱮᱭᱟᱜ ᱚᱠᱟᱴᱟᱜ ᱫᱚᱥᱟ ᱥᱮ ᱥᱛᱷᱤᱛᱤ ᱢᱮᱱᱟᱜ ᱛᱟᱠᱚ ᱯᱨᱚᱵᱷᱩ, ᱟᱢ ᱥᱟᱢᱟᱝ ᱨᱮ ᱥᱚᱫᱚᱨ ᱜᱮᱭᱟ᱾ ᱮ ᱵᱟᱵᱟ, ᱟᱢᱜᱮ ᱜᱚᱲᱚ ᱟᱠᱚ ᱢᱮ, ᱵᱷᱚᱨ ᱟᱠᱚ ᱢᱮ, ᱟᱨ ᱟᱹᱠᱤᱞ ᱥᱮᱫ ᱛᱮ ᱯᱨᱚᱵᱷᱩ ᱵᱟᱹᱲᱛᱤ ᱡᱮᱢᱚᱱ ᱠᱚ ᱥᱮᱬᱟ ᱫᱟᱲᱮᱭᱟᱜ᱾ ᱯᱨᱚᱵᱷᱩ, ᱩᱱᱠᱩ ᱟᱨᱦᱚᱸ ᱟᱹᱭᱩᱨ ᱠᱚᱢ, ᱡᱚ ᱠᱤᱪᱷᱩ ᱠᱚ ᱞᱟᱦᱟᱣ ᱟᱠᱟᱱ ᱯᱨᱚᱵᱷᱩ, ᱡᱮᱢᱚᱱ ᱟᱠᱚ ᱛᱟᱭᱚᱢ ᱨᱮ ᱡᱚ ᱢᱮᱱᱟᱜ ᱠᱚ, ᱩᱱᱠᱩ ᱟᱠᱚ ᱟᱨᱦᱚᱸ ᱠᱚ ᱚᱨ ᱨᱟᱠᱟᱵ ᱫᱟᱲᱮᱭᱟᱠᱚ᱾ ᱵᱟᱵᱟ, ᱜᱤᱫᱽᱨᱟᱹ ᱯᱟᱲᱦᱟᱜ ᱨᱮ ᱜᱚᱲᱚ ᱟᱠᱚ ᱢᱮ, ᱡᱮᱢᱚᱱ ᱢᱤᱫ ᱫᱤᱱ ᱟᱠᱚ ᱟᱹᱠᱤᱞ ᱠᱚ ᱦᱟᱹᱨ ᱛᱮ ᱢᱚᱡᱽ ᱦᱩᱫᱟᱹ ᱛᱮᱠᱚ ᱥᱮᱴᱮᱨᱚᱜ ᱛᱮ ᱯᱨᱚᱵᱷᱩ, ᱚᱠᱟᱴᱟᱜ ᱟᱢᱟᱜ ᱯᱚᱱᱛᱷᱟ ᱠᱟᱱ ᱚᱱᱟ ᱫᱮᱥ ᱞᱟᱹᱜᱤᱫ ᱛᱮ ᱚᱱᱟ ᱨᱮᱠᱚ ᱞᱟᱦᱟᱱᱛᱤ ᱫᱟᱲᱮᱭᱟᱜ ᱟᱨ ᱟᱢᱟᱜ ᱠᱟᱛᱷᱟ ᱠᱚ ᱦᱚᱲ ᱴᱷᱮᱡ ᱠᱚ ᱞᱟᱹᱭ ᱥᱚᱫᱚᱨ ᱫᱟᱲᱮᱭᱟᱜ ᱛᱮ ᱯᱨᱚᱵᱷᱩ, ᱟᱢᱟᱜ ᱜᱮ ᱢᱟᱱ ᱟᱨ ᱢᱚᱦᱤᱢᱟ ᱩᱱᱠᱩ ᱦᱚᱛᱮ ᱛᱮ ᱦᱩᱭᱩᱜ ᱢᱟ᱾ ᱯᱨᱚᱵᱷᱩ, ᱱᱤᱛᱤᱧ ᱠᱚᱭᱮᱫ ᱠᱟᱱᱟ ᱚᱸᱰᱮᱱ ᱠᱚ ᱦᱚᱲ ᱦᱚᱯᱚᱱ ᱞᱟᱹᱜᱤᱫ ᱛᱮ, ᱚᱠᱟ ᱫᱚ ᱯᱨᱚᱵᱷᱩ ᱟᱭᱢᱟ ᱞᱮᱠᱟᱱᱟᱜ ᱧᱩ ᱵᱩᱞᱩᱜ ᱨᱮᱠᱚ ᱯᱟᱲᱟᱣ ᱟᱠᱟᱱ ᱯᱨᱚᱵᱷᱩ ᱡᱤ, ᱩᱱᱠᱩᱣᱟᱜ ᱫᱟᱥᱟ ᱟᱢᱮᱢ ᱵᱟᱰᱟᱭᱟ᱾ ᱯᱨᱚᱵᱷᱩ ᱡᱤ, ᱛᱮᱦᱮᱧ ᱚᱠᱟ ᱫᱚᱠᱚ ᱟᱺᱰᱤᱡ ᱪᱟᱞᱟᱜ ᱠᱟᱱ ᱟᱠᱚᱣᱟᱜ ᱧᱩ ᱵᱩᱞᱩᱜ ᱨᱮ, ᱚᱠᱟ ᱫᱚ ᱚᱱᱟ ᱧᱩᱛ ᱨᱮᱭᱟᱜ ᱠᱟᱹᱢᱤ ᱨᱮᱠᱚ ᱞᱟᱦᱟᱣ ᱟᱠᱟᱱ ᱯᱨᱚᱵᱷᱩ, ᱩᱱᱠᱩ ᱞᱟᱹᱜᱤᱫ ᱤᱧ ᱠᱚᱭᱮᱫ ᱠᱟᱱᱟ ᱡᱤᱥᱩ ᱢᱟᱹᱥᱤ, ᱟᱢᱜᱮ ᱜᱚᱲᱚ ᱟᱠᱚ ᱢᱮ, ᱡᱮᱢᱚᱱ ᱚᱱᱟ ᱧᱩ ᱵᱩᱞᱩᱜ ᱠᱚ ᱵᱟᱹᱜᱤ ᱛᱮ ᱚᱱᱟ ᱯᱨᱚᱵᱷᱩ ᱠᱚ ᱟᱢ ᱠᱚ ᱵᱟᱰᱟᱭ ᱢᱮ, ᱮᱠᱢᱟᱛᱨᱚ ᱦᱚᱨ ᱟᱢ ᱠᱟᱱ ᱜᱮᱭᱟᱢ ᱡᱮ ᱚᱱᱟ ᱵᱟᱹᱲᱤᱡᱟᱜ ᱠᱟᱹᱢᱤ ᱠᱷᱚᱱᱮᱢ ᱥᱟᱹᱫᱷᱤᱱ ᱫᱟᱲᱮᱭᱟᱠᱚᱣᱟ ᱯᱨᱚᱵᱷᱩ᱾ ᱚᱱᱟ ᱛᱮᱞᱮ ᱱᱮᱦᱚᱨᱚᱜ ᱠᱟᱱᱟ, ᱮ ᱯᱨᱚᱵᱷᱩ ᱤᱥᱥᱚᱨ, ᱟᱢ ᱜᱮ ᱚᱱᱟ ᱵᱟᱹᱲᱤᱡᱟᱜ ᱧᱩ ᱵᱩᱞᱩᱜ ᱰᱟᱦᱟᱨ ᱠᱷᱚᱱ ᱟᱢ ᱚᱸᱰᱮᱱ ᱠᱚ ᱡᱤᱣᱟᱹᱱ ᱠᱚ ᱟᱢ ᱵᱟᱧᱪᱟᱣ ᱠᱚᱢ ᱯᱨᱚᱵᱷᱩ ᱡᱤ, ᱡᱮᱢᱚᱱ ᱟᱠᱚᱣᱟᱜ ᱠᱚ ᱵᱟᱧᱪᱟᱜ ᱛᱮ ᱟᱢ ᱠᱚ ᱵᱟᱰᱟᱭ ᱢᱮᱛᱮ ᱯᱨᱚᱵᱷᱩ, ᱟᱨ ᱟᱢᱟᱜ ᱠᱟᱹᱢᱤ ᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ᱾ ᱯᱨᱚᱵᱷᱩ ᱡᱤ, ᱱᱤᱛᱤᱧ ᱠᱚᱭᱮᱫ ᱠᱟᱱᱟ ᱚᱸᱰᱮᱱ ᱠᱚ ᱥᱟᱱᱛᱷᱟᱞ ᱦᱚᱯᱚᱱ ᱞᱟᱹᱜᱤᱫ ᱛᱮ, ᱚᱠᱚᱭ ᱫᱚ ᱨᱮᱸᱜᱮᱡ ᱱᱟᱪᱟᱨ ᱫᱩᱨᱫᱟᱥᱟ ᱨᱮ ᱢᱮᱱᱟᱜ ᱠᱚ ᱯᱨᱚᱵᱷᱩ ᱡᱤ, ᱡᱟᱦᱟᱱᱟᱜ ᱠᱚ ᱠᱟᱹᱢᱤᱭᱮᱫ ᱠᱟᱱ ᱯᱨᱚᱵᱷᱩ, ᱟᱢ ᱚᱱᱟᱨᱮ ᱜᱚᱲᱚ ᱟᱨ ᱵᱷᱚᱨ ᱟᱠᱚ ᱢᱮ, ᱵᱩᱫ ᱟᱹᱠᱤᱞ ᱛᱮ ᱯᱮᱨᱮᱡ ᱠᱚᱢ ᱯᱨᱚᱵᱷᱩ, ᱡᱮᱢᱚᱱ ᱪᱩᱯ ᱠᱚ ᱠᱟᱹᱢᱤᱭᱮᱫ ᱠᱟᱱ, ᱡᱟᱦᱟᱸ ᱞᱮᱠᱟᱱᱟᱜ ᱜᱮ ᱠᱟᱹᱢᱤ ᱠᱟᱱ ᱯᱨᱚᱵᱷᱩ, ᱚᱱᱟᱨᱮ ᱟᱨ ᱠᱚ ᱢᱮᱦᱱᱚᱛ ᱟᱨ ᱟᱢᱮᱢ ᱵᱷᱚᱨ ᱟᱠᱚ ᱛᱮ ᱯᱨᱚᱵᱷᱩ, ᱡᱮᱢᱚᱱ ᱚᱠᱟᱴᱟᱜ ᱛᱮᱦᱮᱧ ᱦᱚᱲ ᱦᱚᱯᱚᱱ ᱠᱚ ᱛᱟᱞᱟᱨᱮ ᱨᱮᱸᱜᱮᱡ ᱱᱟᱪᱟᱨ ᱚᱵᱚᱥᱛᱷᱟ ᱢᱮᱱᱟᱜ ᱯᱨᱚᱵᱷᱩ, ᱡᱤᱥᱩ ᱧᱩᱛᱩᱢ ᱛᱮ ᱡᱮᱢᱚᱱ ᱚᱪᱚᱜᱚᱜ ᱛᱮ ᱯᱨᱚᱵᱷᱩ, ᱯᱮᱨᱮᱡ ᱯᱩᱨᱩᱱ ᱠᱚᱢ ᱯᱨᱚᱵᱷᱩ ᱟᱢ ᱜᱮ᱾ ᱟᱨ ᱟᱢ ᱜᱮ ᱯᱨᱚᱵᱷᱩ ᱵᱷᱚᱨ ᱟᱠᱚ ᱢᱮ ᱯᱨᱚᱵᱷᱩ, ᱡᱮᱢᱚᱱ ᱚᱱᱟ ᱫᱷᱚᱱ ᱦᱚᱛᱮ ᱛᱮᱦᱚᱸ ᱯᱨᱚᱵᱷᱩ ᱟᱢᱟᱜ ᱜᱮ ᱢᱟᱱ ᱟᱨ ᱢᱚᱦᱤᱢᱟ ᱠᱚ ᱥᱚᱫᱚᱨ ᱫᱟᱲᱮᱭᱟᱜ ᱯᱨᱚᱵᱷᱩ᱾ ᱠᱚᱭᱮᱜ ᱠᱟᱹᱱᱟᱹᱧ ᱯᱨᱚᱵᱷᱩ, ᱚᱸᱰᱮ ᱱᱚᱣᱟ ᱱᱮᱯᱟᱞ ᱫᱮᱥ ᱨᱮ ᱯᱨᱚᱵᱷᱩ ᱡᱮ ᱟᱢᱟᱜ ᱵᱷᱟᱹᱜᱤ ᱥᱚᱢᱵᱟᱫ ᱯᱟᱥᱱᱟᱜ ᱢᱟ, ᱯᱨᱚᱪᱟᱨᱚᱜ ᱢᱟ ᱯᱨᱚᱵᱷᱩ ᱡᱤ᱾ ᱟᱨ ᱚᱱᱟ ᱞᱟᱹᱜᱤᱫ ᱟᱢᱨᱮᱱ ᱜᱩᱛᱤ ᱠᱟᱹᱲᱢᱤ ᱠᱚ ᱯᱨᱚᱵᱷᱩ, ᱟᱢ ᱫᱚ ᱞᱟᱲᱪᱟᱲ ᱠᱚᱢ, ᱡᱮᱢᱚᱱ ᱩᱱᱠᱩ ᱦᱚᱛᱮ ᱛᱮ ᱟᱢᱟᱜ ᱟᱛᱢᱟ ᱨᱮᱭᱟᱜ ᱚᱠᱟᱴᱟᱜ ᱯᱨᱚᱠᱟᱥᱚᱱ ᱠᱟᱱ ᱯᱨᱚᱵᱷᱩ, ᱚᱱᱟ ᱦᱚᱛᱮ ᱛᱮ ᱡᱮᱢᱚᱱ ᱟᱢᱟᱜ ᱣᱚᱪᱚᱱ ᱠᱚᱠᱚ ᱯᱨᱚᱪᱟᱨ ᱫᱟᱲᱮᱭᱟᱜ ᱟᱨ ᱦᱚᱲ ᱴᱷᱮᱱ ᱟᱢᱟᱜ ᱚᱠᱟᱴᱟᱜ ᱫᱩᱞᱟᱹᱲ ᱠᱟᱱᱟ, ᱟᱥᱟᱢᱵᱷᱮᱲ ᱫᱩᱞᱟᱹᱲ ᱠᱚ ᱥᱚᱫᱚᱨ ᱫᱟᱲᱮᱭᱟᱜ ᱯᱨᱚᱵᱷᱩ᱾ ᱟᱨ ᱚᱱᱠᱟᱛᱮ ᱯᱨᱚᱵᱷᱩ, ᱛᱤᱦᱤᱧ ᱚᱠᱚᱭ ᱧᱩᱛ ᱨᱮ ᱢᱮᱱᱟᱜ ᱠᱚ ᱯᱨᱚᱵᱷᱩ, ᱩᱱᱠᱩ ᱦᱚᱸ ᱟᱢ ᱴᱷᱮᱱ ᱠᱚ ᱦᱤᱡᱩᱜ ᱛᱮ, ᱢᱚᱱᱮ ᱠᱚ ᱟᱹᱪᱩᱨ ᱛᱮ, ᱡᱮᱢᱚᱱ ᱢᱟᱨᱥᱟᱞ ᱠᱚ ᱧᱟᱢ ᱯᱨᱚᱵᱷᱩ, ᱟᱨ ᱵᱟᱧᱪᱟᱣ ᱠᱚ ᱧᱟᱢ ᱯᱨᱚᱵᱷᱩ, ᱚᱱᱟ ᱡᱟᱭᱡᱩᱜᱽ ᱡᱤᱭᱚᱱ ᱠᱚ ᱧᱟᱢ ᱯᱨᱚᱵᱷᱩ, ᱚᱠᱟᱴᱟᱜ ᱮᱢᱚᱜ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱟᱢ ᱫᱚ ᱠᱨᱩᱥ ᱨᱮᱢ ᱜᱚᱡ ᱮᱱᱟ᱾ ᱵᱟᱵᱟ, ᱡᱚᱛᱚᱣᱟᱜ ᱫᱚ ᱟᱢᱮᱢ ᱵᱟᱰᱟᱭᱟ ᱟᱨ ᱡᱚᱛᱚᱣᱟᱜ ᱠᱚᱭ ᱱᱮᱦᱚᱨ ᱠᱚ ᱟᱢ ᱫᱚᱢ ᱟᱸᱡᱚᱢ ᱠᱟᱫᱟ, ᱚᱱᱟᱛᱮ ᱵᱟᱹᱲᱛᱤᱧ ᱥᱟᱨᱦᱟᱣ ᱢᱮᱭᱟ᱾ ᱱᱚᱣᱟ ᱦᱩᱰᱤᱧ ᱠᱚᱭ ᱡᱚᱝ ᱛᱮ ᱥᱟᱨᱦᱟᱜ ᱢᱮ, ᱠᱚᱭᱮᱜ ᱠᱟᱹᱱᱟᱹᱧ ᱟᱞᱮᱨᱮᱱ ᱵᱟᱵᱟᱧᱪᱟᱣᱤᱡ, ᱟᱢᱨᱮᱱ ᱮᱠᱟᱯᱩᱛ ᱦᱚᱯᱚᱱ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱹᱰᱤ ᱟᱹᱰᱤ ᱥᱟᱨᱦᱟᱣ, ᱥᱤᱥᱴᱟᱨ ᱥᱱᱮᱦᱞᱚᱛᱟ, ᱟᱵᱚ ᱠᱚᱭ ᱡᱚᱝ ᱨᱮ ᱟᱹᱭᱩᱨ ᱞᱟᱹᱜᱤᱫ ᱛᱮ᱾ ᱟᱨ ᱫᱮᱞᱟ ᱱᱤᱛᱚᱜ ᱛᱮᱥᱟᱨᱟᱜ ᱡᱟᱦᱟᱸ ᱯᱨᱮᱭᱟᱨ ᱞᱟᱹᱜᱤᱫ ᱵᱚᱱ ᱥᱮᱱᱚᱜᱼᱟ, ᱟᱨ ᱚᱱᱟ ᱫᱚ ᱦᱩᱭᱩᱜ ᱠᱟᱱᱟ ᱤᱱᱰᱤᱭᱟ ᱞᱟᱹᱜᱤᱫ᱾ ᱟᱨ ᱯᱨᱚᱛᱷᱚᱢ ᱯᱚᱭᱮᱱᱴ ᱦᱩᱭᱩᱜ ᱠᱟᱱᱟ, ᱵᱷᱟᱨᱚᱛ ᱫᱤᱥᱚᱢ ᱨᱮ ᱟᱭᱢᱟ ᱡᱟᱭᱜᱟ ᱨᱮᱭᱟᱜ ᱯᱨᱟᱭᱢᱟᱨᱤ ᱥᱠᱩᱞ ᱠᱚᱨᱮ ᱜᱤᱫᱽᱨᱟᱹ ᱠᱚ ᱠᱞᱟᱥ ᱥᱮᱫ ᱛᱮᱫᱚ ᱠᱚ ᱞᱟᱦᱟ ᱪᱟᱞᱟᱜ ᱠᱟᱱᱟ, ᱢᱮᱱᱠᱷᱟᱱ ᱚᱞᱚᱜ ᱯᱟᱲᱦᱟᱣ ᱫᱚ ᱵᱟᱠᱚ ᱪᱮᱫ ᱫᱟᱲᱮᱭᱟᱜ ᱠᱟᱱᱟ᱾ ᱤᱥᱚᱨ ᱵᱟᱵᱟ ᱡᱮᱢᱚᱱ ᱟᱵᱚᱨᱮᱱ ᱜᱤᱫᱽᱨᱟᱹ ᱠᱚ ᱵᱩᱫ ᱟᱹᱠᱤᱞᱮ ᱫᱟᱱ ᱟᱠᱚ, ᱡᱮᱢᱚᱱ ᱠᱚ ᱯᱟᱲᱦᱟᱣ ᱫᱟᱲᱮᱭᱟᱜ᱾ ᱟᱨ ᱫᱚᱥᱟᱨᱟᱜ ᱯᱨᱮᱭᱟᱨ ᱯᱚᱭᱮᱱᱴ ᱦᱩᱭᱩᱜ ᱠᱟᱱᱟ, ᱟᱵᱚ ᱥᱚᱢᱟᱡᱽ ᱨᱮ ᱤᱥᱟᱹᱭ ᱵᱤᱫᱤᱱ ᱠᱚ ᱛᱟᱞᱟᱨᱮ ᱫᱷᱚᱨᱚᱢ ᱠᱟᱨᱚᱱ ᱛᱮ ᱵᱷᱤᱱᱟᱹ ᱵᱷᱤᱱᱤ ᱟᱞᱚ ᱛᱟᱦᱮᱱ᱾ ᱟᱨ ᱛᱮᱥᱟᱨᱟᱜ ᱯᱚᱭᱮᱱᱴ ᱠᱟᱱᱟ, ᱦᱟᱺᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱦᱩᱭᱩᱜ ᱠᱟᱱᱟ᱾ ᱤᱥᱥᱚᱨ ᱵᱟᱵᱟ ᱡᱮᱢᱚᱱ ᱱᱚᱣᱟ ᱠᱷᱚᱱ ᱟᱵᱚᱣᱟᱜ ᱥᱚᱢᱟᱡᱽ ᱮ ᱵᱟᱧᱪᱟᱣ, ᱟᱨ ᱦᱚᱲ ᱠᱚ ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜ ᱟᱨ ᱚᱱᱟ ᱠᱷᱚᱱ ᱠᱚ ᱥᱟᱦᱟᱨᱚᱜ᱾ ᱟᱨ ᱯᱩᱱᱟᱜ ᱯᱚᱭᱮᱱᱴ ᱦᱩᱭᱩᱜ ᱠᱟᱱᱟ, ᱠᱟᱞᱤᱥᱤᱭᱟ ᱨᱮᱱ ᱡᱚᱛᱚ ᱵᱤᱥᱣᱟᱥᱤ ᱠᱚ ᱡᱮᱢᱚᱱ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱠᱚ ᱞᱟᱦᱟ ᱫᱟᱲᱮᱭᱟᱜ᱾ ᱟᱨ ᱱᱚᱣᱟ ᱠᱚ ᱵᱤᱥᱚᱭ ᱛᱮᱵᱚᱱ ᱠᱚᱭ ᱡᱚᱝᱟ᱾ ᱟᱨ ᱱᱮᱦᱚᱨᱮᱭᱟᱹᱧ ᱡᱮ ᱟᱵᱚ ᱠᱚᱭ ᱡᱚᱝ ᱞᱟᱹᱜᱤᱫ ᱛᱮ, ᱟᱨ ᱟᱵᱚ ᱥᱟᱱᱟᱢ ᱠᱚ ᱢᱤᱫ ᱛᱮᱵᱚᱱ ᱠᱚᱭ ᱡᱚᱝᱟ᱾ ᱟᱨ ᱚᱱᱟ ᱟᱵᱚ ᱠᱚᱭ ᱡᱚᱝ ᱨᱮ, ᱟᱨ ᱩᱱᱤ ᱥᱟᱶᱛᱮ ᱥᱤᱥᱴᱟᱨ ᱫᱤᱯᱟᱞᱤ ᱢᱩᱨᱢᱩ ᱵᱟᱝᱞᱟᱫᱮᱥ ᱠᱷᱚᱱ, ᱟᱨ ᱩᱱᱤ ᱥᱟᱶᱛᱮ ᱟᱵᱚ ᱟᱢᱮᱱ ᱵᱚᱱ ᱢᱮᱱᱟ, ᱟᱨ ᱢᱮᱱᱟᱭᱟ ᱥᱮ ᱵᱟᱹᱱᱩᱜ ᱮᱭᱟ, ᱢᱮᱱᱠᱷᱟᱱ ᱡᱩᱫᱤ ᱢᱮᱱᱟᱭ ᱠᱷᱟᱱ ᱫᱚ ᱩᱱᱤ ᱥᱟᱶᱛᱮ ᱟᱢᱮᱱ ᱵᱚᱱ ᱢᱮᱱᱟ, ᱵᱟᱝᱠᱷᱟᱱ ᱵᱟᱝᱞᱟᱫᱮᱥ ᱠᱷᱚᱱ ᱡᱩᱫᱤ ᱡᱟᱦᱟᱸᱭ ᱟᱨᱚ ᱢᱮᱱᱟᱜ ᱵᱚᱱ, ᱟᱨ ᱟᱵᱚ ᱡᱟᱦᱟᱸᱭ ᱟᱹᱭᱩᱨ ᱵᱚᱱ ᱤᱥᱚᱨ, ᱟᱨ ᱥᱟᱶᱛᱮ ᱟᱢᱮᱱ ᱵᱚᱱ ᱢᱮᱱᱟ᱾ ᱫᱮᱞᱟ, ᱟᱯᱟᱱ ᱟᱹᱯᱤᱱᱟᱜ ᱢᱟᱭᱤᱠ ᱵᱚᱱ ᱟᱱᱢᱤᱭᱩᱴᱟ, ᱟᱨ ᱱᱚᱣᱟ ᱠᱚ ᱵᱤᱥᱚᱭ ᱛᱮ ᱢᱤᱫ ᱛᱮᱵᱚᱱ ᱠᱚᱭ ᱡᱚᱝᱟ, ᱟᱨ ᱚᱱᱠᱟ ᱞᱮᱠᱟᱛᱮ ᱤᱥᱚᱨ ᱴᱷᱮᱱ ᱵᱚᱱ ᱱᱮᱦᱚᱨᱚᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ, ᱯᱨᱚᱵᱷᱩ, ᱥᱟᱱᱟᱢ ᱫᱟᱲᱮ ᱛᱮ ᱟᱹᱭᱩᱨ ᱤᱥᱚᱨ ᱵᱟᱵᱟ, ᱥᱟᱨᱦᱟᱣ ᱢᱟᱱ ᱢᱟᱱᱚᱛ ᱟᱢᱟᱜ ᱜᱮ ᱟᱨ ᱢᱚᱦᱤᱢᱟ ᱞᱮ ᱮᱢᱟᱢ ᱠᱟᱱᱟ, ᱥᱮᱵᱟ ᱥᱩᱞᱩᱠ ᱞᱮ ᱮᱢᱟᱢ ᱠᱟᱱᱟ, ᱯᱨᱚᱵᱷᱩ᱾ ᱟᱞᱮᱭᱟᱜ ᱵᱷᱟᱨᱚᱛ ᱫᱤᱥᱚᱢ ᱨᱮ ᱥᱟᱹᱨᱤᱜᱮ ᱟᱹᱰᱤ ᱢᱩᱥᱠᱤᱞᱟᱜ ᱠᱚ ᱦᱮᱡ ᱥᱮᱴᱮᱨ ᱠᱟᱱᱟ, ᱯᱨᱚᱵᱷᱩ᱾ ᱦᱚᱲ ᱠᱚ ᱪᱮᱛᱟᱱ ᱨᱮ ᱟᱨ ᱟᱢ ᱨᱮᱱ ᱜᱩᱞᱟᱢ ᱠᱚ ᱪᱮᱛᱟᱱ ᱨᱮ, ᱯᱨᱚᱵᱷᱩ, ᱚᱞᱚᱜ ᱯᱟᱲᱦᱟᱣ ᱥᱮᱫ ᱞᱮᱠᱟᱛᱮ ᱟᱞᱮ ᱥᱟᱱᱛᱟᱞ ᱦᱚᱯᱚᱱ ᱠᱚᱫᱚ ᱟᱹᱰᱤ ᱛᱮᱫ ᱞᱟᱛᱟᱨ ᱨᱮ ᱢᱮᱱᱟᱜ ᱞᱮᱭᱟ᱾ ᱡᱮᱢᱚᱱ ᱥᱠᱩᱞ ᱢᱮᱱᱟᱜ ᱠᱚ, ᱠᱚᱞᱮᱡᱽ ᱠᱚᱨᱮ ᱢᱮᱱᱟᱜ ᱠᱚ, ᱜᱤᱫᱽᱨᱟᱹ ᱠᱚ ᱫᱟᱭᱟᱣ ᱠᱚ ᱢᱮ, ᱥᱟᱱᱛᱟᱞ ᱠᱚ ᱚᱠᱟ ᱞᱟᱹᱜᱤᱫ ᱛᱮᱠᱚ ᱩᱨᱩᱢᱚᱜ ᱠᱟᱱ, ᱟᱢ ᱜᱮ ᱟᱹᱠᱤᱱ ᱨᱮᱱ ᱮᱛᱚᱦᱚᱵ ᱤᱡ ᱯᱨᱚᱵᱷᱩ ᱫᱚ ᱠᱟᱱᱟᱢ᱾ ᱫᱟᱭᱟᱣ ᱠᱚ ᱢᱮ ᱯᱨᱚᱵᱷᱩ, ᱟᱨ ᱟᱹᱰᱤ ᱵᱟᱹᱲᱤᱡ ᱢᱟᱱᱮ ᱠᱟᱨᱚᱱ ᱡᱤᱵᱚᱱ ᱨᱮ ᱟᱭᱢᱟ ᱞᱮᱠᱟᱱᱟᱜ ᱵᱮᱱᱮ ᱵᱟᱹᱭᱨᱤ ᱢᱮᱱᱟᱜ, ᱯᱨᱚᱵᱷᱩ ᱢᱤᱢᱤᱫ ᱥᱤᱠᱷᱱᱟᱹᱛ ᱟᱨ ᱵᱚᱞ ᱟᱨ ᱫᱟᱲᱮ ᱮᱢᱟᱣ ᱠᱚᱢᱮ᱾ ᱟᱨ ᱚᱱᱠᱟ ᱞᱮᱠᱟᱛᱮ ᱟᱢᱟᱜ ᱫᱟᱭᱟ ᱫᱚ ᱵᱤᱱᱟᱹ ᱵᱤᱱᱤ ᱫᱚ ᱵᱟᱝ, ᱵᱮᱥᱠᱚᱢ ᱚᱱᱟ ᱫᱩᱞᱟᱹᱲ ᱠᱚ ᱧᱟᱢ ᱫᱟᱲᱮᱭᱟᱜ, ᱚᱱᱠᱟ ᱵᱟᱰᱟᱭ ᱡᱚᱝ ᱨᱮᱭᱟᱜ ᱟᱛᱢᱟ ᱫᱟᱲᱮ ᱮᱢᱟᱣ ᱠᱚᱢᱮ, ᱩᱨ ᱮᱢᱟᱣ ᱠᱚᱢᱮ᱾ ᱟᱨ ᱚᱱᱠᱟ ᱞᱮᱠᱟᱛᱮ ᱩᱱᱠᱩ ᱦᱚᱸ ᱥᱟᱹᱨᱤ ᱵᱟᱧᱪᱟᱣ ᱟᱨ ᱥᱩᱞᱩᱠ ᱱᱤᱨᱟᱹᱭ ᱠᱚ ᱧᱟᱢ᱾ ᱟᱞᱮᱭᱟᱜ ᱫᱤᱥᱚᱢ ᱠᱚ ᱛᱤᱱᱟᱹᱜ ᱟᱹᱭᱩᱨ ᱠᱚ ᱢᱮᱱᱟᱜ ᱠᱚᱣᱟ, ᱫᱤᱥᱚᱢ ᱪᱟᱞᱟᱣ ᱵᱮᱱᱟᱣ ᱠᱚ ᱢᱮᱱᱟᱜ ᱠᱚᱣᱟ, ᱩᱱᱠᱩ ᱵᱩᱫ ᱟᱹᱠᱤᱞ ᱮᱢᱟᱣ ᱠᱚᱢᱮ᱾ ᱟᱹᱣᱲᱤᱭᱟᱜ ᱟᱠᱚᱣᱟᱜ ᱥᱣᱟᱨᱛᱷ ᱞᱟᱹᱜᱤᱫ ᱛᱮ, ᱱᱤᱡ ᱥᱣᱟᱨᱛᱷ ᱞᱟᱹᱜᱤᱫ ᱟᱞᱚ ᱠᱚ ᱠᱟᱹᱢᱤ᱾ ᱚᱱᱟ ᱵᱟᱹᱲᱤᱡ ᱮᱡᱮᱱᱰᱟ ᱠᱚᱫᱚ ᱡᱤᱥᱩ ᱧᱩᱛᱩᱢ ᱛᱮ ᱩᱰᱩᱠᱮᱫ ᱠᱟᱱᱟ ᱯᱨᱚᱵᱷᱩ ᱡᱤ᱾ ᱟᱨ ᱟᱢᱨᱮᱱ ᱦᱚᱲ ᱠᱚ, ᱟᱢᱟᱜ ᱠᱟᱹᱢᱤ ᱠᱚ, ᱠᱟᱹᱞᱤᱥᱤᱭᱟᱹ ᱠᱚ ᱫᱤᱱ ᱠᱮ ᱫᱤᱱ ᱦᱟᱨᱟ ᱵᱩᱨᱩ ᱪᱟᱞᱟᱜ ᱢᱟ᱾ ᱵᱟᱹᱲᱤᱡ ᱥᱟᱱᱛᱟᱣ ᱠᱚ, ᱵᱟᱹᱲᱤᱡ ᱠᱚ ᱠᱷᱚᱡ ᱟᱢᱜᱮ ᱠᱟᱹᱞᱤᱥᱤᱭᱟᱹ ᱵᱟᱧᱪᱟᱣ ᱢᱮ ᱯᱨᱚᱵᱷᱩ᱾ ᱟᱨ ᱫᱟᱭᱟᱜ ᱢᱮ ᱫᱮ, ᱦᱮ ᱯᱤᱛᱟ ᱯᱚᱨᱢᱮᱥᱣᱚᱨ, ᱡᱚᱛᱚ ᱟᱢ ᱞᱮ ᱢᱚᱦᱤᱢᱟ ᱟᱢ ᱠᱟᱱᱟ ᱞᱚᱨᱰ᱾ ᱦᱟᱞᱮᱞᱩᱭᱟ᱾ ᱥᱛᱩᱛᱤ ᱟᱢᱟᱜ ᱜᱮ ᱢᱚᱦᱤᱢᱟ ᱦᱩᱭᱩᱜ᱾ ᱭᱤᱥᱩ ᱧᱩᱛᱩᱢ ᱛᱮ᱾ ᱟᱢᱮᱱ᱾ Thank you, Lord. ᱯᱨᱟᱭ ᱥᱤᱥᱴᱟᱨ ᱫᱤᱯᱟᱞᱤ ᱵᱟᱹᱱᱩᱜ ᱜᱮᱭᱟ, ᱡᱩᱫᱤ ᱵᱟᱝᱞᱟᱫᱮᱥ ᱠᱷᱚᱱ ᱟᱨᱚ ᱡᱟᱦᱟᱸᱭ ᱢᱮᱱᱟᱜ ᱵᱚᱱ, ᱟᱵᱚ ᱠᱚᱭ ᱡᱚᱝ ᱨᱮᱵᱚᱱ ᱟᱹᱜᱩ ᱫᱟᱲᱮᱭᱟᱵᱚᱱᱟ ᱟᱨ ᱥᱟᱶᱛᱮ ᱟᱢᱤᱱ ᱵᱚᱱ ᱢᱮᱱᱟ᱾ ᱟᱪᱪᱷᱟ, ᱫᱮᱞᱟ ᱵᱚᱱ ᱠᱚᱭ ᱡᱚᱝᱟ᱾ ᱯᱨᱚᱵᱷᱩ, ᱟᱨᱦᱚᱸ ᱟᱭᱢᱟ ᱥᱟᱨᱦᱟᱣ ᱞᱮ ᱮᱢᱟᱢ ᱠᱟᱱᱟ᱾ ᱛᱟᱦᱞᱮ ᱯᱨᱚᱵᱷᱩ, ᱤᱱᱰᱤᱭᱟ ᱫᱤᱥᱚᱢ ᱟᱢᱜᱮ ᱯᱷᱚᱨᱟᱢ ᱢᱮ ᱯᱨᱚᱵᱷᱩ, ᱟᱨ ᱜᱚᱲᱚ ᱟᱞᱮ ᱟᱠᱚ ᱢᱮ ᱵᱟᱵᱟ, ᱚᱸᱰᱮ ᱟᱭᱢᱟ ᱥᱟᱱᱛᱟᱞ ᱠᱚ ᱢᱮᱱᱟᱜ ᱠᱚᱣᱟ ᱵᱟᱵᱟ᱾ ᱦᱮᱸ ᱵᱟᱵᱟ, ᱚᱱᱟ ᱫᱤᱥᱚᱢ ᱨᱮ ᱟᱭᱢᱟ ᱡᱟᱭᱜᱟ ᱨᱮ ᱯᱨᱟᱭᱢᱟᱨᱤ ᱥᱠᱩᱞ ᱠᱚᱨᱮ ᱜᱤᱫᱽᱨᱟᱹ ᱠᱚ ᱞᱟᱦᱟ ᱥᱮᱫ ᱛᱮᱠᱚ ᱞᱟᱦᱟᱜ ᱠᱟᱱᱟ, ᱢᱮᱱᱠᱷᱟᱱ ᱯᱟᱲᱦᱟᱜ ᱵᱩᱫ ᱟᱹᱠᱤᱞ ᱥᱮᱫ ᱛᱮᱫᱚ ᱛᱟᱭᱚᱢ ᱜᱮᱭᱟ ᱯᱨᱚᱵᱷᱩ᱾ ᱟᱢᱜᱮ ᱫᱟᱭᱟ ᱟᱠᱚ ᱢᱮ ᱯᱨᱚᱵᱷᱩ, ᱡᱮᱢᱚᱱ ᱵᱩᱫ ᱟᱹᱠᱤᱞ ᱥᱮᱫ ᱞᱮᱠᱟ ᱛᱮᱦᱚᱸ ᱠᱚ ᱞᱟᱦᱟ ᱫᱟᱲᱮᱭᱟᱜ᱾ ᱦᱮᱸ ᱵᱟᱵᱟ, ᱟᱢᱜᱮ ᱜᱤᱫᱽᱨᱟᱹ ᱠᱚ ᱵᱩᱫ ᱟᱹᱠᱤᱞ ᱛᱮ ᱫᱟᱱ ᱟᱠᱚ ᱢᱮ ᱵᱟᱵᱟ᱾ ᱟᱨ ᱟᱹᱰᱤ ᱡᱟᱹᱥᱛᱤ ᱤᱥᱟᱹᱭ ᱵᱤᱫᱤᱱ ᱛᱟᱞᱟᱨᱮ ᱢᱤᱫ ᱵᱷᱤᱱᱟᱹ ᱵᱷᱤᱱᱤ ᱢᱮᱱᱟᱜᱼᱟ ᱯᱨᱚᱵᱷᱩ, ᱱᱚᱣᱟ ᱠᱚᱦᱚᱸ ᱟᱢᱜᱮ ᱪᱟᱵᱟᱭ ᱢᱮ ᱯᱨᱚᱵᱷᱩ᱾ ᱟᱨ ᱡᱩᱫᱟᱹ ᱢᱮᱫ ᱛᱮ ᱤᱥᱟᱹᱭ ᱠᱚᱠᱚ ᱧᱮᱞᱮᱫ ᱠᱚ ᱠᱟᱱᱟ, ᱥᱮ ᱥᱟᱱᱛᱟᱞ ᱠᱚ ᱚᱠᱚᱭ ᱵᱟᱠᱚ ᱤᱥᱟᱹᱭ ᱠᱟᱱ, ᱥᱮ ᱤᱥᱟᱹᱭ ᱠᱚᱦᱚᱸ ᱟᱭᱢᱟ ᱥᱚᱢᱚᱭ ᱵᱤᱫᱤᱱ ᱠᱚ ᱥᱟᱛᱮ ᱢᱚᱡᱽ ᱵᱮᱵᱚᱦᱟᱨ ᱵᱟᱝ ᱦᱩᱭᱩᱜ ᱠᱟᱱᱟ᱾ ᱮ ᱵᱟᱵᱟ, ᱡᱮᱢᱚᱱ ᱢᱚᱡᱽ ᱡᱚᱯᱲᱟᱣ ᱦᱩᱭ ᱫᱟᱲᱮᱭᱟᱜ ᱦᱚᱯᱚᱱ ᱦᱤᱥᱟᱹᱵ ᱛᱮ, ᱟᱨ ᱢᱚᱡᱽ ᱥᱩᱞᱩᱠ ᱨᱮ ᱠᱚ ᱛᱟᱦᱮᱸ ᱫᱟᱲᱮᱭᱟᱜ, ᱟᱢᱜᱮ ᱜᱚᱲᱚ ᱟᱠᱚ ᱢᱮ᱾ ᱦᱟᱺᱰᱤ ᱯᱟᱹᱣᱨᱟᱹ ᱱᱚᱣᱟ ᱠᱚ ᱠᱷᱟᱹᱛᱤᱨ ᱛᱮᱦᱚᱸ ᱟᱭᱢᱟ ᱞᱮᱠᱟᱱᱟᱜ ᱵᱟᱹᱲᱤᱡᱟᱜ ᱠᱚ ᱦᱩᱭᱩᱜ ᱠᱟᱱᱟ ᱵᱟᱵᱟ, ᱫᱟᱭᱟ ᱟᱠᱚ ᱢᱮ ᱵᱟᱵᱟ᱾ ᱦᱚᱲ ᱦᱚᱯᱚᱱ ᱠᱚ ᱡᱮᱢᱚᱱ ᱠᱚ ᱵᱩᱡᱷᱟᱹᱣ ᱫᱟᱲᱮᱭᱟᱜ ᱯᱨᱚᱵᱷᱩ ᱤᱱᱰᱤᱭᱟ ᱨᱮᱱ, ᱟᱨ ᱱᱚᱣᱟ ᱵᱟᱹᱲᱤᱡ ᱱᱮᱥᱟ ᱠᱷᱚᱱ ᱥᱮ ᱱᱚᱣᱟ ᱫᱚᱥᱟ ᱠᱷᱚᱱ ᱠᱚ ᱩᱰᱩᱠ ᱦᱮᱡ ᱫᱟᱲᱮᱭᱟᱜ ᱵᱟᱵᱟ, ᱟᱢᱜᱮ ᱜᱚᱲᱚ ᱟᱠᱚ ᱢᱮ᱾ ᱮ ᱵᱟᱵᱟ, ᱠᱟᱹᱞᱤᱥᱤᱭᱟ ᱨᱮ ᱡᱚᱛᱚ ᱵᱤᱥᱣᱟᱥᱤ ᱠᱚ ᱡᱮᱢᱚᱱ ᱵᱷᱟᱜᱮ ᱥᱚᱢᱵᱟᱫ ᱯᱨᱚᱪᱟᱨ ᱞᱟᱹᱜᱤᱫ ᱠᱚ ᱞᱟᱦᱟ ᱫᱟᱲᱮᱭᱟᱜ, ᱟᱢᱜᱮ ᱵᱷᱚᱨᱟᱜ ᱢᱮ᱾ ᱛᱤᱱᱟᱹᱜ ᱠᱟᱹᱞᱤᱥᱤᱭᱟ ᱢᱮᱱᱟᱜᱼᱟ ᱤᱱᱰᱤᱭᱟ ᱨᱮ ᱯᱨᱚᱵᱷᱩ, ᱟᱢᱜᱮ ᱵᱷᱚᱨᱟᱜ ᱢᱮ, ᱟᱨ ᱡᱮᱢᱚᱱ ᱢᱚᱡᱽ ᱡᱚᱯᱲᱟᱣ ᱛᱟᱦᱮᱱ ᱢᱤᱫ ᱠᱟᱹᱞᱤᱥᱤᱭᱟ ᱥᱮ ᱮᱴᱟᱜ ᱠᱟᱹᱞᱤᱥᱤᱭᱟ ᱥᱟᱛᱮ, ᱟᱨ ᱚᱱᱠᱟᱛᱮ ᱟᱢᱟᱜ ᱨᱟᱡᱽ ᱨᱮᱭᱟᱜ ᱠᱟᱹᱢᱤ ᱠᱚ ᱞᱟᱦᱟ ᱪᱟᱞᱟᱜ᱾ ᱮ ᱵᱟᱵᱟ, ᱠᱚᱭ ᱛᱮ ᱫᱚ ᱥᱟᱹᱨᱤᱜᱮ ᱟᱭᱢᱟ ᱜᱮᱭᱟ, ᱮᱱᱦᱚᱸ ᱛᱤᱱᱟᱹᱜ ᱥᱟᱱᱛᱟᱞ ᱢᱮᱱᱟᱜ ᱠᱚ ᱤᱱᱰᱤᱭᱟ ᱨᱮ ᱵᱟᱵᱟ, ᱡᱮᱢᱚᱱ ᱢᱤᱫ ᱤᱭᱩᱱᱟᱭᱴᱮᱰ ᱠᱚ ᱛᱟᱦᱮᱸ ᱫᱟᱲᱮᱭᱟᱜ ᱯᱨᱚᱵᱷᱩ, ᱟᱨ ᱚᱱᱠᱟᱜᱮ ᱯᱮᱱ ᱫᱤᱥᱚᱢ ᱨᱮᱱ ᱦᱚᱸ ᱯᱨᱚᱵᱷᱩ ᱜᱚᱲᱚ ᱟᱞᱮ ᱢᱮ᱾ ᱮ ᱯᱨᱚᱵᱷᱩ, ᱱᱤᱭᱟᱹ ᱠᱚᱭ ᱡᱚᱝ ᱡᱮᱢᱚᱱ ᱵᱟᱵᱟ ᱡᱚᱛᱚᱣᱟᱜ ᱟᱢᱜᱮ ᱟᱸᱡᱚᱢ ᱛᱟᱞᱮ ᱢᱮ, ᱱᱤᱭᱟᱹ ᱱᱮᱦᱚᱨ ᱠᱚ ᱟᱸᱡᱚᱢ ᱛᱟᱞᱮ ᱡᱤᱥᱩ ᱧᱩᱛᱩᱢ ᱛᱮ᱾ ᱟᱢᱮᱱ᱾ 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 ᱟᱹᱰᱤ ᱟᱹᱰᱤ ᱥᱟᱨᱦᱟᱣ, ᱵᱨᱟᱫᱟᱨ ᱮᱱᱚᱥ, ᱠᱚᱭ ᱡᱚᱝ ᱨᱮ ᱟᱹᱭᱩᱨ ᱞᱟᱹᱜᱤᱫ ᱛᱮ᱾ ᱟᱨ ᱫᱮᱞᱟ ᱱᱤᱭᱟᱹ ᱚᱠᱛᱮ ᱵᱤᱥᱮᱥ ᱠᱟᱛᱮ ᱟᱵᱚ ᱡᱩᱫᱤ ᱡᱟᱦᱟᱸ ᱛᱤᱱᱟᱹᱜ ᱱᱚᱰᱮ ᱢᱮᱱᱟᱜ ᱵᱚᱱ, ᱟᱵᱚ ᱠᱚᱴᱷᱮᱱ ᱡᱩᱫᱤ ᱯᱨᱮᱭᱟᱨ ᱯᱚᱭᱮᱱᱴ ᱢᱮᱱᱟᱜᱼᱟ, ᱟᱵᱚ ᱵᱚᱱ ᱞᱟᱹᱭ ᱫᱟᱲᱮ ᱠᱮᱭᱟ ᱟᱨ ᱚᱱᱟ ᱠᱚ ᱞᱟᱹᱜᱤᱫ ᱛᱮᱵᱚᱱ ᱠᱚᱭ ᱡᱚᱝᱟ ᱥᱟᱱᱟᱢ ᱠᱚ ᱢᱤᱫ ᱛᱮ᱾ ᱟᱨ ᱱᱤᱛᱚᱜ ᱫᱚ ᱟᱯᱮ ᱥᱚᱢᱚᱭᱤᱧ ᱮᱢᱟ ᱯᱮ ᱠᱟᱱᱟ ᱡᱮ ᱟᱵᱚ ᱟᱯᱟᱱ ᱟᱹᱯᱤᱱᱟᱜ ᱯᱨᱮᱭᱟᱨ ᱯᱚᱭᱮᱱᱴ ᱵᱚᱱ ᱱᱚᱰᱮ ᱵᱚᱱ ᱞᱟᱹᱭ ᱫᱟᱲᱮ ᱠᱮᱭᱟ, ᱡᱟᱹᱦᱤᱨ ᱫᱟᱲᱮ ᱠᱮᱭᱟ, ᱟᱨ ᱚᱱᱟ ᱠᱚ ᱵᱤᱥᱚᱭ ᱛᱮᱵᱚᱱ ᱠᱚᱭ ᱡᱚᱝᱟ᱾ ᱡᱚᱛᱚ ᱠᱚ ᱡᱚᱦᱟᱨ᱾ ᱤᱧ ᱥᱮᱫ ᱠᱷᱚᱱ ᱢᱤᱫᱴᱮᱱ ᱠᱚᱭ ᱡᱚᱝ, ᱢᱟᱱᱰᱤ ᱨᱮᱱ ᱢᱤᱫᱴᱮᱱ ᱵᱤᱥᱣᱟᱹᱥᱤ ᱜᱚᱜᱚ ᱡᱚᱱᱟ, ᱩᱱᱤᱭᱟᱜ ᱩᱢᱮᱨ ᱫᱚ ᱦᱩᱭᱩᱜ ᱠᱟᱱᱟ, 46, 47 ᱤᱱᱠᱟ ᱦᱩᱭᱩᱜ ᱠᱟᱱ ᱛᱟᱭᱟ᱾ ᱟᱫᱚ ᱩᱱᱤ ᱫᱚ ᱟᱹᱰᱤ ᱢᱩᱥᱠᱤᱞ ᱨᱩᱣᱟᱹ ᱨᱮᱜᱮ ᱢᱮᱱᱟᱭᱟ᱾ ᱵᱤᱥᱮᱥ ᱠᱟᱭᱛᱮ ᱰᱚᱠᱴᱚᱨᱟᱜ ᱨᱤᱯᱳᱨᱴ ᱞᱮᱠᱟᱛᱮ ᱩᱱᱤᱭᱟᱜ ᱫᱚ ᱚᱠᱟ ᱵᱚᱠᱚ ᱵᱚᱱ ᱢᱮᱛᱟᱜ ᱠᱟᱱ ᱯᱷᱮᱯᱲᱟ, ᱚᱱᱟ ᱢᱤᱫ ᱱᱟᱠᱷᱟ ᱨᱮᱭᱟᱜ ᱫᱚ ᱪᱟᱵᱟᱣ ᱟᱠᱟᱱ ᱛᱟᱭᱟ᱾ ᱟᱨ ᱟᱨᱛᱷᱤᱠ ᱦᱚᱸ ᱱᱤᱡᱚᱨ ᱜᱮᱭᱟ ᱠᱚ, ᱠᱚᱢᱡᱳᱨ ᱜᱮᱭᱟ ᱠᱚ, ᱟᱨ ᱚᱱᱟᱛᱮ ᱨᱟᱱ ᱨᱮᱦᱮᱫ ᱦᱚᱸ ᱩᱱᱟᱹᱜ ᱢᱚᱡᱽ ᱛᱮ ᱵᱟᱝ ᱦᱩᱭ ᱫᱟᱲᱮ ᱠᱟᱣᱫᱟ᱾ ᱮᱱᱛᱮ ᱴᱟᱠᱟ ᱯᱚᱭᱥᱟ ᱥᱮᱫ ᱞᱮᱠᱟᱛᱮ ᱱᱤᱡᱚᱨ ᱜᱮᱭᱟ ᱠᱚ᱾ ᱱᱚᱝᱠᱟ ᱩᱱᱤᱭᱟᱜ ᱧᱩᱛᱩᱢ ᱫᱚ ᱠᱟᱱᱟ ᱢᱩᱱᱱᱤ ᱥᱚᱨᱮᱱ᱾ ᱟᱫᱚ ᱠᱚᱭ ᱡᱚᱝ ᱛᱮ ᱩᱱᱤ ᱤᱥᱚᱨ ᱴᱷᱮᱱ ᱵᱚᱱ ᱡᱤᱢᱟᱹᱭᱮᱭᱟ, ᱤᱥᱚᱨ ᱵᱟᱵᱟᱣᱟᱜ ᱢᱚᱱᱮ ᱡᱚᱝᱟᱜ᱾ ᱮᱱᱛᱮ ᱟᱨᱛᱷᱤᱠ ᱠᱚᱢᱡᱳᱨ ᱜᱮᱛᱟᱭᱟ, ᱟᱨ ᱰᱚᱠᱴᱚᱨ ᱴᱷᱮᱱ ᱠᱚᱦᱚᱸ ᱚᱱᱠᱟ ᱨᱟᱱ ᱨᱮᱦᱮᱫ ᱠᱚᱦᱚᱸ ᱵᱟᱝ ᱦᱩᱭ ᱫᱟᱲᱮ ᱠᱟᱣᱫᱟ᱾ ᱚᱵᱚᱥᱛᱷᱟ ᱫᱚ ᱟᱹᱰᱤ ᱢᱩᱥᱠᱤᱞ ᱜᱮᱛᱟᱭᱟ ᱱᱤᱭᱟᱹ ᱜᱮ᱾ ᱟᱹᱰᱤ ᱥᱟᱨᱦᱟᱣ ᱱᱚᱣᱟ ᱠᱚᱭ ᱡᱚᱝ ᱱᱮᱦᱚᱨ ᱞᱟᱹᱜᱤᱫ ᱛᱮ᱾ ᱧᱩᱛᱩᱢ ᱫᱚ ᱦᱩᱭᱩᱜ ᱠᱟᱱᱟ ᱢᱩᱱᱱᱤ ᱥᱚᱨᱮᱱ, ᱱᱮᱯᱟᱞ ᱠᱷᱚᱱ᱾ ᱵᱚᱱ ᱠᱚᱭ ᱡᱚᱝᱟ ᱡᱟᱦᱟᱸ ᱩᱱᱤ ᱯᱷᱮᱯᱲᱟ ᱨᱮ ᱡᱟᱦᱟᱸ ᱢᱤᱫᱴᱟᱝ ᱰᱮᱢᱮᱡᱽ ᱠᱟᱱᱟ, ᱟᱨ ᱤᱥᱚᱨᱟᱜ ᱪᱮᱫ ᱥᱟᱱᱟ ᱢᱮᱱᱟᱜᱼᱟ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱡᱮᱢᱚᱱ ᱡᱩᱫᱤ ᱤᱥᱚᱨᱟᱜ ᱥᱟᱱᱟ ᱦᱩᱭᱩᱜ ᱠᱷᱟᱱ, ᱡᱮᱢᱚᱱ ᱩᱱᱤ ᱵᱩᱜᱤ ᱟᱨ ᱚᱱᱠᱟ ᱞᱮᱠᱟᱛᱮ ᱤᱥᱚᱨᱟᱜ ᱢᱚᱦᱤᱢᱟ ᱦᱩᱭᱩᱜ᱾ ᱟᱨᱚ ᱡᱩᱫᱤ ᱡᱟᱦᱟᱸᱭᱟᱜ ᱠᱚᱭ ᱡᱚᱝ ᱱᱮᱦᱚᱨ ᱢᱮᱱᱟᱜ ᱠᱷᱟᱱ, ᱞᱟᱹᱭ ᱫᱟᱲᱮ ᱠᱮᱭᱟ᱾ ᱟᱞᱮ ᱱᱚᱰᱮ ᱠᱳᱞᱠᱟᱛᱟ ᱨᱮ, ᱡᱟᱦᱟᱸ ᱨᱮᱞᱮ ᱛᱟᱦᱮᱱ ᱠᱟᱱ, ᱚᱸᱰᱮ ᱚᱱᱟ ᱚᱲᱟᱜ ᱫᱮᱠᱷ ᱨᱮᱠᱷ ᱞᱟᱹᱜᱤᱫ, ᱧᱮᱞ ᱞᱟᱹᱜᱤᱫ ᱢᱤᱫᱴᱮᱱ ᱫᱟᱨᱣᱟᱱ ᱞᱮᱠᱟ ᱢᱮᱱᱟᱭᱟ᱾ ᱟᱫᱚ ᱡᱩᱣᱟᱹᱱ ᱠᱚᱲᱟ ᱠᱟᱱᱟᱭ, ᱟᱹᱰᱤ ᱩᱢᱮᱨ ᱫᱚ ᱵᱟᱝ ᱠᱟᱱ ᱛᱟᱭᱟ, ᱯᱟᱥᱮᱡ ᱚᱱᱠᱟ 35 ᱯᱞᱟᱥ ᱞᱮᱠᱟ ᱠᱟᱱᱟᱭ ᱩᱢᱮᱨ᱾ ᱟᱫᱚ ᱥᱩᱨ ᱫᱤᱱ ᱩᱱᱤ ᱠᱚᱢᱯᱞᱤᱴᱞᱤ ᱩᱱᱤᱭᱟᱜ ᱨᱚᱲ ᱟᱫ ᱟᱠᱟᱱ ᱛᱟᱭᱟ᱾ ᱟᱫᱚ ᱦᱚᱴᱚᱜ ᱨᱮ ᱡᱟᱦᱟᱱᱟᱜ ᱯᱟᱥᱮᱡ ᱥᱟᱥᱯᱮᱠᱴ ᱮᱫᱟ ᱠᱚ ᱠᱮᱱᱥᱟᱨ ᱦᱩᱭ ᱫᱟᱲᱮᱭᱟᱜᱼᱟ᱾ ᱟᱫᱚ ᱦᱟᱞᱟᱝᱠᱤ ᱛᱷᱚᱲᱟ ᱱᱟᱥᱮᱭᱟᱜ ᱚᱱᱟ ᱟᱲᱟᱝ ᱨᱩᱣᱟᱹᱲ ᱦᱮᱡ ᱟᱠᱟᱱᱟ, ᱢᱮᱱᱠᱷᱟᱱ ᱵᱚᱱ ᱠᱚᱭ ᱡᱚᱝᱟ ᱡᱮᱢᱚᱱ ᱠᱚᱢᱯᱞᱤᱴ ᱦᱤᱞᱤᱝ, ᱪᱟᱸᱜᱟᱭ ᱧᱟᱢ᱾ ᱪᱟᱞᱟᱣᱮᱱ ᱫᱤᱱ ᱨᱮ ᱢᱤᱫ ᱫᱤᱱ ᱦᱤᱞᱳᱜ ᱤᱧ ᱠᱚᱭ ᱵᱟᱲᱟ ᱟᱫᱮᱭᱟ, ᱟᱨ ᱛᱷᱚᱲᱟᱭ ᱵᱩᱜᱤ ᱧᱚᱜ ᱟᱠᱟᱱᱟ᱾ ᱠᱚᱭ ᱡᱚᱝ ᱨᱮᱵᱚᱱ ᱛᱟᱦᱮᱱᱟ, ᱠᱚᱭ ᱡᱚᱝ ᱨᱮᱵᱚᱱ ᱫᱤᱥᱟᱹᱭᱮᱭᱟ᱾ ᱠᱤᱥᱳᱨ, ᱠᱤᱥᱳᱨ ᱩᱱᱤᱭᱟᱜ ᱧᱩᱛᱩᱢ ᱫᱚ ᱠᱟᱱᱟ, ᱠᱤᱥᱳᱨ᱾ ᱟᱨ ᱠᱚᱭ ᱡᱚᱝ ᱨᱮ ᱩᱱᱤ ᱵᱚᱱ ᱡᱤᱢᱟᱹᱭᱟ, ᱡᱮᱢᱚᱱ ᱠᱚᱢᱯᱞᱤᱴ ᱦᱤᱞᱤᱝ ᱵᱩᱜᱤ ᱫᱟᱲᱮᱭᱟᱜᱼᱟᱭ᱾ ᱟᱹᱰᱤ ᱟᱹᱰᱤ ᱥᱟᱨᱦᱟᱣ ᱟᱝᱠᱮᱞ ᱱᱚᱣᱟ ᱠᱚᱭ ᱡᱚᱝ ᱱᱮᱦᱚᱨ ᱞᱟᱹᱜᱤᱫ ᱛᱮ᱾ ᱠᱚᱭ ᱡᱚᱝ ᱟᱵᱚᱱ ᱠᱳᱞᱠᱟᱛᱟ ᱨᱤᱱᱤᱡ ᱡᱟᱦᱟᱸᱭ ᱠᱤᱥᱳᱨ, ᱵᱚᱭᱦᱟ ᱠᱤᱥᱳᱨ ᱞᱟᱹᱜᱤᱫ ᱛᱮ, ᱡᱮ ᱡᱟᱦᱟᱸ ᱱᱟᱹᱰᱨᱤ ᱨᱮ ᱪᱮᱫ ᱪᱤᱠᱟᱹᱣ ᱠᱟᱱᱟ ᱟᱵᱚ ᱵᱟᱵᱚᱱ ᱵᱟᱰᱟᱭᱟ, ᱟᱨ ᱡᱮᱢᱚᱱ ᱤᱥᱚᱨ ᱩᱱᱤ ᱢᱚᱡᱽ ᱛᱮ ᱵᱩᱜᱤᱭᱮ ᱟᱨ ᱠᱚᱢᱯᱞᱤᱴ ᱦᱤᱞᱤᱝ ᱞᱟᱹᱜᱤᱫ᱾ ᱟᱨᱚ ᱡᱩᱫᱤ ᱡᱟᱦᱟᱸᱭᱟᱜ ᱠᱚᱭ ᱡᱚᱝ ᱱᱮᱦᱚᱨ ᱢᱮᱱᱟᱜ ᱠᱷᱟᱱ ᱟᱵᱚ ᱵᱚᱱ ᱞᱟᱹᱭ ᱫᱟᱲᱮᱭᱟᱜᱼᱟ᱾ ᱡᱚᱛᱚ ᱦᱚᱲ ᱡᱚᱦᱟᱨ ᱜᱮ᱾ ᱡᱚᱦᱟᱨ, ᱡᱚᱦᱟᱨ᱾ ᱢᱤᱫᱴᱮᱡ ᱠᱚᱭ ᱡᱚᱝ ᱱᱮᱦᱚᱨ ᱢᱮᱱᱟᱜᱼᱟ, ᱚᱠᱟ ᱫᱚ ᱥᱤᱠᱟᱨᱤᱯᱟᱲᱟ ᱨᱮᱭᱟᱜ ᱨᱟᱸᱜᱟ ᱟᱛᱳ ᱨᱮ ᱮᱥᱴᱮᱱ ᱥᱤᱞᱟ ᱢᱩᱨᱢᱩ ᱠᱟᱛᱮ ᱢᱮᱱᱟᱭᱟ, ᱚᱠᱟ ᱫᱚ ᱠᱮᱱᱥᱟᱨ ᱯᱤᱲᱤᱛ ᱠᱟᱱᱟᱭ᱾ ᱢᱩᱦᱩᱞᱯᱟᱦᱟᱲᱤ ᱦᱚᱥᱯᱤᱴᱟᱞ ᱨᱮ ᱟᱭᱢᱟ ᱫᱤᱱ ᱠᱷᱚᱱ ᱮᱰᱢᱤᱴ ᱢᱮᱱᱟᱭᱟ, ᱟᱨ ᱟᱹᱰᱤ ᱦᱚᱸ ᱟᱹᱰᱤ ᱠᱚᱥᱴᱚ ᱨᱮ ᱢᱮᱱᱟᱭᱟ, ᱢᱚᱛᱞᱚᱵ ᱟᱹᱰᱤ ᱠᱚᱥᱴᱚ, ᱚᱠᱟ ᱫᱚ ᱵᱚᱞᱮ ᱠᱚᱥᱴᱚ ᱵᱚᱞᱮ ᱥᱟᱦᱟᱱ ᱠᱷᱚᱱ ᱵᱟᱨᱦᱮ ᱜᱮᱭᱟ᱾ ᱟᱫᱚ ᱩᱱᱤ ᱞᱟᱹᱜᱤᱫ ᱵᱚ ᱠᱚᱭ ᱡᱚᱝᱟ, ᱤᱥᱚᱨᱟᱜ ᱪᱮᱫ ᱢᱮᱱ ᱡᱚᱝ ᱠᱟᱱ ᱛᱟᱭᱟ, ᱚᱱᱟ ᱞᱮᱠᱟ ᱦᱩᱭᱩᱜ ᱢᱟ᱾ ᱟᱨ ᱤᱥᱚᱨ ᱫᱚ ᱥᱟᱱᱛᱤ ᱮᱢᱟᱭ ᱢᱟ, ᱮᱱᱛᱮ ᱟᱹᱰᱤ ᱟᱸᱴᱮ ᱛᱟᱲᱯᱟᱜ ᱠᱟᱱᱟ᱾ ᱳᱠᱮ, ᱟᱨ ᱵᱚᱱ ᱠᱚᱭ ᱡᱚᱝᱟ ᱥᱤᱥᱴᱟᱨ ᱪᱮᱫ ᱧᱩᱛᱩᱢ ᱞᱟᱹᱭ ᱠᱮᱜᱼᱟ? ᱛᱷᱚᱲᱟᱧ ᱦᱤᱲᱤᱧ ᱠᱮᱜᱼᱟ᱾ ᱮᱥᱴᱮᱱ ᱥᱤᱞᱟ ᱢᱩᱨᱢᱩ᱾ ᱳᱠᱮ, ᱥᱤᱥᱴᱟᱨ ᱮᱥᱴᱮᱱ ᱥᱤᱞᱟ ᱢᱩᱨᱢᱩ ᱞᱟᱹᱜᱤᱫ ᱛᱮ ᱡᱟᱦᱟᱸᱭ ᱠᱮᱱᱥᱟᱨ ᱦᱩᱭ ᱠᱟᱱᱟ, ᱵᱚᱱ ᱠᱚᱭ ᱡᱚᱝᱟ, ᱡᱟᱦᱟᱸ ᱠᱚᱥᱴᱚᱭ ᱧᱟᱢᱮᱫ ᱠᱟᱱᱟ, ᱢᱚᱦᱚᱞᱯᱟᱲᱤ ᱦᱚᱥᱯᱤᱴᱟᱞ ᱨᱮ ᱢᱮᱱᱟᱭᱟ᱾ ᱤᱥᱚᱨᱟᱜ ᱪᱮᱫ ᱥᱟᱱᱟ ᱢᱮᱱᱟᱜᱼᱟ, ᱟᱨ ᱡᱩᱫᱤ ᱤᱥᱚᱨᱟᱜ ᱥᱟᱱᱟ ᱦᱩᱭᱩᱜ ᱠᱷᱟᱱ ᱡᱮᱢᱚᱱ ᱵᱩᱜᱤᱭᱮ, ᱡᱟᱦᱟᱸᱭ ᱠᱚᱥᱴᱚ ᱧᱟᱢᱮᱫ ᱠᱷᱟᱱ, ᱚᱱᱟ ᱠᱚᱥᱴᱚ ᱠᱷᱚᱱ ᱡᱮᱢᱚᱱ ᱨᱟᱦᱟᱛᱮ ᱧᱟᱢ, ᱱᱚᱣᱟ ᱞᱟᱹᱜᱤᱫ ᱵᱚᱱ ᱠᱚᱭ ᱡᱚᱝᱟ᱾ ᱥᱴᱮᱱᱥᱤᱞᱟ᱾ ᱳᱠᱮ᱾ ᱟᱨᱦᱚᱸ ᱡᱩᱫᱤ ᱡᱟᱦᱟᱸᱭᱟᱜ ᱠᱚᱭ ᱡᱚᱝ ᱱᱮᱦᱚᱨ ᱢᱮᱱᱟᱜ ᱠᱷᱟᱱ ᱵᱚᱱ ᱞᱟᱹᱭ ᱫᱟᱲᱮ ᱠᱮᱭᱟ᱾ ᱡᱚᱛᱚ ᱠᱚ ᱡᱚᱦᱟᱨ᱾ ᱤᱧ ᱫᱚ ᱵᱟᱝᱞᱟ ᱫᱤᱥᱚᱢ ᱠᱷᱚᱱ᱾ ᱤᱧ ᱜᱚᱜᱚ ᱢᱟᱨᱤᱭᱟᱢ ᱢᱩᱨᱢᱩ ᱛᱟᱭ ᱧᱩᱛᱩᱢ᱾ ᱟᱭᱢᱟ ᱫᱤᱱ ᱠᱷᱚᱱ ᱢᱚᱪᱟᱭ ᱜᱷᱟᱣ ᱠᱟᱱᱟ, ᱟᱫᱚ ᱵᱟᱝ ᱵᱩᱜᱤᱜ ᱠᱟᱱᱟᱭ᱾ ᱚᱱᱟ ᱞᱟᱹᱜᱤᱫ ᱵᱚᱱ ᱠᱚᱭᱟ᱾ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ᱾ ᱵᱟᱝᱞᱟᱫᱮᱥ ᱠᱷᱚᱱ ᱢᱟᱨᱤᱭᱟᱢ ᱴᱩᱰᱩ ᱞᱟᱹᱜᱤᱫ ᱛᱮ, ᱡᱮᱢᱚᱱ ᱡᱟᱦᱟᱸ ᱢᱚᱪᱟ ᱜᱷᱟᱣ ᱵᱟᱝ ᱵᱮᱥ ᱠᱟᱱᱟ ᱟᱹᱰᱤ ᱫᱤᱱ ᱠᱷᱚᱱ, ᱚᱱᱟ ᱞᱟᱹᱜᱤᱫ ᱵᱚᱱ ᱠᱚᱭ ᱡᱚᱝᱟ ᱡᱮ ᱚᱱᱟ ᱟᱨ ᱡᱟᱦᱟᱸᱭ ᱠᱚ ᱯᱟᱞᱮᱫ ᱠᱷᱟᱱ ᱫᱚ ᱟᱵᱚ ᱥᱟᱱᱟᱢ ᱠᱚᱣᱟᱜ ᱠᱚᱭ ᱡᱚᱝ ᱱᱮᱦᱚᱨ ᱦᱩᱭᱱᱟ᱾ ᱟᱨ ᱯᱟᱹᱦᱤᱞ ᱛᱮ ᱢᱮᱱᱟᱜᱼᱟ ᱡᱮ ᱱᱮᱯᱟᱞ ᱠᱷᱚᱱ ᱡᱟᱦᱟᱸ ᱥᱤᱥᱴᱟᱨ ᱢᱩᱱᱱᱤ ᱞᱟᱹᱜᱤᱫ ᱛᱮ ᱵᱚᱱ ᱠᱚᱭ ᱡᱚᱝ, ᱡᱟᱦᱟᱸ ᱯᱷᱮᱯᱲᱟ ᱨᱮᱱᱟᱜ ᱯᱨᱚᱵᱞᱮᱢ ᱢᱮᱱᱟᱜ ᱛᱟᱭᱟ, ᱢᱤᱫᱴᱟᱝ ᱯᱷᱮᱯᱲᱟ ᱫᱚ ᱱᱚᱥᱴᱚ ᱟᱠᱟᱱ ᱛᱟᱭᱟ᱾ ᱟᱨ ᱡᱮᱢᱚᱱ ᱤᱥᱚᱨᱟᱜ ᱪᱮᱫ ᱥᱟᱱᱟ ᱢᱮᱱᱟᱜᱼᱟ, ᱟᱨ ᱡᱩᱫᱤ ᱤᱥᱚᱨᱟᱜ ᱥᱟᱱᱟᱭᱮᱫ ᱠᱷᱟᱱ ᱵᱩᱜᱤᱭ ᱢᱟ᱾ ᱟᱨ ᱚᱱᱟ ᱥᱟᱶᱛᱮ ᱠᱳᱞᱠᱟᱛᱟ ᱠᱷᱚᱱ ᱵᱚᱭᱦᱟ ᱠᱤᱥᱳᱨ ᱞᱟᱹᱜᱤᱫ ᱛᱮ ᱡᱟᱦᱟᱸ ᱩᱱᱤᱭᱟᱜ ᱱᱟᱹᱰᱨᱤ ᱨᱮ ᱪᱮᱫ ᱤᱱᱯᱷᱮᱠᱥᱚᱱ ᱦᱩᱭ ᱠᱟᱱᱟ ᱥᱮ ᱪᱤᱠᱟᱹᱣ ᱠᱟᱱᱟ, ᱟᱨ ᱡᱮᱢᱚᱱ ᱠᱚᱭ ᱡᱚᱝ ᱟᱵᱚᱱ ᱚᱱᱟ ᱵᱩᱜᱤ, ᱚᱱᱟ ᱤᱥᱚᱨᱮ ᱵᱩᱜᱤᱭᱟ᱾ ᱟᱨ ᱥᱴᱮᱱᱥᱤᱞᱟ ᱞᱟᱹᱜᱤᱫ ᱛᱮᱵᱚᱱ ᱠᱚᱭ ᱡᱚᱝᱟ, ᱟᱨ ᱥᱴᱮᱱᱥᱤᱞᱟ ᱡᱟᱦᱟᱸ ᱥᱤᱠᱟᱨᱤᱯᱟᱲᱟ ᱨᱮ ᱦᱚᱥᱯᱤᱴᱟᱞ ᱨᱮ ᱢᱮᱱᱟᱭᱟ, ᱠᱮᱱᱥᱟᱨ ᱦᱩᱭ ᱠᱟᱱᱟ ᱟᱨ ᱟᱹᱰᱤ ᱠᱚᱥᱴᱚ ᱨᱮ ᱢᱮᱱᱟᱭᱟ᱾ ᱵᱚᱱ ᱠᱚᱭ ᱡᱚᱝᱟ ᱡᱮ ᱚᱱᱟ ᱠᱚᱥᱴᱚ ᱠᱷᱚᱱ ᱤᱥᱚᱨ ᱨᱟᱦᱟᱛ ᱮ ᱮᱢᱟᱭ ᱟᱨ ᱤᱥᱚᱨᱟᱜ ᱥᱟᱱᱟ ᱦᱩᱭᱩᱜ ᱠᱷᱟᱱ ᱵᱩᱜᱤ᱾ ᱟᱨ ᱚᱱᱟ ᱥᱟᱶᱛᱮ ᱵᱚᱱ ᱠᱚᱭ ᱡᱚᱝᱟ ᱢᱟᱨᱤᱭᱟᱢ ᱴᱩᱰᱩ ᱞᱟᱹᱜᱤᱫ ᱛᱮ ᱵᱟᱝᱞᱟᱫᱮᱥ ᱠᱷᱚᱱ, ᱟᱨ ᱡᱟᱦᱟᱸ ᱢᱚᱪᱟᱭ ᱜᱷᱟᱣ ᱠᱟᱱᱟ ᱟᱨ ᱟᱭᱢᱟ ᱫᱤᱱ ᱠᱷᱚᱱ ᱵᱟᱝ ᱵᱮᱥ ᱠᱟᱱᱟ, ᱵᱚᱱ ᱠᱚᱭ ᱡᱚᱝ ᱡᱮ ᱚᱱᱟ ᱵᱮᱥ᱾ ᱫᱮᱞᱟ, ᱟᱯᱟᱱ ᱟᱹᱯᱤᱱ ᱟᱠᱚᱣᱟᱜ ᱢᱟᱭᱤᱠ ᱵᱚᱱ ᱟᱱᱢᱤᱭᱩᱴᱟ ᱟᱨ ᱢᱤᱫ ᱵᱚᱱ ᱠᱚᱭ ᱡᱚᱝᱟ ᱟᱨ ᱤᱧ ᱥᱟᱶᱛᱮ ᱟᱵᱚ ᱟᱢᱤᱱ ᱵᱚᱱ ᱢᱮᱱᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱵᱟᱵᱟ, ᱱᱤᱛ ᱫᱚ ᱟᱢ ᱥᱟᱢᱟᱝ ᱞᱮ ᱦᱤᱡᱩᱜ ᱠᱟᱱᱟ᱾ ᱡᱚᱝ ᱨᱮᱭᱟᱜ ᱦᱮᱸ ᱯᱨᱚᱵᱷᱩ ᱡᱤᱥᱩ, ᱱᱤᱛᱚᱜ ᱠᱚᱭ ᱨᱮᱭᱟᱜ ᱵᱤᱥᱚᱭ ᱨᱮ ᱫᱚᱦᱚ ᱠᱟᱜᱼᱟ ᱯᱨᱚᱵᱷᱩ᱾ ᱟᱥᱚᱞ ᱯᱟᱹᱛᱭᱟᱹᱣ ᱞᱮ ᱫᱚᱦᱚᱭᱮᱫᱟ ᱯᱨᱚᱵᱷᱩ, ᱟᱢ ᱫᱚ ᱟᱞᱮᱭᱟᱜ ᱡᱚᱛᱚ ᱠᱚᱭ ᱡᱚᱝ ᱨᱮᱭᱟᱜ ᱵᱤᱥᱚᱭ ᱠᱚᱢ ᱟᱸᱡᱚᱢ᱾ ᱟᱢ ᱫᱚ ᱟᱫ ᱟᱠᱟᱱ ᱛᱟᱭ, ᱩᱱᱤ ᱦᱚᱸ ᱯᱨᱚᱵᱷᱩ ᱡᱤ ᱡᱤᱢᱟᱹᱭᱮᱫᱮ ᱠᱟᱱᱟ᱾ ᱡᱚᱛᱚᱣᱟᱜ ᱮᱢ ᱵᱟᱰᱟᱭᱟ ᱯᱨᱚᱵᱷᱩ ᱡᱤ, ᱟᱢ ᱜᱮ ᱩᱱᱤ ᱫᱚ ᱵᱩᱜᱤ ᱪᱟᱸᱜᱟ ᱠᱟᱭ ᱢᱮ᱾ ᱦᱟᱞᱮᱞᱩᱭᱟ᱾ ᱥᱟᱶᱛᱮ ᱵᱟᱝᱞᱟᱫᱮᱥ ᱠᱷᱚᱱ ᱯᱨᱚᱵᱷᱩ ᱡᱤ ᱚᱠᱚᱭ ᱫᱚ ᱢᱟᱨᱤᱭᱟᱢ ᱜᱷᱟᱣ ᱠᱟᱱ ᱛᱟᱭ ᱯᱨᱚᱵᱷᱩ ᱡᱤ, ᱚᱱᱟ ᱢᱟ ᱟᱢ ᱜᱮ ᱵᱩᱜᱤ ᱠᱟᱛᱟᱭ ᱢᱮ ᱯᱨᱚᱵᱷᱩ ᱡᱤ᱾ ᱦᱟᱞᱮᱞᱩᱭᱟ, ᱟᱢ ᱜᱮ ᱡᱤᱢᱟᱹᱭᱮᱫᱮ ᱠᱟᱱᱟ᱾ ᱦᱟᱞᱮᱞᱩᱭᱟ, ᱦᱟᱞᱮᱞᱩᱭᱟ᱾ ᱟᱢ ᱫᱚ ᱥᱟᱹᱨᱤ ᱜᱮ ᱟᱸᱡᱚᱢᱤᱡ ᱤᱥᱚᱨ ᱠᱟᱱ ᱟᱢ ᱢᱮᱱ ᱠᱟᱫᱟ ᱯᱨᱚᱵᱷᱩ, ᱛᱤᱱᱟᱹᱜ ᱨᱩᱣᱟᱹᱜ ᱠᱟᱱ ᱠᱚ, ᱠᱮᱱᱥᱟᱨ ᱛᱮᱠᱚ ᱜᱩᱡᱩᱜ ᱠᱟᱱ ᱠᱚ, ᱯᱨᱚᱵᱷᱩ, ᱯᱷᱮᱯᱲᱟ ᱨᱮ ᱨᱳᱜᱽ ᱢᱮᱱᱟᱜ ᱛᱟᱠᱚ, ᱤᱥᱚᱨ, ᱴᱟᱺᱰᱤ ᱨᱮ ᱨᱳᱜᱽ ᱢᱮᱱᱟᱜ, ᱢᱚᱪᱟ ᱨᱮ ᱜᱷᱟᱣ ᱢᱮᱱᱟᱜ ᱛᱟᱠᱚ, ᱢᱩᱥᱠᱤᱞᱟᱜ ᱠᱚ ᱟᱢ ᱜᱮ ᱦᱟᱞᱟᱝ ᱪᱩᱠ ᱢᱮ᱾ ᱟᱢᱟᱜ ᱥᱟᱨᱮᱱᱟᱜ ᱛᱤ ᱛᱮ, ᱥᱩᱱᱩᱢ ᱛᱤ ᱛᱮ ᱡᱚᱴᱮᱫ ᱠᱚ᱾ ᱩᱱᱠᱩ ᱱᱤᱭᱟᱹᱛᱮ ᱯᱨᱚᱵᱷᱩ ᱟᱢ ᱨᱮᱱ ᱯᱨᱚᱵᱷᱩ ᱱᱮ ᱨᱩᱣᱟᱹ ᱧᱩᱛᱩᱢ ᱛᱮ ᱠᱩᱞ ᱦᱚᱪᱚ ᱠᱟᱱ ᱯᱨᱚᱵᱷᱩ ᱥᱮᱨᱢᱟ ᱢᱩᱞᱤᱠ ᱢᱤᱠᱷᱟᱭᱮᱞ ᱫᱚ ᱯᱨᱚᱵᱷᱩ ᱱᱮ ᱡᱚᱴᱮᱫ ᱠᱚ ᱯᱨᱚᱵᱷᱩ᱾ ᱟᱭᱟᱜ ᱚᱱᱟ ᱵᱩᱜᱤᱭᱟᱱᱟᱜ ᱡᱟᱛᱮ ᱟᱨ ᱚᱱᱠᱟ ᱞᱮᱠᱟᱛᱮ ᱯᱨᱚᱵᱷᱩ ᱡᱚᱛᱚ ᱠᱚ ᱯᱨᱚᱵᱷᱩ ᱠᱟᱛᱮ ᱠᱚ ᱵᱩᱜᱤ ᱚᱱᱟᱛᱮ ᱡᱚᱴᱮᱫ ᱠᱚᱛᱮ ᱵᱩᱜᱤ ᱟᱨ ᱮ ᱯᱨᱚᱵᱷᱩ, ᱟᱢ ᱴᱷᱮᱱ ᱟᱢᱟᱜ ᱢᱮᱱ ᱡᱚᱝᱟᱜ ᱟᱨ ᱥᱟᱱᱟ ᱪᱮᱫ ᱠᱟᱱᱟ, ᱚᱱᱟ ᱥᱟᱱᱟ ᱜᱮ ᱯᱨᱚᱵᱷᱩ ᱟᱭᱟᱜ ᱡᱚᱛᱚ ᱢᱚᱦᱤᱢᱟ ᱟᱢ ᱞᱮ ᱮᱢᱟᱢ ᱠᱟᱱᱟ᱾ ᱡᱚᱛᱚ ᱟᱢ ᱞᱮ ᱮᱢᱟᱢ ᱠᱟᱱᱟ, ᱡᱤᱥᱩ᱾ ᱦᱟᱞᱮᱞᱩᱭᱟ᱾ ᱤᱥᱚᱨ ᱠᱟᱱᱟᱢ ᱟᱢ ᱜᱮ ᱟᱨᱚ ᱠᱚᱭ᱾ ᱦᱟᱞᱮᱞᱩᱭᱟ᱾ Thank you, Jesus. ᱥᱟᱹᱨᱤ ᱢᱚᱦᱤᱢᱟ ᱟᱢ ᱞᱮ ᱮᱢᱟᱢ ᱠᱟᱱᱟ᱾ ᱢᱟᱱ ᱪᱚᱱᱚᱠ ᱞᱮ ᱮᱢᱟᱢ ᱠᱟᱱᱟ᱾ ᱫᱟᱭᱟᱣ ᱠᱚ ᱢᱮ ᱠᱚ ᱪᱮᱛᱟᱱ ᱨᱮ᱾ ᱟᱢᱟᱜ ᱢᱟᱨᱟᱝ ᱫᱟᱭᱟ ᱛᱮ ᱯᱨᱚᱵᱷᱩ ᱡᱚᱴᱮᱫ ᱠᱚᱢ ᱜᱮᱭᱟ ᱯᱨᱚᱵᱷᱩ᱾ ᱟᱢ ᱨᱮᱱ ᱠᱚ ᱧᱩᱛᱩᱢ ᱛᱮ ᱟᱢ ᱨᱮᱱ ᱫᱩᱛ ᱠᱚ ᱟᱨ ᱩᱱᱠᱩ ᱠᱚ ᱡᱚᱴᱮᱫ ᱠᱚ ᱱᱟᱯᱟᱭ ᱠᱚ ᱟᱢᱟᱜ ᱢᱮᱱ ᱪᱚᱝᱟᱜ ᱢᱮᱱᱟᱜ ᱠᱷᱟᱱ᱾ ᱮ ᱡᱤᱥᱩ ᱫᱟᱭᱟ ᱢᱮ᱾ ᱦᱟᱞᱮᱞᱩᱭᱟ᱾ ᱟᱢᱮᱱ᱾ ᱦᱮᱸ, ᱥᱟᱨᱦᱟᱣ, ᱥᱟᱨᱦᱟᱣ, ᱥᱟᱨᱦᱟᱣ ᱢᱮ ᱠᱟᱱᱟᱞᱮ ᱯᱨᱚᱵᱷᱩ ᱡᱤ, ᱱᱤᱭᱟᱹ ᱚᱠᱛᱮ ᱮᱠᱫᱚᱢ ᱟᱢᱟᱜ ᱡᱟᱸᱜᱟ ᱵᱩᱴᱟᱹ ᱛᱮᱞᱮ ᱦᱤᱡᱩᱜ ᱠᱟᱱᱟ᱾ ᱵᱤᱥᱮᱥ ᱠᱟᱛᱮ ᱯᱨᱚᱵᱷᱩ ᱡᱤ ᱞᱮ ᱠᱚᱭ ᱡᱚᱝ ᱠᱟᱱᱟ, ᱵᱤᱥᱮᱥ ᱠᱟᱛᱮ ᱱᱮᱯᱟᱞ ᱠᱷᱚᱱ ᱡᱟᱦᱟᱸ ᱥᱤᱥᱩ ᱢᱩᱱᱱᱤ ᱯᱨᱚᱵᱷᱩ ᱡᱤ, ᱟᱨ ᱩᱱᱤᱭᱟᱜ ᱯᱷᱮᱯᱲᱟ ᱨᱮᱱᱟᱜ ᱯᱨᱚᱵᱞᱮᱢ ᱢᱮᱱᱟᱜᱼᱟ, ᱯᱷᱮᱯᱲᱟ ᱨᱮᱱᱟᱜ ᱥᱚᱢᱚᱥᱥᱟ ᱢᱮᱱᱟᱜᱼᱟ ᱯᱨᱚᱵᱷᱩ ᱡᱤ᱾ ᱟᱨ ᱡᱟᱦᱟᱸ ᱯᱨᱚᱵᱷᱩ ᱡᱤ ᱛᱤᱱᱟᱹᱜ ᱰᱮᱢᱮᱡᱽ ᱠᱟᱱᱟ ᱟᱞᱮ ᱵᱟᱞᱮ ᱵᱟᱰᱟᱭᱟ᱾ ᱯᱨᱚᱵᱷᱩ ᱡᱤ ᱚᱠᱟ ᱚᱵᱚᱥᱛᱷᱟ ᱨᱮ ᱢᱮᱱᱟᱭᱟ, ᱚᱠᱟ ᱠᱚᱱᱰᱤᱥᱚᱱ ᱨᱮ ᱢᱮᱱᱟᱭᱟ, ᱟᱞᱮ ᱵᱟᱞᱮ ᱵᱟᱰᱟᱭᱟ, ᱟᱞᱮ ᱵᱟᱞᱮ ᱧᱮᱞ ᱠᱟᱫᱮᱭᱟ ᱯᱨᱚᱵᱷᱩ ᱡᱤ᱾ ᱢᱮᱱᱠᱷᱟᱱ ᱟᱢ ᱫᱚᱢ ᱵᱟᱰᱟᱭᱟ ᱚᱠᱚᱭ ᱠᱟᱱᱟᱭ ᱯᱨᱚᱵᱷᱩ ᱡᱤ, ᱟᱨ ᱩᱱᱤᱭᱟᱜ ᱪᱮᱫ ᱞᱮᱠᱟ ᱚᱵᱚᱥᱛᱷᱟ ᱢᱮᱱᱟᱜᱼᱟ, ᱚᱠᱟ ᱠᱚᱱᱰᱤᱥᱚᱱ ᱨᱮ ᱢᱮᱱᱟᱜᱼᱟ, ᱥᱟᱱᱟᱢᱮᱢ ᱵᱟᱰᱟᱭᱟ᱾ ᱯᱨᱚᱵᱷᱩ ᱡᱤ ᱡᱟᱦᱟᱸ ᱠᱚᱭ ᱡᱚᱝ ᱱᱮᱦᱚᱨ ᱯᱟᱹᱛᱭᱟᱹᱣ ᱥᱟᱶᱛᱮ ᱠᱚ ᱫᱚᱦᱚ ᱟᱠᱟᱫ ᱯᱨᱚᱵᱷᱩ ᱡᱤ, ᱟᱨ ᱞᱮ ᱠᱚᱭ ᱡᱚᱝ ᱠᱟᱱᱟ ᱯᱨᱚᱵᱷᱩ ᱡᱤ, ᱟᱞᱮ ᱥᱟᱱᱟᱢ ᱠᱚᱣᱟᱜ ᱠᱚᱭ ᱡᱚᱝ ᱟᱨ ᱩᱱᱠᱩᱣᱟᱜ ᱯᱟᱹᱛᱭᱟᱹᱣ ᱞᱮᱠᱟᱛᱮ, ᱟᱞᱮ ᱥᱟᱱᱟᱢ ᱠᱚᱣᱟᱜ ᱯᱟᱹᱛᱭᱟᱹᱣ ᱞᱮᱠᱟᱛᱮ ᱯᱨᱚᱵᱷᱩ ᱡᱤ, ᱟᱢᱟᱜ ᱪᱮᱫ ᱥᱟᱱᱟ ᱠᱟᱱᱟ ᱯᱨᱚᱵᱷᱩ ᱡᱤ, ᱵᱤᱥᱮᱥ ᱠᱟᱛᱮ ᱡᱩᱫᱤ ᱟᱢᱟᱜ ᱥᱟᱱᱟ ᱦᱩᱭᱩᱜ ᱠᱷᱟᱱ ᱩᱱᱤ ᱵᱩᱜᱤ ᱫᱟᱲᱮᱭᱟᱜ ᱯᱨᱚᱵᱷᱩ ᱡᱤ, ᱟᱨ ᱢᱚᱡᱽ ᱢᱤᱫᱴᱟᱝ ᱴᱮᱥᱴᱤᱢᱚᱱᱤ ᱥᱮ ᱜᱟᱣᱟᱦᱤ ᱞᱮ ᱟᱸᱡᱚᱢ ᱫᱟᱲᱮᱭᱟᱜ ᱡᱮ ᱯᱨᱚᱵᱷᱩ ᱡᱤ, ᱦᱮᱸ, ᱟᱢᱮᱢ ᱵᱩᱜᱤ ᱠᱟᱫᱟ ᱯᱨᱚᱵᱷᱩ ᱡᱤ᱾ ᱟᱨ ᱡᱟᱦᱟᱸ ᱠᱚᱥᱴᱚ ᱥᱮ ᱡᱟᱦᱟᱸ ᱥᱚᱢᱚᱥᱥᱟ ᱯᱨᱚᱵᱷᱩ ᱡᱤ, ᱴᱟᱠᱟ ᱯᱩᱭᱥᱟᱹ ᱛᱮᱠᱚ ᱱᱤᱡᱚᱨ ᱜᱮᱭᱟ ᱯᱨᱚᱵᱷᱩ ᱡᱤ, ᱟᱨ ᱵᱟᱠᱚ ᱤᱞᱟᱡᱽ ᱫᱟᱲᱮᱭᱟᱜ ᱠᱟᱱᱟ, ᱢᱮᱱᱠᱷᱟᱱ ᱯᱨᱚᱵᱷᱩ ᱡᱤ ᱟᱢ ᱫᱚ ᱥᱟᱱᱟᱢ ᱫᱟᱲᱮ ᱤᱥᱚᱨ ᱠᱟᱱᱟ ᱯᱨᱚᱵᱷᱩ ᱡᱤ, ᱟᱢ ᱞᱟᱹᱜᱤᱫ ᱫᱚ ᱪᱮᱫ ᱦᱚᱸ ᱚᱥᱚᱢᱵᱷᱚᱵ ᱫᱚ ᱵᱟᱝ ᱠᱟᱱᱟ᱾ ᱯᱨᱚᱵᱷᱩ ᱡᱤ ᱞᱮ ᱠᱚᱭ ᱡᱚᱝ ᱠᱟᱱᱟ, ᱱᱚᱝᱠᱟᱱ ᱚᱵᱚᱥᱛᱷᱟ ᱨᱮ, ᱱᱚᱝᱠᱟᱱ ᱯᱚᱨᱤᱥᱛᱷᱤᱛᱤ ᱨᱮᱦᱚᱸ ᱯᱨᱚᱵᱷᱩ ᱡᱤ ᱟᱢ ᱩᱱᱠᱩ ᱥᱟᱶᱛᱮᱢ ᱦᱩᱭᱩᱜᱼᱟ᱾ ᱵᱤᱥᱮᱥ ᱠᱟᱨᱛᱮ ᱞᱮ ᱱᱤᱭᱟᱹ ᱞᱮ ᱠᱚᱭ ᱡᱚᱝ ᱠᱟᱱᱟ ᱵᱚᱭᱦᱟ ᱠᱤᱥᱳᱨ ᱞᱟᱹᱜᱤᱫ ᱛᱮ, ᱡᱟᱦᱟᱸ ᱯᱨᱚᱵᱷᱩ ᱡᱤ ᱠᱳᱞᱠᱟᱛᱟ ᱠᱷᱚᱱ ᱢᱮᱱᱟᱭᱟ, ᱡᱟᱦᱟᱸ ᱫᱚᱨᱵᱟᱨ ᱨᱮᱱᱟᱜ ᱰᱤᱭᱩᱴᱤᱭᱟ ᱯᱨᱚᱵᱷᱩ ᱡᱤ, ᱟᱨ ᱩᱱᱤᱭᱟᱜ ᱡᱟᱦᱟᱸ ᱱᱟᱹᱰᱨᱤ ᱨᱮᱱᱟᱜ ᱟᱲᱟᱝ ᱯᱨᱚᱵᱷᱩ ᱡᱤ ᱟᱫ ᱟᱠᱟᱱ ᱛᱟᱭᱟ ᱯᱨᱚᱵᱷᱩ ᱡᱤ, ᱟᱨ ᱪᱮᱫ ᱯᱨᱚᱵᱞᱮᱢ ᱢᱮᱱᱟᱜᱼᱟ ᱯᱨᱚᱵᱷᱩ ᱡᱤ, ᱪᱮᱫ ᱠᱷᱟᱹᱛᱤᱨ ᱛᱮ ᱦᱩᱭᱩᱜ ᱠᱟᱱᱟ ᱯᱨᱚᱵᱷᱩ ᱡᱤ, ᱟᱞᱮ ᱵᱟᱞᱮ ᱵᱟᱰᱟᱭᱟ᱾ ᱯᱨᱚᱵᱷᱩ ᱡᱤ ᱞᱮ ᱠᱚᱭ ᱡᱚᱝ ᱠᱟᱱᱟ ᱯᱨᱚᱵᱷᱩ ᱡᱤ, ᱡᱟᱦᱟᱸ ᱚᱱᱟ ᱱᱟᱹᱰᱨᱤ ᱨᱮᱱᱟᱜ ᱡᱟᱦᱟᱸ ᱥᱚᱢᱚᱥᱥᱟ ᱢᱮᱱᱟᱜᱼᱟ ᱯᱨᱚᱵᱷᱩ ᱡᱤ, ᱚᱱᱟ ᱟᱢᱟᱜ ᱛᱤᱨᱮᱞᱮ ᱡᱤᱢᱟᱹᱭᱮᱫ ᱠᱟᱱᱟ ᱯᱨᱚᱵᱷᱩ ᱡᱤ᱾ ᱟᱞᱮ ᱯᱟᱹᱛᱭᱟᱹᱣ ᱢᱮᱱᱟᱜᱼᱟ ᱯᱨᱚᱵᱷᱩ ᱡᱤ ᱡᱮ ᱟᱢᱮᱢ ᱵᱩᱜᱤ ᱫᱟᱲᱮᱭᱟᱜᱼᱟ ᱯᱨᱚᱵᱷᱩ ᱡᱤ, ᱡᱮ ᱚᱱᱟ ᱥᱚᱢᱚᱥᱥᱟ ᱯᱨᱚᱵᱷᱩ ᱡᱤ ᱟᱢᱟᱜ ᱥᱚᱱᱚᱛ ᱛᱤᱨᱮᱞᱮ ᱡᱤᱢᱟᱹᱭᱮᱫ ᱠᱟᱱᱟ ᱡᱮ ᱯᱨᱚᱵᱷᱩ ᱡᱤ ᱩᱱᱤ ᱯᱩᱨᱟᱹᱯᱩᱨᱤ ᱯᱨᱚᱵᱷᱩ ᱡᱤ ᱩᱱᱤᱢ ᱵᱩᱜᱤᱭᱮ ᱯᱨᱚᱵᱷᱩ ᱡᱤ, ᱟᱨ ᱚᱱᱠᱟ ᱞᱮᱠᱟᱛᱮ ᱟᱢᱟᱜ ᱧᱩᱛᱩᱢ ᱞᱮ ᱥᱟᱨᱦᱟᱣ ᱫᱟᱲᱮᱭᱟᱜᱼᱟ, ᱟᱨ ᱯᱨᱚᱵᱷᱩ ᱡᱤ ᱩᱱᱤ ᱦᱚᱸ ᱟᱢᱟᱜ ᱧᱩᱛᱩᱢ ᱮ ᱥᱟᱨᱦᱟᱣ ᱫᱟᱲᱮᱭᱟᱜᱼᱟ᱾ ᱯᱨᱚᱵᱷᱩ ᱡᱤ ᱞᱮ ᱠᱚᱭ ᱡᱚᱝ ᱠᱟᱱᱟ ᱵᱤᱥᱮᱥ ᱠᱟᱭᱛᱮ ᱥᱤᱥᱴᱟᱨ ᱥᱴᱮᱱᱥᱞᱟ ᱞᱟᱹᱜᱤᱫ ᱛᱮ ᱯᱨᱚᱵᱷᱩ ᱡᱤ, ᱡᱟᱦᱟᱸᱭ ᱠᱮᱱᱥᱟᱨ ᱦᱩᱭ ᱠᱟᱱ ᱛᱟᱭᱟ ᱯᱨᱚᱵᱷᱩ ᱡᱤ, ᱦᱚᱥᱯᱤᱴᱟᱞ ᱨᱮ ᱢᱮᱱᱟᱭᱟ, ᱟᱭᱢᱟ ᱠᱚᱥᱴᱚ ᱨᱮ ᱢᱮᱱᱟᱭᱟ ᱯᱨᱚᱵᱷᱩ ᱡᱤ, ᱟᱨ ᱩᱱᱤᱭᱟᱜ ᱚᱵᱚᱥᱛᱷᱟ ᱦᱚᱸ ᱠᱷᱟᱨᱟᱯ ᱜᱮᱭᱟ ᱯᱨᱚᱵᱷᱩ ᱡᱤ᱾ ᱮᱱᱠᱷᱟᱱ ᱟᱢᱟᱜ ᱛᱤᱨᱮᱞᱮ ᱡᱤᱢᱟᱹᱭᱮᱫ ᱠᱟᱱᱟ ᱯᱨᱚᱵᱷᱩ ᱡᱤ, ᱡᱟᱦᱟᱸ ᱠᱚᱥᱴᱚ ᱩᱱᱤ ᱵᱩᱡᱷᱟᱹᱣᱮᱫ ᱯᱨᱚᱵᱷᱩ ᱡᱤ, ᱩᱱᱤ ᱟᱨᱟᱢᱮᱢ ᱮᱢᱟᱭᱟ ᱯᱨᱚᱵᱷᱩ ᱡᱤ, ᱟᱨ ᱟᱢᱟᱜ ᱥᱟᱱᱟ ᱦᱩᱭ ᱞᱮᱠᱷᱟᱱ ᱯᱨᱚᱵᱷᱩ ᱡᱤ ᱩᱱᱤᱢ ᱵᱩᱜᱤᱭᱮᱭᱟ ᱯᱨᱚᱵᱷᱩ ᱡᱤ, ᱟᱨ ᱚᱱᱠᱟ ᱞᱮᱠᱟᱛᱮ ᱟᱢᱟᱜ ᱧᱩᱛᱩᱢ ᱞᱮ ᱥᱟᱨᱦᱟᱣ ᱫᱟᱲᱮᱭᱟᱜᱼᱟ ᱯᱨᱚᱵᱷᱩ ᱡᱤ᱾ ᱟᱢ ᱫᱚ ᱠᱚᱭ ᱡᱚᱝ ᱟᱸᱡᱚᱢ ᱤᱥᱚᱨ ᱠᱟᱱᱟᱢ ᱯᱨᱚᱵᱷᱩ ᱡᱤ, ᱟᱞᱮᱭᱟᱜ ᱯᱟᱹᱛᱭᱟᱹᱣ ᱯᱨᱚᱵᱷᱩ ᱡᱤ ᱟᱨ ᱡᱮ ᱢᱮᱱᱟᱜᱼᱟ ᱯᱨᱚᱵᱷᱩ ᱡᱤ, ᱦᱮᱸ, ᱟᱢ ᱫᱚ ᱟᱞᱮᱭᱟᱜ ᱠᱚᱭ ᱡᱚᱝ ᱠᱚᱢ ᱟᱸᱡᱚᱢᱟ ᱟᱨ ᱟᱞᱮᱭᱟᱜ ᱠᱚᱭ ᱡᱚᱝ ᱨᱮᱱᱟᱜ ᱛᱮᱞᱟᱢ ᱨᱩᱣᱟᱹᱲᱟ᱾ ᱯᱨᱚᱵᱷᱩ ᱡᱤ ᱞᱮ ᱠᱚᱭ ᱡᱚᱝ ᱠᱟᱱᱟ ᱵᱤᱥᱮᱥ ᱠᱟᱛᱮ ᱵᱟᱝᱞᱟᱫᱮᱥ ᱨᱤᱱᱤᱡ ᱥᱤᱥᱴᱟᱨ ᱢᱟᱨᱤᱭᱟᱢ ᱞᱟᱹᱜᱤᱫ ᱛᱮ, ᱩᱱᱤᱭᱟᱜ ᱦᱚᱸ ᱡᱟᱦᱟᱸ ᱟᱭᱢᱟ ᱫᱤᱱ ᱠᱷᱚᱱ ᱢᱚᱪᱟᱨᱮ ᱜᱷᱟᱣ ᱠᱟᱱ ᱯᱨᱚᱵᱷᱩ ᱡᱤ, ᱟᱨ ᱡᱟᱦᱟᱸ ᱵᱟᱝ ᱵᱮᱥᱚᱜ ᱠᱟᱱ, ᱯᱨᱚᱵᱷᱩ ᱡᱤ ᱞᱮ ᱠᱚᱭ ᱡᱚᱝ ᱠᱟᱱᱟ ᱟᱢᱟᱜ ᱥᱚᱱᱚᱛ ᱛᱤ ᱛᱮ ᱟᱢ ᱡᱚᱴᱮᱫ ᱮᱭᱟ ᱯᱨᱚᱵᱷᱩ ᱡᱤ, ᱟᱨ ᱚᱱᱟ ᱜᱷᱟᱣ ᱯᱩᱨᱟᱹᱯᱩᱨᱤ ᱵᱩᱜᱤᱜ ᱢᱟ᱾ ᱯᱨᱚᱵᱷᱩ ᱡᱤ ᱞᱮ ᱡᱤᱥᱩ ᱧᱩᱛᱩᱢ ᱛᱮ ᱠᱚᱭ ᱡᱚᱝ ᱠᱟᱱᱟ ᱯᱨᱚᱵᱷᱩ ᱡᱤ, ᱡᱮ ᱚᱱᱟ ᱜᱷᱟᱣ ᱯᱨᱚᱵᱷᱩ ᱡᱤ ᱯᱩᱨᱟᱹᱯᱩᱨᱤ ᱵᱩᱜᱤ ᱟᱨ ᱚᱱᱠᱟ ᱞᱮᱠᱟᱛᱮ ᱯᱨᱚᱵᱷᱩ ᱡᱤ ᱡᱟᱦᱟᱸ ᱥᱚᱢᱚᱥᱥᱟ ᱯᱩᱨᱟᱹᱯᱩᱨᱤ ᱪᱟᱵᱟ ᱟᱨ ᱯᱨᱚᱵᱷᱩ ᱡᱤ ᱜᱚᱦᱟ ᱠᱚ ᱞᱟᱹᱭ ᱫᱟᱲᱮᱭᱟᱜ ᱡᱮ ᱦᱮᱸ ᱯᱨᱚᱵᱷᱩ ᱡᱤ ᱟᱢᱮᱢ ᱵᱩᱜᱤ ᱟᱠᱟᱫᱮᱭᱟ ᱯᱨᱚᱵᱷᱩ ᱡᱤ, ᱟᱨ ᱚᱱᱠᱟ ᱞᱮᱠᱟᱛᱮ ᱟᱞᱮ ᱥᱟᱱᱟᱢ ᱠᱚ ᱟᱢᱟᱜ ᱧᱩᱛᱩᱢ ᱢᱤᱫ ᱠᱟᱛᱮ ᱞᱮ ᱚᱬᱦᱮ ᱥᱟᱨᱦᱟᱣ ᱫᱟᱲᱮᱭᱟᱜ ᱯᱨᱚᱵᱷᱩ ᱡᱤ, ᱟᱢ ᱞᱮ ᱥᱟᱨᱦᱟᱣ ᱫᱟᱲᱮᱭᱟᱜ ᱯᱨᱚᱵᱷᱩ ᱡᱤ᱾ ᱯᱨᱚᱵᱷᱩ ᱡᱤ ᱞᱮ ᱠᱚᱭ ᱡᱚᱝ ᱠᱟᱱᱟ, ᱟᱞᱮᱭᱟᱜ ᱥᱟᱱᱟ ᱫᱚ ᱵᱟᱝ ᱯᱨᱚᱵᱷᱩ ᱡᱤ, ᱮᱠᱷᱮᱱ ᱟᱢᱟᱜ ᱜᱮ ᱥᱟᱱᱟ ᱯᱩᱨᱟᱹᱜ ᱯᱨᱚᱵᱷᱩ ᱡᱤ᱾ ᱟᱞᱮ ᱥᱟᱱᱟᱢ ᱠᱚ ᱢᱤᱢᱤᱫ ᱠᱚ ᱟᱢᱟᱜ ᱛᱤ ᱨᱮ ᱡᱤᱢᱟᱹ ᱯᱨᱚᱵᱷᱩ ᱡᱤ, ᱱᱤᱭᱟᱹ ᱜᱮ ᱦᱩᱰᱤᱧ ᱠᱚᱭ ᱡᱚᱝ ᱯᱨᱚᱵᱷᱩ ᱡᱤᱥᱩᱣᱟᱜ ᱧᱩᱛᱩᱢ ᱛᱮ ᱟᱸᱡᱚᱢ ᱟᱨ ᱟᱛᱟᱝ ᱠᱟᱜ ᱛᱟᱞᱮ᱾ ᱟᱢᱮᱱ᱾ ᱟᱢᱮᱱ᱾ ᱟᱵᱚᱣᱟᱜ ᱠᱚᱭ ᱡᱚᱝ ᱨᱮᱱᱟᱜ ᱡᱟᱦᱟᱸ ᱤᱭᱟᱹ ᱫᱚ ᱱᱚᱰᱮ ᱜᱮ ᱢᱩᱪᱟᱹᱫ ᱟᱠᱟᱱᱟ᱾ ᱟᱨ ᱱᱤᱭᱟᱹ ᱚᱠᱛᱮᱧ ᱱᱮᱦᱚᱨᱮᱭᱟ ᱟᱨᱦᱚᱸ ᱫᱚᱦᱲᱟ ᱛᱮ ᱟᱵᱚᱭᱤᱡ MC, ᱩᱱᱤᱭᱟᱜ ᱛᱤᱨᱤᱧ ᱡᱤᱢᱟᱹᱭᱮᱫ ᱠᱟᱱᱟ᱾ ᱴᱷᱤᱠ ᱜᱮᱭᱟ, ᱟᱭᱢᱟ ᱥᱟᱨᱦᱟᱣ᱾ ᱟᱹᱰᱤ ᱢᱚᱡᱽ ᱮᱢ ᱩᱭᱦᱟᱹᱨ ᱠᱟᱜ ᱛᱟᱵᱚᱱᱟ᱾ ᱟᱨ ᱛᱮᱦᱮᱧᱟᱜ ᱱᱚᱣᱟ ᱯᱨᱳᱜᱨᱟᱢ ᱨᱮᱭᱟᱜ ᱮᱠᱟᱞ ᱢᱩᱪᱟᱹᱫ ᱟᱲᱮ ᱵᱚᱱ ᱦᱮᱡ ᱥᱮᱴᱮᱨ ᱠᱟᱱᱟ᱾ ᱟᱨ ᱱᱚᱣᱟ ᱚᱠᱛᱮ ᱨᱮ ᱫᱮᱞᱟ ᱵᱚᱱ ᱟᱨ ᱢᱤᱫ ᱫᱷᱟᱣ ᱯᱨᱚᱵᱷᱩ ᱟᱭᱢᱟ ᱥᱟᱨᱦᱟᱣ ᱟᱨ ᱡᱚᱦᱟᱨ ᱵᱚᱱ ᱮᱢᱟᱭᱟ᱾ ᱟᱨ ᱚᱱᱠᱟ ᱞᱮᱠᱟᱛᱮ ᱟᱵᱚ ᱛᱤᱱᱟᱹᱜ ᱛᱮᱦᱮᱧ ᱱᱚᱣᱟ ᱯᱨᱳᱜᱨᱟᱢ ᱨᱮᱵᱚᱱ ᱥᱮᱞᱮᱫ ᱫᱟᱲᱮᱭᱟᱜ ᱠᱟᱱ, ᱟᱭᱢᱟ ᱦᱚᱲ ᱯᱮᱱᱮ ᱫᱤᱥᱚᱢ ᱨᱮᱱ ᱟᱭᱢᱟ ᱡᱟᱭᱜᱟ ᱠᱷᱚᱱ ᱫᱚᱵᱚᱱ ᱡᱚᱲᱟᱣ ᱫᱟᱲᱮ ᱠᱟᱫᱟ ᱱᱚᱣᱟ ᱡᱩᱢ ᱦᱚᱛᱮᱛᱮ᱾ ᱟᱭᱢᱟ ᱥᱟᱨᱦᱟᱣ ᱛᱮᱦᱮᱧᱟᱜ ᱴᱮᱠᱱᱳᱞᱚᱡᱤ ᱟᱨ ᱤᱱᱴᱟᱨᱱᱮᱴ ᱠᱚ, ᱢᱳᱵᱟᱭᱤᱞ ᱠᱚ ᱟᱨ ᱟᱨᱟᱜ ᱠᱚᱛᱮ ᱢᱚᱡᱽ ᱜᱮ ᱛᱟᱦᱮᱸ ᱠᱟᱱᱟ᱾ ᱟᱨ ᱚᱱᱠᱟ ᱞᱮᱠᱟᱛᱮ ᱟᱹᱰᱤ ᱢᱚᱡᱽ ᱵᱚᱱ ᱯᱩᱨᱟᱹᱣ ᱫᱟᱲᱮ ᱠᱟᱫᱟ᱾ ᱟᱭᱢᱟ ᱥᱟᱨᱦᱟᱣ ᱛᱮᱦᱮᱧ ᱡᱟᱦᱟᱸᱭ ᱫᱚ ᱱᱚᱣᱟ ᱯᱨᱳᱜᱨᱟᱢ ᱨᱮ ᱮᱦᱚᱵ ᱨᱮ ᱠᱚᱭ ᱡᱚᱝ ᱛᱮ ᱡᱤᱢᱟᱹ ᱞᱮᱫ ᱵᱚᱱᱟ, ᱢᱟᱱᱚᱛᱟᱱ ᱯᱟᱥᱴᱚᱨ ᱨᱤᱱᱴᱩ ᱥᱚᱨᱮᱱ, ᱵᱟᱝᱞᱟᱫᱮᱥ ᱠᱷᱚᱱ ᱟᱭᱢᱟ ᱥᱟᱨᱦᱟᱣ ᱤᱧ ᱮᱢᱟᱭ ᱠᱟᱱᱟ᱾ ᱩᱱᱤ ᱛᱮᱦᱮᱧ ᱡᱤᱢᱟᱹ ᱞᱮᱫ ᱵᱚᱱ ᱧᱩᱛᱩᱢ ᱛᱮ ᱟᱨ ᱟᱹᱰᱤ ᱢᱚᱡᱽ ᱮ ᱠᱚᱭ ᱡᱚᱝ ᱠᱟᱜ ᱧᱩᱛᱩᱢ ᱛᱮ᱾ ᱚᱱᱠᱟ ᱞᱮᱠᱟ ᱥᱮᱨᱮᱧ ᱨᱮᱠᱚ ᱤᱫᱤ ᱞᱮᱫ ᱵᱚᱱᱟ, ᱚᱬᱦᱮ ᱥᱮᱨᱮᱧ ᱨᱮ, ᱤᱥᱚᱨ ᱥᱟᱨᱦᱟᱣᱟᱭ ᱥᱮᱨᱮᱧ ᱠᱚᱨᱮ᱾ ᱱᱮᱯᱟᱞ ᱨᱮᱱ ᱴᱤᱢ ᱟᱹᱰᱤ ᱢᱚᱡᱽ ᱵᱟᱨᱭᱟ ᱥᱮᱨᱮᱧ ᱛᱟᱞᱟᱛᱮ ᱤᱥᱚᱨ ᱵᱚᱱ ᱥᱟᱨᱦᱟᱣ ᱫᱟᱲᱮ ᱠᱟᱫᱮᱭᱟ ᱩᱱᱠᱩ ᱦᱚᱛᱮ ᱛᱮ᱾ ᱟᱭᱢᱟ ᱥᱟᱨᱦᱟᱣ ᱟᱯᱮᱧ ᱮᱢᱟᱯᱮ ᱠᱟᱱᱟ, ᱠᱟᱨᱚᱱ ᱵᱚᱭᱦᱟ, ᱟᱭᱢᱟ ᱥᱟᱨᱦᱟᱣ ᱟᱯᱮ ᱱᱚᱣᱟ ᱧᱩᱛᱩᱢ ᱛᱮ᱾ ᱞᱟᱦᱟ ᱫᱤᱱ ᱠᱚᱨᱮ ᱟᱨᱦᱚᱸ ᱡᱮᱢᱚᱱ ᱚᱱᱠᱟ ᱜᱮ ᱥᱮᱞᱮᱫ ᱫᱟᱲᱮᱭᱟᱜ ᱛᱟᱦᱮᱸ ᱯᱮ, ᱥᱟᱶ ᱨᱮᱯᱮ ᱛᱟᱦᱮᱸ ᱫᱟᱲᱮᱭᱟᱜ᱾ ᱟᱨ ᱛᱮᱦᱮᱧ ᱱᱚᱣᱟ ᱫᱤᱱ ᱨᱮ ᱚᱠᱚᱭ ᱥᱚᱥᱛᱚᱨ ᱠᱟᱛᱷᱟ ᱠᱟᱱᱟ ᱞᱟᱹᱭ ᱦᱟᱹᱴᱤᱧᱟᱜ ᱵᱚᱱ ᱢᱟᱱᱚᱛᱟᱱ ᱨᱮᱵᱷᱟᱨᱮᱱᱰ ᱡᱚᱱ ᱢᱟᱨᱟᱱᱰᱤ, ᱟᱭᱢᱟ ᱥᱟᱨᱦᱟᱣ᱾ ᱟᱨ ᱩᱱᱤᱭᱟᱜ ᱠᱷᱟᱴᱚ ᱩᱯᱨᱩᱢ ᱞᱟᱹᱭ ᱧᱩᱛᱩᱢ ᱛᱮ ᱟᱭᱢᱟ ᱥᱟᱨᱦᱟᱣ ᱤᱧ ᱮᱢᱟᱭ ᱠᱟᱱᱟ ᱢᱟᱱᱚᱛᱟᱱ ᱵᱚᱭᱦᱟ ᱠᱟᱹᱱᱩ ᱢᱩᱨᱢᱩ, ᱤᱱᱰᱤᱭᱟ ᱠᱷᱚᱱ, ᱡᱟᱦᱟᱸᱭ ᱫᱚ ᱩᱱᱤᱭᱟᱜ ᱠᱷᱟᱴᱚ ᱩᱯᱨᱩᱢᱮ ᱞᱟᱹᱭ ᱠᱮᱫ ᱧᱩᱛᱩᱢ ᱛᱮ ᱟᱭᱢᱟ ᱥᱟᱨᱦᱟᱣ, ᱟᱭᱢᱟ ᱥᱟᱨᱦᱟᱣ᱾ ᱛᱮᱦᱮᱧ ᱟᱹᱰᱤ ᱢᱚᱡᱽ ᱵᱟᱨᱭᱟ ᱠᱟᱛᱷᱟ ᱫᱚᱧ ᱫᱤᱥᱟᱹᱭᱮᱫᱟ ᱛᱮᱦᱮᱧᱟᱜ ᱥᱚᱥᱛᱚᱨ ᱠᱷᱚᱱ, ᱡᱟᱦᱟᱸᱭ ᱫᱚ ᱢᱟᱱᱚᱛᱟᱱ ᱨᱮᱵᱷᱟᱨᱮᱱᱰ ᱡᱚᱱ ᱢᱟᱨᱟᱱᱰᱤ ᱤᱱᱰᱤᱭᱟ ᱠᱷᱚᱱ ᱞᱟᱹᱭᱟᱫ ᱵᱚᱱ, ᱡᱟᱦᱟᱸ ᱫᱚ ᱦᱚᱲ ᱟᱨ ᱜᱩᱨᱩ ᱨᱮᱭᱟᱜ ᱟᱹᱰᱤ ᱢᱚᱡᱽ ᱰᱤᱯᱷᱤᱱᱮᱥᱚᱱ ᱟᱨ ᱩᱥᱠᱩᱨ ᱠᱟᱛᱷᱟ ᱠᱚ ᱛᱟᱞᱟᱛᱮ ᱠᱷᱟᱹᱴᱤ ᱜᱮ ᱟᱵᱚ ᱛᱤᱱᱟᱹᱜ ᱵᱚᱱ ᱥᱮᱞᱮᱫ ᱠᱟᱱ ᱵᱚᱱ ᱩᱥᱠᱩᱨ ᱟᱠᱟᱱᱟ᱾ ᱤᱥᱚᱨ ᱵᱟᱵᱟᱭ ᱜᱚᱲᱚᱣᱟᱭ ᱢᱟ᱾ ᱟᱢ ᱟᱭᱢᱟ ᱥᱟᱨᱦᱟᱣ ᱠᱟᱱᱟ᱾ ᱟᱨ ᱩᱱᱤ ᱧᱩᱛᱩᱢ ᱛᱮ ᱵᱟᱝᱞᱟ ᱫᱤᱥᱚᱢ ᱠᱷᱚᱱ ᱢᱟᱱᱚᱛᱟᱱ ᱮᱱ ᱟᱨ ᱦᱮᱢᱵᱨᱚᱢ, ᱡᱟᱦᱟᱸᱭ ᱫᱚ ᱩᱱᱤᱭᱟᱜ ᱜᱷᱟᱨᱚᱸᱡᱽ, ᱩᱱᱤᱭᱟᱜ ᱠᱟᱹᱢᱤ ᱠᱚ ᱡᱮᱢᱚᱱ ᱤᱥᱚᱨ ᱮ ᱜᱚᱲᱚᱣᱟᱭ, ᱩᱱᱤ ᱧᱩᱛᱩᱢ ᱛᱮ, ᱠᱚᱭᱡᱚᱝ ᱧᱩᱛᱩᱢ ᱛᱮ ᱟᱭᱢᱟ ᱥᱟᱨᱦᱟᱣ ᱩᱱᱤ ᱦᱚᱸᱧ ᱮᱢᱟᱭ ᱠᱟᱱᱟ᱾ ᱵᱚᱭᱦᱟ ᱡᱟᱵᱮᱡ, ᱟᱭᱢᱟ ᱥᱟᱨᱦᱟᱣ᱾ ᱡᱟᱣ ᱚᱠᱛᱮ ᱠᱚᱨᱮ ᱜᱮ ᱱᱚᱣᱟ ᱠᱚ ᱨᱮᱭᱟᱜ ᱴᱚᱯᱤᱠ ᱩᱱᱤ ᱞᱟᱹᱭ ᱟᱵᱚᱱᱟ ᱥᱮ ᱩᱫᱽᱜᱟᱹᱣ ᱵᱚᱱᱟ᱾ ᱟᱭᱢᱟ ᱥᱟᱨᱦᱟᱣ ᱱᱚᱣᱟ ᱦᱳᱯ ᱯᱷᱚᱨ ᱥᱟᱱᱛᱟᱞ ᱤᱱᱴᱨᱳᱰᱤᱭᱩᱥ ᱨᱮᱭᱟᱜ ᱵᱷᱤᱰᱤᱭᱳ ᱧᱩᱛᱩᱢ ᱛᱮ ᱟᱭᱢᱟ ᱥᱟᱨᱦᱟᱣ᱾ ᱟᱨ ᱢᱩᱪᱟᱹᱫ ᱨᱮ ᱠᱷᱟᱹᱴᱤ ᱜᱮ ᱟᱭᱢᱟ ᱥᱟᱨᱦᱟᱣ ᱤᱧ ᱮᱢᱟᱭ ᱠᱟᱱᱟ, ᱡᱟᱦᱟᱸᱭ ᱱᱚᱣᱟ ᱫᱚ ᱵᱚᱭᱦᱟ ᱥᱟᱣᱚᱱᱥᱚᱱ ᱠᱤᱥᱠᱩ ᱤᱱᱰᱤᱭᱟ ᱠᱷᱚᱱ ᱱᱚᱣᱟ ᱠᱚᱭᱡᱚᱝ ᱨᱮᱭᱟᱜ ᱚᱠᱟᱴᱟᱜ ᱥᱮᱥᱚᱱ ᱛᱟᱦᱮᱸ ᱠᱟᱱᱟ, ᱟᱹᱰᱤ ᱢᱚᱡᱽ ᱮᱢ ᱟᱹᱭᱩᱨ ᱠᱮᱫ ᱛᱟᱵᱚᱱᱟ᱾ ᱟᱭᱢᱟ ᱥᱟᱨᱦᱟᱣ᱾ ᱟᱨ ᱟᱹᱰᱤ ᱢᱚᱡᱽ ᱛᱮᱦᱮᱧᱟᱜ ᱥᱮᱥᱚᱱ ᱮᱢ ᱟᱹᱭᱩᱨ ᱠᱟᱫ ᱛᱟᱵᱚᱱᱟ᱾ ᱡᱟᱦᱟᱱ ᱢᱩᱥᱠᱤᱞ ᱨᱮᱱᱟᱜ ᱦᱚᱸ ᱵᱟᱝ ᱛᱟᱦᱮᱸ ᱠᱟᱱᱟ, ᱤᱱᱴᱟᱨᱱᱮᱴ ᱠᱚ ᱨᱮᱭᱟᱜ ᱥᱮ ᱢᱳᱵᱟᱭᱤᱞ ᱠᱚ ᱨᱮᱭᱟᱜ ᱦᱚᱸ᱾ ᱟᱭᱢᱟ ᱥᱟᱨᱦᱟᱣ ᱚᱱᱟ ᱧᱩᱛᱩᱢ ᱛᱮ᱾ ᱟᱹᱰᱤ ᱢᱚᱡᱽ ᱯᱩᱥᱴᱟᱹᱣ ᱠᱟᱛᱷᱟ ᱠᱚᱛᱮᱢ ᱟᱹᱭᱩᱨ ᱠᱟᱜ ᱵᱚᱱᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱛᱮᱦᱮᱧ ᱡᱟᱣ ᱢᱟᱦᱱᱮ ᱨᱮ, ᱡᱟᱣ ᱪᱟᱸᱫᱳ ᱜᱮ ᱯᱮᱭᱟ ᱴᱚᱯᱤᱠ ᱞᱤᱭᱮ ᱵᱚᱱ ᱠᱚᱭ ᱡᱚᱝᱟ᱾ ᱯᱮᱭᱟ, ᱵᱟᱝᱞᱟᱫᱮᱥ, ᱤᱱᱰᱤᱭᱟ, ᱵᱷᱟᱨᱚᱛ, ᱟᱨ ᱚᱱᱟ ᱠᱚᱨᱮ ᱢᱤᱢᱤᱫ ᱴᱚᱯᱤᱠ ᱠᱚᱫᱚ ᱛᱟᱦᱮᱱᱟ᱾ ᱚᱱᱟ ᱠᱚ ᱧᱩᱛᱩᱢ ᱛᱮᱵᱚᱱ ᱠᱚᱭ ᱡᱚᱝ ᱠᱟᱫᱟ᱾ ᱡᱟᱦᱟᱸᱭ ᱫᱚ ᱥᱤᱥᱴᱟᱨ ᱮᱞᱤᱡᱟᱵᱮᱛᱷ ᱦᱟᱸᱥᱫᱟ, ᱱᱮᱯᱟᱞ ᱠᱷᱚᱱ ᱠᱚᱭ ᱡᱚᱝ ᱮᱢ ᱟᱹᱭᱩᱨ ᱠᱮᱫ ᱛᱟᱵᱚᱱᱟ, ᱟᱭᱢᱟ ᱥᱟᱨᱦᱟᱣ᱾ ᱚᱱᱠᱟ ᱞᱮᱠᱟ ᱥᱤᱥᱴᱟᱨ ᱥᱮᱱ ᱦᱮᱞᱛᱟ ᱢᱩᱨᱢᱩ, ᱟᱭᱢᱟ ᱥᱟᱨᱦᱟᱣ, ᱟᱢ ᱦᱚᱸ ᱟᱹᱰᱤ ᱢᱚᱡᱽ ᱠᱚᱭ ᱡᱚᱝ ᱨᱮᱢ ᱟᱹᱭᱩᱨ ᱠᱟᱜ ᱵᱚᱱᱟ᱾ ᱢᱟᱱᱚᱛᱟᱱ ᱵᱚᱭᱦᱟ ᱮᱱ ᱟᱨ ᱦᱮᱢᱵᱨᱚᱢ, ᱡᱟᱦᱟᱸᱭ ᱫᱚ ᱫᱤᱯᱟᱞᱤ ᱫᱤᱫᱤ ᱦᱩᱭ ᱫᱟᱲᱮᱭᱟᱜᱼᱟ, ᱡᱟᱦᱟᱸᱭ ᱠᱟᱨᱚᱱ ᱛᱮ ᱵᱟᱭ ᱥᱮᱞᱮᱫ ᱫᱟᱲᱮᱭᱟᱫᱟ, ᱚᱱᱟᱛᱮ ᱢᱟᱱᱚᱛᱟᱱ ᱵᱚᱭᱦᱟ ᱮᱱ ᱟᱨ ᱦᱮᱢᱵᱨᱚᱢ ᱟᱹᱰᱤ ᱢᱚᱡᱽ ᱠᱚᱭ ᱡᱚᱝ ᱮᱢ ᱟᱹᱭᱩᱨ ᱠᱮᱫ ᱛᱟᱵᱚᱱᱟ, ᱚᱱᱟᱛᱮ ᱟᱭᱢᱟ ᱥᱟᱨᱦᱟᱣ᱾ ᱟᱨ ᱠᱷᱟᱹᱴᱤ ᱜᱮ ᱥᱟᱨᱦᱟᱣ ᱧᱟᱢ ᱞᱮᱠ ᱠᱟᱱᱟ ᱤᱥᱚᱨ ᱵᱟᱵᱟ, ᱟᱨ ᱛᱤᱱᱟᱹᱜ ᱦᱚᱲ ᱱᱚᱰᱮ ᱵᱚᱱ ᱡᱟᱨᱣᱟ ᱟᱠᱟᱱᱟ ᱵᱚᱱ ᱱᱤᱡ ᱱᱤᱡ ᱴᱷᱮᱡ ᱠᱷᱚᱱ ᱟᱯᱮ ᱥᱟᱱᱟᱢ ᱠᱚᱜᱮ ᱟᱨ ᱢᱤᱫ ᱫᱷᱟᱣ ᱢᱩᱪᱟᱹᱫ ᱨᱮ ᱟᱭᱢᱟ ᱥᱟᱨᱦᱟᱣ ᱤᱧ ᱮᱢᱟᱵᱚᱱ ᱠᱟᱱᱟ᱾ ᱟᱫᱚ ᱫᱮᱞᱟ ᱵᱚᱱ ᱮᱠᱵᱟᱨᱮ ᱢᱩᱪᱟᱹᱫ ᱟᱲᱮ ᱨᱮᱵᱚᱱ ᱦᱮᱡ ᱟᱠᱟᱱᱟ, ᱟᱨ ᱚᱠᱛᱚ ᱦᱚᱸ ᱟᱹᱰᱤ ᱡᱟᱹᱥᱛᱤ ᱵᱟᱝ ᱪᱟᱞᱟᱣ ᱟᱠᱟᱱ ᱨᱮᱦᱚᱸ, ᱫᱤᱥᱚᱢ ᱚᱱᱩᱡᱟᱭᱤ ᱛᱮ ᱥᱚᱢᱚᱭ ᱠᱚᱫᱚ ᱪᱟᱞᱟᱣ ᱠᱟᱱ ᱜᱮᱭᱟ᱾ ᱟᱨ ᱱᱤᱛᱚᱜ ᱱᱤᱭᱟᱹ ᱚᱠᱛᱮ ᱨᱮ ᱢᱩᱪᱟᱹᱫ ᱠᱚᱭ ᱡᱚᱝ ᱟᱨ ᱯᱨᱚᱵᱷᱩᱣᱟᱜ ᱵᱷᱚᱨ ᱞᱟᱹᱜᱤᱫ ᱤᱧ ᱱᱮᱦᱚᱨᱮ ᱠᱟᱱᱟ ᱢᱟᱱᱚᱛᱟᱱ ᱨᱮᱵᱷᱟᱨᱮᱱᱰ ᱡᱚᱱ ᱢᱩᱨᱢᱩ ᱱᱮᱯᱟᱞ ᱠᱷᱚᱱ᱾ ᱫᱮᱞᱟ ᱢᱩᱪᱟᱹᱫ ᱠᱚᱭ ᱡᱚᱝ ᱨᱮ ᱟᱨ ᱯᱨᱚᱵᱷᱩᱣᱟᱜ ᱵᱷᱚᱨ ᱛᱮ ᱛᱮᱦᱮᱧ ᱢᱩᱪᱟᱹᱫ ᱛᱟᱵᱚᱱ ᱢᱮ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲᱤ ᱥᱮᱨᱢᱟ ᱨᱮᱱ ᱡᱤᱣᱮᱫ ᱤᱥᱚᱨ ᱵᱟᱵᱟ ᱛᱟᱞᱮ, ᱱᱤᱭᱟᱹ ᱚᱠᱛᱮ ᱨᱮ ᱟᱢ ᱟᱭᱢᱟ ᱢᱟᱱᱚᱛ ᱥᱟᱨᱦᱟᱣ ᱞᱮ ᱮᱢᱟᱢ ᱠᱟᱱᱟ᱾ ᱮᱱᱛᱮ ᱟᱢᱟᱜ ᱫᱟᱭᱟ ᱫᱩᱞᱟᱹᱲ ᱫᱚ ᱟᱞᱮ ᱟᱢᱨᱮᱱ ᱜᱤᱫᱽᱨᱟᱹ ᱠᱚ ᱪᱮᱛᱟᱱ ᱨᱮ ᱟᱹᱰᱤ ᱥᱚᱨᱚᱥ ᱜᱮ ᱢᱮᱱᱟᱜ ᱛᱟᱢᱟ᱾ ᱟᱨ ᱱᱤᱭᱟᱹ ᱚᱠᱛᱮ ᱨᱮ ᱯᱨᱚᱵᱷᱩ, ᱱᱤᱭᱟᱹ ᱥᱚᱢᱚᱭ ᱨᱮ ᱥᱟᱹᱨᱤᱜᱮ ᱱᱚᱣᱟ ᱪᱮᱱᱮᱞ ᱦᱚᱛᱮᱛᱮ ᱡᱩᱫᱟᱹ ᱡᱩᱫᱟᱹ ᱫᱤᱥᱚᱢ ᱨᱮᱱ ᱯᱨᱚᱵᱷᱩ ᱟᱢᱨᱮᱱ ᱯᱟᱹᱛᱭᱟᱹᱨ ᱜᱤᱫᱽᱨᱟᱹ ᱠᱚ ᱟᱢ ᱴᱷᱮᱱ ᱞᱮ ᱡᱟᱨᱣᱟ ᱫᱟᱲᱮᱭᱟᱫᱟ᱾ ᱟᱨ ᱯᱨᱚᱵᱷᱩ ᱞᱮ ᱦᱮᱞᱢᱮᱞ ᱫᱟᱲᱮ ᱠᱟᱣᱫᱟ᱾ ᱱᱚᱣᱟ ᱫᱚ ᱟᱢᱟᱜ ᱫᱟᱭᱟ ᱟᱨ ᱵᱚᱱᱫᱚᱵᱚᱥ ᱠᱟᱱ ᱜᱮᱭᱟ᱾ ᱡᱟᱣᱜᱮ ᱯᱨᱚᱵᱷᱩ, ᱱᱚᱣᱟ ᱫᱚ ᱢᱟᱹᱦᱱᱟᱹ ᱯᱤᱪᱷᱮ ᱜᱮ ᱟᱞᱮ ᱫᱚ ᱡᱩᱫᱟᱹ ᱡᱩᱫᱟᱹ ᱡᱟᱭᱜᱟ ᱨᱮ ᱟᱨ ᱴᱷᱟᱹᱭ ᱠᱷᱚᱱ ᱟᱢ ᱴᱷᱮᱱ ᱯᱨᱚᱵᱷᱩ ᱢᱤᱫ ᱦᱮᱞᱢᱮᱞ ᱨᱮᱞᱮ ᱦᱮᱡ ᱫᱟᱲᱮᱭᱟᱜ ᱠᱟᱱᱟ᱾ ᱟᱨ ᱯᱨᱚᱵᱷᱩ ᱟᱞᱮᱭᱟᱜ ᱱᱤᱡᱚᱨᱟᱜ ᱠᱚ, ᱟᱞᱮᱭᱟᱜ ᱥᱚᱢᱚᱥᱭᱟ ᱠᱚ ᱡᱚᱛᱚ ᱯᱨᱚᱵᱷᱩ ᱟᱢ ᱴᱷᱮᱱ ᱞᱮ ᱡᱤᱢᱟᱹᱭᱮᱫ ᱠᱟᱱᱟ᱾ ᱮᱱᱛᱮ ᱟᱢᱮᱢ ᱢᱮᱱᱮᱫ ᱠᱟᱱᱟ, ᱮᱱᱛᱮ ᱡᱟᱣᱜᱮ ᱤᱧ ᱴᱷᱮᱱ ᱡᱤᱢᱟᱹᱜ ᱯᱮ ᱟᱨ ᱡᱟᱣᱜᱮ ᱤᱧ ᱱᱮᱦᱚᱨᱟᱹᱧ ᱯᱮ, ᱟᱨ ᱤᱧ ᱫᱚ ᱟᱯᱮᱭᱟᱜ ᱠᱚᱭᱡᱚᱝ ᱠᱚᱧ ᱟᱸᱡᱚᱢ ᱛᱟᱯᱮᱭᱟ ᱢᱮᱱᱛᱮ᱾ ᱟᱨ ᱥᱟᱹᱨᱤᱜᱮ ᱯᱨᱚᱵᱷᱩ ᱟᱢᱟᱜ ᱠᱟᱛᱷᱟ ᱠᱚ ᱥᱮᱫ ᱞᱮᱠᱟ ᱛᱮᱦᱚᱸ ᱛᱮᱦᱮᱧ ᱟᱞᱮ ᱩᱥᱠᱩᱨ ᱢᱚᱱᱮᱢ ᱮᱢ ᱟᱠᱟᱣᱟᱫ ᱞᱮᱭᱟ᱾ ᱥᱟᱹᱨᱤᱜᱮ ᱯᱨᱚᱵᱷᱩ, ᱟᱞᱮᱭᱟᱜ ᱵᱟᱧᱪᱟᱣ ᱨᱮᱭᱟᱜ ᱦᱚᱨ ᱰᱟᱦᱟᱨ ᱩᱯᱟᱹᱭ ᱫᱚ ᱟᱢ ᱮᱥᱠᱟᱨ ᱠᱟᱱᱟᱢ᱾ ᱟᱢ ᱪᱷᱟᱰᱟ ᱟᱨ ᱚᱠᱟ ᱨᱮᱦᱚᱸ ᱵᱟᱧᱪᱟᱣ ᱫᱚ ᱵᱟᱹᱱᱩᱜ ᱛᱟᱞᱮᱭᱟ, ᱟᱨ ᱚᱦᱚᱛᱮᱫ ᱜᱮᱞᱮ ᱧᱟᱢ ᱫᱟᱲᱮ ᱠᱮᱭᱟ᱾ ᱚᱱᱟᱛᱮ ᱟᱢᱨᱮ ᱚᱠᱟ ᱯᱟᱹᱛᱭᱟᱹᱣ ᱢᱮᱱᱟᱜ ᱛᱟᱞᱮ, ᱚᱠᱟ ᱟᱸᱥ ᱢᱮᱱᱟᱜ ᱛᱟᱞᱮ, ᱚᱠᱟ ᱵᱷᱚᱨᱥᱟ ᱢᱮᱱᱟᱜ ᱛᱟᱞᱮ, ᱡᱮᱢᱚᱱ ᱚᱱᱟ ᱥᱟᱵ ᱩᱨᱤᱡ ᱟᱠᱟᱭ ᱡᱟᱣᱜᱮ ᱟᱢᱨᱮᱱ ᱜᱤᱫᱽᱨᱟᱹ ᱠᱚ ᱯᱨᱚᱵᱷᱩ ᱟᱞᱮᱢ ᱜᱚᱲᱚ ᱞᱮᱭᱟ᱾ ᱟᱨ ᱯᱨᱚᱵᱷᱩ ᱱᱚᱣᱟ ᱫᱷᱟᱹᱨᱛᱤ ᱴᱩᱰᱟᱹᱝ ᱡᱤᱭᱚᱱ ᱨᱮ ᱡᱟᱣᱜᱮ ᱟᱢ ᱟᱹᱭᱩᱨ ᱟᱨᱮᱢ ᱥᱩᱛᱩᱜ ᱠᱟᱛᱮ ᱡᱮᱢᱚᱱ ᱯᱨᱚᱵᱷᱩ ᱟᱢᱨᱮ ᱡᱟᱢᱟᱲ ᱟᱠᱟᱭ ᱟᱞᱮ ᱢᱤᱢᱤᱫ ᱠᱚᱢ ᱦᱩᱭ ᱦᱚᱪᱚ ᱞᱮᱭᱟ᱾ ᱡᱩᱫᱟᱹ ᱡᱩᱫᱟᱹ ᱡᱟᱭᱜᱟ ᱨᱮ ᱢᱮᱱᱟᱜ ᱞᱮᱭᱟ ᱯᱨᱚᱵᱷᱩ, ᱡᱩᱫᱟᱹ ᱡᱩᱫᱟᱹ ᱫᱤᱥᱚᱢ ᱨᱮ ᱢᱮᱱᱟᱜ ᱞᱮᱭᱟ, ᱢᱮᱱᱠᱷᱟᱱ ᱯᱨᱚᱵᱷᱩ ᱡᱟᱦᱟᱸ ᱚᱠᱟ ᱨᱮᱜᱮ ᱢᱮᱱᱟᱜ ᱞᱮ ᱟᱯᱟᱱ ᱟᱹᱯᱤᱱ ᱴᱷᱟᱹᱭ ᱨᱮ ᱟᱢ ᱫᱚᱢ ᱵᱷᱚᱨ ᱟᱞᱮᱭᱟ᱾ ᱟᱨ ᱟᱢᱟᱜ ᱢᱤᱢᱤᱫ ᱠᱟᱹᱢᱤ ᱨᱮ ᱯᱨᱚᱵᱷᱩ, ᱟᱢᱨᱮᱱ ᱯᱟᱹᱛᱭᱟᱹᱨ ᱜᱤᱫᱽᱨᱟᱹ ᱠᱚ ᱯᱨᱚᱵᱷᱩ, ᱟᱢᱨᱮᱱ ᱟᱹᱭᱩᱨ ᱠᱚ ᱟᱢ ᱢᱤᱢᱤᱫ ᱫᱟᱲᱮ ᱠᱚᱭᱮᱢ ᱮᱢᱟᱣ ᱞᱮᱭᱟ, ᱦᱩᱫᱤᱥ ᱵᱩᱸᱫᱤᱥ ᱠᱚᱭᱮᱢ ᱮᱢᱟᱣ ᱞᱮᱭᱟ, ᱢᱮᱱᱠᱷᱟᱱ ᱟᱞᱮᱭᱟᱜ ᱠᱩᱨᱩᱢᱩᱴᱩ ᱛᱮ ᱟᱞᱮᱭᱟᱜ ᱯᱩᱨᱯᱟᱲ ᱛᱮᱫᱚ ᱚᱱᱟ ᱵᱟᱝ ᱦᱩᱭ ᱫᱟᱲᱮᱭᱟᱜᱼᱟ᱾ ᱚᱱᱟᱛᱮ ᱡᱟᱣᱜᱮ ᱟᱢᱟᱜ ᱜᱚᱲᱚ ᱡᱟᱹᱨᱩᱲ ᱟᱞᱮᱭᱟ ᱯᱨᱚᱵᱷᱩ, ᱟᱨ ᱡᱟᱣᱜᱮ ᱟᱞᱮᱢ ᱜᱚᱲᱚ ᱞᱮᱭᱟ᱾ ᱟᱨ ᱚᱱᱠᱟᱛᱮ ᱟᱞᱮ ᱥᱟᱱᱛᱟᱞ ᱥᱚᱢᱟᱡᱽ ᱨᱮ ᱟᱹᱰᱤ ᱟᱭᱢᱟ ᱞᱮᱠᱟᱱᱟᱜ ᱵᱟᱹᱲᱤᱡ ᱟᱜ ᱛᱮ ᱯᱮᱨᱮᱡ ᱟᱠᱟᱱ ᱯᱨᱚᱵᱷᱩ, ᱚᱱᱟ ᱠᱚ ᱡᱚᱛᱚ ᱯᱨᱚᱵᱷᱩ ᱩᱱᱠᱩ ᱞᱮ ᱩᱥᱠᱩᱨ ᱫᱟᱲᱮᱭᱟᱠᱚ, ᱟᱨ ᱚᱱᱟ ᱠᱷᱚᱱ ᱩᱱᱠᱩ ᱡᱮᱢᱚᱱ ᱠᱚ ᱮᱵᱷᱮᱱ ᱫᱟᱲᱮᱭᱟᱜ, ᱟᱨ ᱚᱱᱟ ᱠᱷᱚᱱ ᱡᱮᱢᱚᱱ ᱠᱚ ᱪᱷᱟᱰᱟᱣ ᱫᱟᱲᱮᱭᱟᱜ᱾ ᱟᱨ ᱱᱚᱣᱟ ᱫᱚ ᱯᱨᱚᱵᱷᱩ ᱟᱢᱨᱮᱱ ᱡᱤᱣᱤ ᱨᱮᱭᱟᱜ ᱟᱹᱭᱩᱨ ᱛᱮᱜᱮ ᱦᱩᱭ ᱫᱟᱲᱮᱭᱟᱜᱼᱟ᱾ ᱢᱮᱱᱠᱷᱟᱱ ᱛᱮᱦᱮᱧ ᱥᱟᱹᱨᱤᱜᱮ ᱯᱨᱚᱵᱷᱩ, ᱛᱤᱱᱟᱹᱜ ᱟᱢᱜᱮ ᱦᱩᱫᱤᱥ ᱯᱩᱸᱫᱤᱥ ᱮᱢ ᱮᱢᱟᱣ ᱠᱚᱣᱟ ᱯᱨᱚᱵᱷᱩ, ᱟᱢᱜᱮ ᱚᱱᱟᱢ ᱯᱟᱥᱱᱟᱣ ᱦᱚᱪᱚ ᱠᱚᱣᱟ ᱯᱨᱚᱵᱷᱩ, ᱥᱟᱹᱨᱤᱜᱮ ᱱᱚᱣᱟ ᱫᱚ ᱵᱟᱹᱲᱤᱡᱟᱜ ᱠᱟᱱᱟ, ᱱᱚᱣᱟ ᱫᱚ ᱵᱷᱟᱹᱜᱤᱭᱟᱜ ᱵᱟᱝ ᱠᱟᱱᱟ ᱢᱮᱱᱛᱮ᱾ ᱢᱮᱱᱠᱷᱟᱱ ᱚᱱᱠᱟᱱᱟᱜ ᱠᱚ ᱠᱷᱚᱱ ᱯᱨᱚᱵᱷᱩ ᱟᱢ ᱥᱟᱦᱟᱲ ᱟᱠᱟᱭ, ᱟᱢ ᱨᱩᱠᱷᱤᱭᱟᱹ ᱟᱠᱟᱭᱮᱢ ᱫᱚᱦᱚ ᱠᱟᱠᱚ ᱛᱮ, ᱡᱮᱢᱚᱱ ᱯᱨᱚᱵᱷᱩ ᱩᱱᱠᱩ ᱦᱚᱸ ᱡᱮᱢᱚᱱ ᱟᱠᱚᱣᱟᱜ ᱢᱚᱡᱽ ᱜᱷᱟᱨᱚᱸᱡᱽ ᱡᱤᱭᱚᱱ ᱠᱚ ᱠᱷᱮᱢᱟᱣ ᱫᱟᱲᱮᱭᱟᱜ, ᱟᱠᱚᱣᱟᱜ ᱱᱤᱡ ᱡᱤᱭᱚᱱ ᱦᱚᱸ ᱢᱚᱡᱽ ᱠᱚ ᱠᱷᱮᱢᱟᱣ ᱫᱟᱲᱮᱭᱟᱜ ᱯᱨᱚᱵᱷᱩ, ᱟᱨ ᱥᱚᱢᱟᱡᱽ ᱨᱮᱭᱟᱜ ᱟᱹᱰᱤ ᱟᱭᱢᱟ ᱞᱮᱠᱟᱱᱟᱜ ᱠᱟᱹᱢᱤ ᱠᱚ ᱟᱢᱜᱮᱢ ᱵᱷᱚᱨᱟᱜᱼᱟ, ᱡᱮᱢᱚᱱ ᱚᱱᱟ ᱥᱮᱫ ᱞᱮᱠᱟᱛᱮ ᱡᱮᱢᱚᱱ ᱟᱢᱟᱜ ᱢᱚᱦᱤᱢᱟ ᱦᱩᱭ ᱠᱚᱜ ᱛᱟᱢ ᱢᱟ ᱵᱟᱲᱮ᱾ ᱦᱮᱸ ᱯᱨᱚᱵᱷᱩ, ᱢᱟᱱᱰᱤᱨ ᱛᱟᱞᱟ ᱨᱮᱦᱚᱸ ᱟᱹᱰᱤ ᱟᱭᱢᱟ ᱞᱮᱠᱟᱱᱟᱜ ᱢᱩᱥᱠᱤᱞᱟ, ᱟᱹᱰᱤ ᱟᱭᱢᱟ ᱞᱮᱠᱟᱱᱟᱜ ᱥᱚᱢᱚᱥᱭᱟ ᱠᱚ ᱢᱮᱱᱟᱜ ᱯᱨᱚᱵᱷᱩ, ᱚᱱᱟ ᱡᱚᱛᱚ ᱟᱢᱮᱢ ᱚᱪᱚᱜ ᱜᱤᱰᱤ ᱠᱟᱜᱼᱟ᱾ ᱟᱨ ᱟᱢᱟᱜ ᱨᱟᱡᱽ ᱯᱟᱥᱱᱟᱣ ᱞᱟᱹᱜᱤᱫ ᱯᱨᱚᱵᱷᱩ, ᱢᱤᱢᱤᱫ ᱢᱟᱱᱰᱤᱨ, ᱢᱤᱢᱤᱫ ᱠᱟᱹᱞᱤᱥᱤᱭᱟᱹ ᱠᱚ ᱟᱢ ᱵᱷᱚᱨᱟᱜᱼᱟ, ᱡᱮᱢᱚᱱ ᱢᱤᱢᱤᱫ ᱠᱟᱹᱞᱤᱥᱤᱭᱟᱹ ᱦᱚᱛᱮᱛᱮ ᱡᱮᱢᱚᱱ ᱟᱢᱟᱜ ᱨᱟᱡᱽ ᱯᱟᱥᱱᱟᱣ ᱛᱮ ᱡᱮᱢᱚᱱ ᱢᱤᱢᱤᱫ ᱠᱚ ᱟᱢ ᱠᱚ ᱵᱟᱰᱟᱭ ᱢᱮ, ᱟᱢ ᱠᱚ ᱩᱨᱩᱢ ᱢᱮ, ᱟᱢ ᱨᱮ ᱚᱱᱟ ᱵᱟᱧᱪᱟᱣ ᱠᱚ ᱧᱟᱢ ᱫᱟᱲᱮᱭᱟᱜ, ᱟᱨ ᱟᱠᱚᱣᱟᱜ ᱚᱱᱟ ᱚᱠᱟᱴᱟᱜ ᱯᱨᱚᱵᱷᱩ ᱵᱟᱹᱲᱤᱡ ᱦᱮᱣᱟ ᱠᱚ ᱠᱟᱱ ᱯᱨᱚᱵᱷᱩ, ᱚᱱᱟ ᱠᱷᱚᱱ ᱡᱮᱢᱚᱱ ᱩᱱᱠᱩ ᱠᱚ ᱨᱩᱣᱟᱹᱲ ᱫᱟᱲᱮᱭᱟᱜ ᱢᱮᱱᱛᱮ ᱟᱢ ᱴᱷᱮᱱ ᱞᱮ ᱠᱚᱭ ᱡᱚᱝ ᱠᱟᱱᱟ᱾ ᱦᱮᱸ ᱯᱨᱚᱵᱷᱩ, ᱟᱨᱦᱚᱸ ᱚᱠᱚᱭ ᱫᱚ ᱫᱷᱟᱹᱨᱛᱤ ᱥᱮᱫ ᱞᱮᱠᱟᱛᱮ ᱢᱩᱥᱠᱤᱞᱟᱜ ᱨᱮ ᱯᱟᱲᱟᱣ ᱟᱠᱟᱱ ᱠᱚ ᱯᱨᱚᱵᱷᱩ, ᱩᱱᱠᱩ ᱞᱟᱹᱜᱤᱫ ᱦᱚᱸᱞᱮ ᱠᱚᱭ ᱟᱠᱟᱫᱟ, ᱟᱞᱮᱭᱟᱜ ᱠᱚᱭ ᱡᱚᱝ ᱠᱚ ᱟᱢᱮᱢ ᱟᱸᱡᱚᱢ ᱠᱟᱛᱟ ᱞᱮᱭᱟ ᱯᱨᱚᱵᱷᱩ, ᱚᱱᱟ ᱨᱮᱭᱟᱜ ᱨᱚᱲ ᱨᱩᱣᱟᱹᱲ ᱠᱚ ᱟᱢᱮᱢ ᱮᱢᱟᱣ ᱞᱮᱭᱟ, ᱢᱮᱱᱠᱷᱟᱱ ᱟᱞᱮ ᱛᱮᱫᱚ ᱵᱟᱝ ᱯᱨᱚᱵᱷᱩ, ᱢᱮᱱᱠᱷᱟᱱ ᱟᱢᱟᱜ ᱢᱚᱱᱮ ᱡᱚᱝᱟᱜ ᱮᱱᱛᱮ ᱢᱤᱢᱤᱫ ᱦᱚᱲ ᱠᱚ ᱨᱮ ᱚᱠᱟ ᱟᱢᱟᱜ ᱢᱚᱱᱮ ᱡᱚᱝᱟᱜ ᱢᱮᱱᱟᱜ, ᱚᱱᱟ ᱟᱢᱜᱮᱢ ᱯᱩᱨᱟᱹᱣᱟ᱾ ᱮᱱᱛᱮ ᱢᱟᱱᱣᱟ ᱠᱟᱱ ᱛᱮᱞᱮ ᱟᱞᱮ ᱫᱚ ᱵᱩᱜᱤ ᱜᱮᱞᱮ ᱟᱥᱚᱜᱼᱟ, ᱢᱮᱱᱠᱷᱟᱱ ᱟᱢᱟᱜ ᱢᱚᱱᱮ ᱡᱚᱝᱟᱜ ᱫᱚ ᱵᱟᱞᱮ ᱵᱟᱰᱟᱭᱟ᱾ ᱚᱱᱟᱛᱮ ᱟᱢ ᱴᱷᱮᱱ ᱞᱮ ᱡᱤᱢᱟᱹᱣ ᱟᱠᱟᱫ ᱠᱚᱣᱟ ᱯᱨᱚᱵᱷᱩ, ᱡᱮ ᱟᱢᱜᱮ ᱩᱱᱠᱩ ᱵᱩᱜᱤ ᱫᱟᱲᱮ ᱟᱨ ᱟᱠᱚᱣᱟᱜ ᱢᱤᱢᱤᱫ ᱢᱩᱥᱠᱤᱞᱟᱜ ᱠᱚ ᱠᱷᱚᱱ ᱟᱢ ᱵᱩᱜᱤ ᱠᱚᱣᱟ ᱢᱮᱱᱛᱮ ᱟᱢ ᱨᱮᱞᱮ ᱠᱚᱭ ᱡᱚᱝ ᱠᱟᱱᱟ᱾ ᱦᱮᱸ ᱯᱨᱚᱵᱷᱩ, ᱱᱤᱭᱟᱹ ᱚᱠᱛᱮ ᱦᱟᱹᱵᱤᱡ ᱟᱢ ᱫᱚ ᱟᱞᱮ ᱡᱚᱛᱚ ᱠᱚᱢ ᱜᱚᱲᱚ ᱟᱠᱟᱫ ᱞᱮ ᱧᱩᱛᱩᱢ ᱛᱮ ᱵᱟᱹᱲᱛᱤ ᱞᱮ ᱥᱟᱨᱦᱟᱣᱮᱫ ᱢᱮ ᱠᱟᱱᱟ᱾ ᱟᱨ ᱱᱚᱣᱟ ᱧᱤᱫᱟᱹ ᱨᱮᱦᱚᱸ ᱟᱢ ᱴᱷᱮᱱ ᱞᱮ ᱡᱤᱢᱟᱹᱜ ᱠᱟᱱᱟ, ᱟᱭᱢᱟ ᱞᱮᱠᱟᱱᱟᱜ ᱢᱩᱥᱠᱤᱞᱟᱜ, ᱟᱭᱢᱟ ᱞᱮᱠᱟᱱᱟᱜ ᱵᱟᱹᱲᱤᱡᱟᱜ, ᱵᱟᱹᱲᱤᱡ ᱡᱤᱣᱤ ᱦᱚᱛᱮᱛᱮ ᱦᱮᱡ ᱯᱟᱲᱟᱣ ᱠᱚᱜᱼᱟ, ᱚᱱᱟ ᱠᱷᱚᱱ ᱟᱢ ᱨᱩᱠᱷᱤᱭᱟᱹ ᱟᱠᱟᱭᱮᱢ ᱫᱚᱦᱚ ᱠᱟᱞᱮᱭᱟ᱾ ᱟᱨ ᱯᱨᱚᱵᱷᱩ, ᱟᱢᱟᱜ ᱥᱩᱞᱩᱠ ᱱᱤᱨᱟᱹᱭ ᱡᱟᱣᱜᱮᱢ ᱮᱢᱟᱣ ᱞᱮᱛᱮ, ᱡᱮᱢᱚᱱ ᱟᱢ ᱨᱮ ᱟᱞᱮ ᱢᱤᱢᱤᱫ ᱠᱚ ᱯᱨᱚᱵᱷᱩ ᱡᱟᱣᱜᱮ ᱮᱵᱷᱮᱱ ᱟᱨ ᱨᱟᱠ ᱡᱟᱜ ᱛᱟᱦᱮᱱ ᱞᱟᱹᱜᱤᱫ ᱮᱢ ᱟᱹᱭᱩᱨ ᱞᱮᱭᱟ᱾ ᱱᱚᱣᱟ ᱧᱤᱫᱟᱹ ᱨᱮ ᱯᱨᱚᱵᱷᱩ, ᱟᱞᱮ ᱡᱚᱛᱚ ᱟᱢ ᱴᱷᱮᱱ ᱞᱮ ᱡᱤᱢᱟᱹᱣ ᱠᱟᱱᱟ ᱟᱨ ᱦᱤᱡᱩᱜ ᱠᱟᱱ ᱢᱟᱹᱦᱱᱟᱹ ᱦᱟᱹᱵᱤᱡ ᱡᱟᱣᱜᱮ ᱟᱢ ᱟᱞᱮ ᱢᱤᱢᱤᱫ ᱠᱚᱢ ᱜᱚᱲᱚ ᱞᱮᱛᱮ, ᱡᱮᱢᱚᱱ ᱟᱨᱦᱚᱸ ᱧᱮᱯᱮᱞ ᱧᱟᱯᱟᱢ ᱠᱟᱛᱮ ᱟᱢ ᱵᱟᱹᱲᱛᱤ ᱥᱟᱨᱦᱟᱣ ᱟᱨ ᱢᱚᱦᱤᱢᱟ ᱞᱮ ᱮᱢ ᱫᱟᱲᱮᱭᱟᱢ᱾ ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ ᱫᱩᱞᱟᱹᱲ, ᱥᱚᱢᱟᱡᱽ ᱡᱤᱣᱤ ᱨᱮᱭᱟᱜ ᱦᱮᱞᱢᱮᱞ ᱟᱵᱚ ᱡᱚᱛᱚ ᱠᱚ ᱛᱩᱞᱩᱡ ᱱᱤᱛ ᱠᱷᱚᱱ ᱡᱩᱜᱽ ᱢᱩᱪᱟᱹᱫ ᱦᱟᱹᱵᱤᱡ ᱛᱟᱦᱮᱸ ᱟᱠᱟᱱ ᱛᱟᱦᱮᱱ ᱢᱟ᱾ ᱟᱢᱮᱱ᱾ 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 ᱡᱚᱛᱚ ᱦᱚᱲ ᱡᱚᱦᱟᱨ, ᱡᱚᱦᱟᱨ᱾ ᱟᱭᱢᱟ ᱥᱟᱨᱦᱟᱣ, ᱢᱩᱪᱟᱹᱫ ᱠᱚᱭ ᱡᱚᱝ ᱟᱨ ᱯᱨᱚᱵᱷᱩᱣᱟᱜ ᱵᱷᱚᱨ ᱧᱩᱛᱩᱢ ᱛᱮ ᱟᱭᱢᱟ ᱥᱟᱨᱦᱟᱣ ᱤᱧ ᱮᱢᱟᱭ ᱠᱟᱱᱟ᱾